ᱛᱮᱦᱮᱧᱟᱜ ᱠᱞᱟᱥ ᱫᱚᱵᱚᱱ ᱮᱛᱚᱦᱚᱵ ᱞᱮᱜᱮ᱾ ᱟᱪᱪᱷᱟ, ᱛᱮᱦᱮᱧ ᱫᱚᱵᱚᱱ ᱥᱴᱟᱨᱴᱟ ᱜᱨᱮᱵᱷᱤᱴᱮᱥᱚᱱ, ᱢᱮᱱᱫᱚ ᱪᱮᱫ ᱠᱚ ᱢᱮᱛᱟᱜ ᱠᱟᱱᱟ, ᱢᱚᱦᱟᱠᱚᱨᱥᱚ᱾ ᱟᱪᱪᱷᱟ, ᱢᱚᱦᱟᱵᱤᱥᱥᱚ ᱨᱮ ᱡᱮ ᱠᱳᱱᱳ ᱵᱟᱨᱭᱟ ᱵᱚᱥᱛᱩ, ᱡᱮ ᱠᱳᱱᱳ ᱵᱟᱨᱭᱟ ᱵᱚᱥᱛᱩ, ᱡᱮᱢᱚᱱ ᱦᱩᱭ ᱫᱟᱲᱮᱭᱟᱜᱼᱟ ᱥᱩᱨᱡᱚ ᱢᱮᱱᱟᱭ ᱠᱟᱫᱮᱭᱟ, ᱭᱟ ᱯᱨᱤᱛᱷᱤᱵᱤ ᱢᱮᱱᱟᱜ ᱟᱠᱟᱫᱟ᱾ ᱛᱟᱦᱚᱞᱮ ᱢᱚᱦᱟᱵᱤᱥᱥᱚ ᱨᱮᱱᱟᱜ ᱡᱮ ᱠᱳᱱᱳ ᱫᱩᱴᱤ ᱵᱚᱥᱛᱩᱨ ᱢᱚᱫᱽᱫᱷᱮ ᱨᱮ ᱡᱮ ᱮᱠᱮ ᱚᱯᱚᱨᱮᱨ ᱯᱨᱚᱛᱤ ᱪᱮᱫ ᱢᱮᱱᱟᱜ ᱟᱠᱟᱫᱟ, ᱟᱠᱚᱨᱥᱚᱱ᱾ ᱛᱟᱦᱚᱞᱮ ᱢᱚᱦᱟᱵᱤᱥᱥᱚ ᱨᱮ ᱡᱟᱦᱟᱸ ᱛᱤᱱᱟᱹᱜ ᱜᱮ ᱵᱚᱥᱛᱩ ᱢᱮᱱᱟᱜ ᱟᱠᱟᱫᱟ, ᱮᱠᱮ ᱚᱯᱚᱨᱮᱨ ᱯᱨᱚᱛᱤ ᱪᱤᱠᱟᱹᱭ ᱫᱟᱠᱚ, ᱢᱤᱫᱴᱮᱱ ᱟᱠᱚᱨᱥᱚᱱ ᱵᱚᱞ ᱠᱟᱡᱽ ᱛᱟᱦᱮᱱᱟ᱾ ᱛᱟᱦᱚᱞᱮ ᱚᱱᱟ ᱢᱚᱦᱟᱠᱚᱨᱥᱚ ᱫᱚ ᱢᱤᱫ ᱨᱚᱠᱚᱢ ᱪᱮᱫ ᱠᱟᱱᱟ? ᱟᱠᱚᱨᱥᱚᱱ ᱵᱚᱞ ᱠᱟᱱᱟ᱾ ᱢᱚᱦᱟᱠᱚᱨᱥᱚ ᱫᱚ ᱢᱤᱫ ᱨᱚᱠᱚᱢ ᱵᱚᱞ ᱠᱟᱱᱟ, ᱡᱟᱦᱟᱸ ᱫᱚ ᱪᱮᱫ ᱵᱚᱞ ᱠᱟᱱᱟ? ᱟᱠᱚᱨᱥᱚᱱ, ᱵᱤᱠᱚᱨᱥᱚᱱ ᱵᱚᱞ ᱫᱚ ᱵᱟᱝ ᱠᱟᱱᱟ᱾ ᱛᱟᱦᱚᱞᱮ ᱢᱚᱦᱟᱠᱚᱨᱥᱚ ᱫᱚ ᱢᱤᱫ ᱨᱚᱠᱚᱢ ᱵᱚᱞ ᱠᱟᱱᱟ, ᱡᱮ ᱠᱳᱱᱳ ᱫᱩᱴᱟ ᱵᱚᱥᱛᱩ, ᱢᱟᱱᱮ ᱡᱮᱢᱚᱱ ᱯᱨᱤᱛᱷᱤᱵᱤ ᱦᱩᱭ ᱫᱟᱲᱮᱭᱟᱜᱼᱟ, ᱪᱟᱸᱫ, ᱢᱟᱱᱮ ᱯᱨᱤᱛᱷᱤᱵᱤ ᱟᱨ ᱪᱟᱸᱫ, ᱭᱟ ᱯᱨᱤᱛᱷᱤᱵᱤ ᱥᱩᱨᱡᱚ, ᱠᱤᱝᱵᱟ ᱡᱮ ᱠᱳᱱᱳ ᱫᱩᱴᱟ ᱵᱚᱥᱛᱩᱨ ᱢᱚᱫᱽᱫᱷᱮ ᱨᱮᱜᱮ ᱡᱮ ᱟᱠᱚᱨᱥᱚᱱ ᱵᱚᱞᱮ ᱠᱨᱤᱭᱟᱭ ᱛᱟᱦᱮᱱᱟ, ᱚᱱᱟ ᱜᱮᱵᱚᱱ ᱢᱮᱛᱟᱜ ᱠᱟᱱᱟ ᱢᱚᱦᱟᱠᱚᱨᱥᱚ᱾ ᱛᱟᱦᱞᱮ ᱱᱚᱜᱼᱚ ᱱᱟ ᱢᱚᱦᱟᱠᱚᱨᱥᱚ ᱵᱚᱞ ᱛᱤᱱᱟᱹᱜ ᱦᱩᱭᱩᱜᱼᱟ, ᱚᱱᱟ ᱯᱨᱚᱛᱷᱚᱢ ᱡᱟᱦᱟᱸ ᱥᱩᱛᱨᱚᱭ ᱟᱵᱤᱥᱠᱟᱨ ᱟᱠᱟᱫ ᱛᱟᱦᱮᱱᱟ, ᱚᱱᱟ ᱫᱚ ᱦᱩᱭᱩᱜ ᱠᱟᱱᱟ ᱱᱤᱭᱩᱴᱚᱱ ᱨᱮᱱᱟᱜ, ᱱᱤᱭᱩᱴᱚᱱ law of gravitation. Newton ᱨᱮᱱᱟᱜ ᱢᱚᱦᱟᱠᱚᱨᱥᱚ ᱥᱩᱛᱨᱚ᱾ ᱱᱤᱭᱩᱴᱚᱱ ᱨᱮᱱᱟᱜ ᱢᱚᱦᱟᱠᱚᱨᱥᱚ ᱥᱩᱛᱨᱚ ᱫᱚ ᱪᱮᱫ ᱠᱟᱱᱟ? ᱡᱩᱫᱤ ᱡᱟᱦᱟᱸᱭ ᱵᱚᱱ ᱵᱟᱲᱟᱭ ᱠᱷᱟᱱ ᱵᱚᱱ ᱞᱟᱹᱭ ᱜᱚᱫ ᱠᱟᱜ ᱢᱟ᱾ ᱡᱮ ᱥᱟᱵ ᱠᱟᱜ ᱢᱮ ᱯᱨᱚᱛᱷᱚᱢ ᱢᱤᱫᱴᱮᱱ ᱵᱚᱥᱛᱩ ᱡᱟᱦᱟᱸ ᱨᱮᱱᱟᱜ ᱵᱷᱚᱨ ᱦᱩᱭᱩᱜ ᱠᱟᱱᱟ m1, ᱟᱨ ᱢᱤᱫᱴᱮᱱ ᱵᱚᱥᱛᱩ ᱢᱮᱱᱟᱜ ᱟᱠᱟᱫᱟ, ᱚᱱᱟ ᱨᱮᱱᱟᱜ ᱵᱷᱚᱨ ᱫᱚ ᱦᱩᱭᱩᱜ ᱠᱟᱱᱟ m2᱾ ᱟᱨ ᱫᱩᱴᱟ ᱵᱚᱥᱛᱩ ᱨᱮᱱᱟᱜ ᱢᱚᱫᱽᱫᱷᱮ ᱨᱮ ᱡᱟᱦᱟᱸ ᱫᱩᱨᱚᱛᱛᱚ, ᱚᱱᱟ ᱫᱚᱵᱚᱱ ᱥᱟᱵ ᱮᱫᱟ d ᱡᱩᱫᱤ ᱢᱮᱱᱟᱜᱼᱟ, ᱭᱟ r ᱡᱟᱦᱟᱸ ᱜᱮᱵᱚᱱ ᱥᱟᱵᱟ, ᱛᱟᱦᱚᱞᱮ ᱚᱱᱟ ᱵᱚᱞ ᱫᱚ ᱛᱤᱱᱟᱹᱜ ᱜᱟᱱ ᱦᱩᱭᱩᱜᱼᱟ? ᱡᱮ ᱠᱳᱱᱳ ᱵᱚᱥᱛᱩ ᱫᱩᱴᱟ, ᱢᱟᱱᱮ ᱢᱚᱦᱟᱠᱚᱨᱥᱚ, ᱢᱚᱦᱟᱵᱤᱥᱥᱚ ᱨᱮᱱᱟᱜ ᱡᱮ ᱠᱳᱱᱳ ᱫᱩᱴᱟ ᱵᱚᱥᱛᱩᱨ ᱢᱚᱫᱽᱫᱷᱮ ᱡᱮ ᱟᱠᱚᱨᱥᱚᱱ ᱵᱚᱞ, ᱚᱱᱟ ᱫᱚ ᱪᱮᱫ ᱦᱩᱭᱩᱜᱼᱟ? ᱡᱮ ᱚᱱᱟ ᱡᱟᱦᱟᱸ ᱟᱠᱚᱨᱥᱚᱱ ᱵᱚᱞ, ᱚᱱᱟ ᱫᱚ ᱦᱩᱭᱩᱜ ᱠᱟᱱᱟ ᱵᱚᱥᱛᱩ ᱫᱩᱴᱟᱨ ᱵᱷᱚᱨ ᱨᱮᱱᱟᱜ ᱜᱩᱱᱯᱷᱚᱞ ᱨᱮᱱᱟᱜ ᱥᱚᱢᱟᱱᱩᱯᱟᱛᱤᱠ᱾ ᱟᱨ ᱢᱟᱱᱮ ᱱᱚᱣᱟ ᱫᱚ ᱥᱚᱢᱟᱱᱩᱯᱟᱛᱤᱠ, ᱱᱚᱣᱟ ᱪᱤᱱᱦᱟᱹ ᱫᱚᱵᱚᱱ ᱢᱮᱛᱟᱜ ᱠᱟᱱᱟ ᱥᱚᱢᱟᱱᱩᱯᱟᱛᱤᱠ ᱨᱮᱱᱟᱜ ᱪᱤᱱᱦᱟᱹ, ᱭᱟ ᱯᱨᱚᱯᱳᱨᱥᱚᱱᱟᱞ ᱴᱩ᱾ ᱟᱨ ᱚᱱᱟ ᱵᱚᱞ ᱫᱚ ᱪᱮᱫ ᱢᱮᱱᱫᱟᱭ? ᱡᱮ ᱵᱚᱥᱛᱩ ᱫᱩᱴᱟᱨ ᱫᱩᱨᱚᱛᱛᱚ ᱨᱮᱱᱟᱜ ᱵᱚᱨᱜᱚ ᱨᱮᱱᱟᱜ ᱵᱮᱥᱛᱟᱱᱩᱯᱟᱛᱤᱠ, ᱢᱟᱱᱮ ᱫᱩᱨᱚᱛᱛᱚ ᱦᱩᱭᱩᱜ ᱠᱟᱱᱟ d, ᱚᱱᱟ ᱨᱮᱱᱟᱜ ᱵᱚᱨᱜᱚ ᱦᱩᱭᱩᱜ ᱠᱟᱱᱟ ᱛᱟᱦᱞᱮ d square. ᱛᱟᱦᱞᱮ ᱢᱚᱦᱟᱠᱚᱨᱥᱚ ᱨᱮᱱᱟᱜ ᱥᱩᱛᱨᱚ ᱫᱚ ᱪᱮᱫ ᱵᱚᱱ ᱞᱟᱹᱭ ᱫᱟᱲᱮᱭᱟᱜᱼᱟ? ᱡᱮ ᱱᱤᱭᱩᱴᱚᱱ ᱨᱮᱱᱟᱜ ᱢᱚᱦᱟᱠᱚᱨᱥᱚ ᱥᱩᱛᱨᱚ ᱫᱚ ᱪᱮᱫ ᱦᱩᱭᱩᱜ ᱠᱟᱱᱟ? ᱛᱟᱦᱞᱮ ᱵᱚᱞ, ᱡᱮ ᱢᱚᱦᱟᱵᱤᱥᱥᱚᱨ ᱡᱮ ᱠᱳᱱᱳ ᱫᱩᱴᱟ ᱵᱚᱥᱛᱩᱨ ᱢᱚᱫᱽᱫᱷᱮ ᱡᱮ ᱟᱠᱚᱨᱥᱚᱱ ᱵᱚᱞ ᱵᱚᱥᱛᱩ ᱫᱩᱴᱟᱨ ᱵᱷᱚᱨᱮᱨ ᱜᱩᱱᱯᱷᱚᱞᱮᱨ ᱨᱮᱱᱟᱜ ᱥᱚᱢᱟᱱᱩᱯᱟᱛᱤᱠ ᱦᱩᱭᱩᱜᱼᱟ ᱟᱨ ᱚᱱᱟ ᱨᱮᱱᱟᱜ ᱫᱩᱨᱚᱛᱛᱚ ᱨᱮᱱᱟᱜ ᱵᱚᱨᱜᱮᱨ ᱵᱮᱥᱛᱟᱱᱩᱯᱟᱛᱤᱠ᱾ ᱛᱟᱦᱚᱞᱮ ᱪᱮᱫ ᱵᱚᱱ ᱚᱞ ᱫᱟᱲᱮᱭᱟᱜᱼᱟ? F proportional to m1 m2 by d square. ᱛᱟᱦᱚᱞᱮ ᱚᱱᱟ ᱯᱨᱚᱯᱳᱨᱥᱚᱱᱟᱞ ᱴᱩ ᱚᱪᱚᱜ ᱞᱟᱹᱜᱤᱫ ᱵᱚᱱ ᱪᱤᱠᱟᱹᱭ ᱛᱟᱦᱮᱱᱟ? ᱯᱨᱚᱯᱳᱨᱥᱚᱱᱟᱞ ᱴᱩ ᱫᱚ ᱚᱪᱚᱜ ᱠᱷᱟᱹᱛᱤᱨ ᱫᱚ ᱪᱮᱫ ᱵᱚᱱ ᱠᱚᱨᱟᱣᱟ? ᱡᱮ F equals to ᱢᱤᱫᱴᱮᱱ ᱠᱚᱱᱥᱴᱮᱱᱴ, ᱚᱱᱟ ᱥᱟᱶᱛᱮ ᱪᱮᱫ ᱦᱩᱭᱩᱜᱼᱟ? m1 into m2 by d square. ᱛᱟᱦᱞᱮ ᱱᱚᱜᱼᱚᱭ ᱞᱟᱝ ᱡᱮ g, ᱱᱚᱜᱼᱚ ᱱᱟ g ᱫᱚᱵᱚᱱ ᱢᱮᱛᱟᱜ ᱠᱟᱱᱟ ᱱᱚᱣᱟ g ᱡᱟᱦᱟᱸ, ᱱᱚᱣᱟ ᱫᱚ ᱢᱤᱫᱴᱮᱱ ᱠᱚᱱᱥᱴᱮᱱᱴ ᱠᱟᱱᱟ᱾ ᱱᱚᱜᱼᱚᱭ ᱱᱚᱣᱟ ᱠᱚᱱᱥᱴᱮᱱᱴ ᱡᱟᱦᱟᱸ ᱫᱷᱨᱩᱵᱚᱠ, ᱱᱚᱣᱟ ᱫᱚᱵᱚᱱ ᱢᱮᱛᱟᱜ ᱠᱟᱱᱟ ᱢᱚᱦᱟᱠᱚᱨᱥᱤᱭᱚ, ᱥᱟᱨᱵᱚᱡᱚᱱᱤᱱ ᱢᱚᱦᱟᱠᱚᱨᱥᱚ ᱫᱷᱨᱩᱵᱚᱠ᱾ ᱥᱟᱨᱵᱚᱡᱚᱱᱤᱱ ᱢᱚᱦᱟᱠᱚᱨᱥᱚ ᱫᱷᱨᱩᱵᱚᱠ᱾ ᱛᱟᱦᱞᱮ ᱚᱱᱟ g ᱫᱚ ᱪᱮᱫ ᱵᱚᱱ ᱢᱮᱛᱟᱜ ᱠᱟᱱᱟ? ᱥᱟᱨᱵᱚᱡᱚᱱᱤᱱ ᱢᱚᱦᱟᱠᱚᱨᱥᱚ ᱫᱷᱨᱩᱵᱚᱠ᱾ ᱟᱪᱪᱷᱟ, ᱛᱟᱦᱚᱞᱮ ᱱᱚᱜᱼᱚᱭ ᱡᱮ F ᱥᱚᱢᱟᱱ ᱛᱤᱱᱟᱹᱜ ᱦᱩᱭᱩᱜ ᱠᱟᱱᱟ? G m1 m2 by d square᱾ ᱛᱟᱦᱚᱞᱮ ᱚᱱᱟ G ᱫᱚ ᱦᱩᱭᱩᱜ ᱠᱟᱱᱟ ᱥᱟᱨᱵᱚᱡᱚᱱᱤᱱ ᱢᱚᱦᱟᱠᱚᱨᱥᱚ ᱫᱷᱨᱩᱵᱚᱠ᱾ ᱛᱟᱦᱚᱞᱮ ᱚᱱᱟ ᱥᱟᱨᱵᱚᱡᱚᱱᱤᱱ ᱢᱚᱦᱟᱠᱚᱨᱥᱚ ᱫᱷᱨᱩᱵᱚᱠ ᱨᱮᱱᱟᱜ ᱢᱤᱫᱴᱮᱱ ᱢᱟᱱ ᱢᱮᱱᱟᱜ ᱟᱠᱟᱫᱟ᱾ ᱤᱭᱟ ᱯᱨᱚᱛᱷᱚᱢ ᱨᱮ ᱡᱩᱫᱤ ᱵᱚᱱ ᱢᱮᱱᱟ, ᱱᱚᱣᱟ ᱥᱟᱨᱵᱚᱡᱚᱱᱤᱱ ᱢᱚᱦᱟᱠᱚᱨᱥᱚ ᱫᱷᱨᱩᱵᱚᱠ ᱨᱮᱱᱟᱜ ᱮᱠᱚᱠ ᱪᱮᱫ ᱠᱟᱱᱟ? ᱟᱹᱰᱤ ᱫᱷᱟᱣ ᱵᱚᱱ ᱠᱚᱨᱟᱣ ᱠᱟᱫᱟ, ᱡᱩᱫᱤ ᱡᱟᱦᱟᱸᱭ ᱵᱚᱱ ᱞᱟᱹᱭ ᱫᱟᱲᱮᱭᱟᱜ ᱠᱷᱟᱱ ᱫᱚ ᱞᱟᱹᱭ ᱢᱟᱵᱚᱱ ᱦᱟᱸᱜ, ᱡᱮ ᱥᱟᱨᱵᱚᱡᱚᱱᱤᱱ ᱢᱚᱦᱟᱠᱚᱨᱥᱚ ᱫᱷᱨᱩᱵᱚᱠ ᱨᱮᱱᱟᱜ ᱫᱚ ᱮᱠᱚᱠ ᱪᱮᱫ ᱠᱟᱱᱟ? ᱡᱩᱫᱤ ᱵᱚᱱ ᱢᱮᱱᱟ CGS ᱯᱚᱫᱽᱫᱷᱚᱛᱤ ᱛᱮ ᱱᱚᱣᱟ ᱨᱮᱱᱟᱜ ᱮᱠᱚᱠ ᱪᱮᱫ ᱠᱟᱱᱟ? ᱛᱟᱦᱚᱞᱮ G ᱥᱚᱢᱟᱱ ᱪᱮᱫ ᱵᱚᱱ ᱠᱚᱨᱟᱣ ᱫᱟᱲᱮᱭᱟᱜᱼᱟ? ᱛᱟᱦᱚᱞᱮ G ᱢᱟᱱᱮ ᱛᱤᱱᱟᱹᱜ ᱦᱩᱭᱩᱜ ᱠᱟᱱᱟ? F d square by m1 into m2, ᱴᱷᱤᱠ ᱛᱚ? ᱛᱟᱦᱚᱞᱮ ᱱᱚᱰᱮ ᱵᱚᱞ ᱨᱮᱱᱟᱜ ᱮᱠᱚᱠ ᱦᱩᱭᱩᱜ ᱠᱟᱱᱟ ᱱᱤᱭᱩᱴᱚᱱ, ᱟᱨ ᱫᱩᱨᱚᱛᱛᱚ ᱨᱮᱱᱟᱜ ᱵᱚᱨᱜᱚ ᱢᱟᱱᱮ ᱢᱤᱴᱟᱨ ᱥᱠᱚᱭᱟᱨ, ᱟᱨ ᱵᱷᱚᱨ ᱨᱮᱱᱟᱜ ᱮᱠᱚᱠ ᱦᱩᱭᱩᱜ ᱠᱟᱱᱟ ᱠᱤᱞᱳᱜᱨᱟᱢ᱾ ᱛᱟᱦᱚᱞᱮ ᱠᱤᱞᱳᱜᱨᱟᱢ, ᱱᱚᱣᱟ m1 ᱨᱮᱱᱟᱜ ᱵᱷᱚᱨ ᱦᱩᱭᱩᱜ ᱠᱟᱱᱟ ᱠᱤᱞᱳᱜᱨᱟᱢ ᱟᱨ m2 ᱨᱮᱱᱟᱜ ᱵᱷᱚᱨ ᱦᱩᱭᱩᱜ ᱠᱟᱱᱟ ᱠᱤᱞᱳᱜᱨᱟᱢ᱾ ᱛᱟᱦᱚᱞᱮ ᱠᱤᱞᱳᱜᱨᱟᱢ ᱤᱱᱴᱩ ᱠᱤᱞᱳᱜᱨᱟᱢ ᱢᱟᱱᱮ ᱠᱤᱞᱳᱜᱨᱟᱢ ᱥᱠᱚᱭᱟᱨ᱾ ᱟᱨ ᱱᱚᱣᱟ ᱨᱮᱱᱟᱜ G ᱨᱮᱱᱟᱜ ᱢᱟᱱ ᱫᱚ ᱦᱩᱭᱩᱜ ᱠᱟᱱᱟ 6.674 into 10 to the power minus 11 newton meter square by kilogram square. ᱵᱩᱡᱷᱟᱹᱣ ᱧᱟᱢ ᱠᱟᱱᱟ? ᱛᱟᱦᱚᱞᱮ ᱠᱷᱟᱱ ᱪᱚᱞᱚ ᱵᱚᱱ ᱧᱮᱞ ᱢᱟ᱾ ᱪᱮᱫ ᱢᱮᱱᱫᱟᱭ? ᱡᱮ the law of gravitation was given by, ᱛᱟᱦᱚᱞᱮ ᱱᱚᱣᱟ ᱜᱨᱮᱵᱷᱤᱴᱮᱥᱚᱱ ᱨᱮᱱᱟᱜ ᱡᱟᱦᱟᱸ ᱞᱚ, ᱚᱱᱟ ᱫᱚ ᱚᱠᱚᱭ ᱮᱢ ᱠᱟᱱᱟ? ᱥᱟᱨ ᱟᱭᱡᱟᱠ ᱱᱤᱭᱩᱴᱚᱱ᱾ ᱥᱟᱨ ᱟᱭᱡᱟᱠ ᱱᱤᱭᱩᱴᱚᱱ᱾ ᱛᱟᱦᱚᱞᱮ ᱞᱚ ᱚᱯᱷ ᱜᱨᱮᱵᱷᱤᱴᱮᱥᱚᱱ, ᱱᱚᱣᱟ ᱫᱚ ᱮᱢ ᱠᱟᱱᱟᱭ ᱥᱟᱨ ᱟᱭᱡᱟᱠ ᱱᱤᱭᱩᱴᱚᱱ᱾ ᱱᱮᱠᱥᱴ ᱠᱚᱥᱪᱮᱱ, ᱪᱮᱫ ᱢᱮᱱᱫᱟᱭ? ᱡᱮ gravitational force is defined by the force of attraction between, ᱢᱟᱱᱮ ᱯᱷᱳᱨᱥ ᱚᱯᱷ ᱮᱴᱨᱟᱠᱥᱚᱱ, ᱥᱚᱵ ᱥᱚᱢᱚᱭ ᱟᱠᱚᱨᱥᱚᱱ ᱵᱚᱞ ᱠᱨᱤᱭᱟᱭᱮᱫᱟ᱾ ᱚᱠᱟ ᱯᱨᱚᱛᱤ? ᱡᱮ ᱪᱟᱨᱡ ᱠᱟᱹᱦᱤᱛᱮ, ᱥᱮ ᱵᱟᱨᱭᱟ ᱢᱮᱜᱱᱮᱴ ᱨᱮ, ᱥᱮ ᱵᱟᱨᱭᱟ ᱵᱤᱵᱷᱤᱱᱱᱚ ᱫᱷᱚᱨᱚᱱ ᱨᱮᱱᱟᱜ ᱢᱟᱥ, ᱢᱟᱱᱮ ᱵᱷᱚᱨ ᱨᱮ, ᱥᱮ ᱢᱟᱞᱴᱤᱯᱮᱞ ᱢᱟᱥ ᱨᱮ, ᱚᱠᱟᱨᱮ ᱦᱩᱭᱩᱜᱼᱟ? ᱞᱟᱹᱭ ᱛᱟᱵᱚᱱ ᱯᱮ᱾ ᱜᱨᱮᱵᱷᱤᱴᱮᱥᱚᱱ ᱯᱷᱳᱨᱥ ᱢᱟᱱᱮ ᱚᱵᱷᱤᱠᱚᱨᱥᱚ ᱵᱚᱞ᱾ ᱚᱵᱷᱤᱠᱚᱨᱥᱚ ᱵᱚᱞ is defined by the force of attraction between, ᱪᱮᱫ ᱠᱷᱮᱛᱨᱮ ᱨᱮ ᱯᱨᱚᱡᱳᱡᱡᱚ ᱱᱚᱣᱟ ᱫᱚ? ᱪᱟᱨᱡ ᱠᱟᱹᱦᱤᱛᱮ, ᱥᱮ ᱢᱮᱜᱱᱮᱴ ᱨᱮ, ᱢᱟᱱᱮ ᱪᱩᱢᱵᱚᱠ ᱨᱮ, ᱥᱮ ᱵᱷᱚᱨ ᱞᱟᱹᱜᱤᱫ, ᱥᱮ ᱢᱟᱞᱴᱤᱯᱮᱞ ᱢᱟᱥ, ᱢᱟᱱᱮ ᱵᱟᱨᱭᱟ ᱢᱟᱥ ᱞᱟᱹᱜᱤᱫ, ᱭᱟ ᱵᱟᱨᱭᱟ ᱢᱮᱜᱱᱮᱴ ᱞᱟᱹᱜᱤᱫ, ᱭᱟ ᱵᱟᱨᱭᱟ ᱪᱟᱨᱡ ᱞᱟᱹᱜᱤᱫ᱾ ᱪᱮᱫ ᱨᱮᱱᱟᱜ ᱥᱩᱛᱨᱚ ᱠᱟᱱᱟ ᱱᱚᱣᱟ ᱫᱚ? ᱵᱟᱨᱭᱟ ᱪᱮᱫ ᱨᱮᱱᱟᱜ ᱦᱩᱭᱩᱜᱼᱟ? ᱢᱟᱥ ᱞᱟᱹᱜᱤᱫ, ᱢᱟᱱᱮ ᱵᱤᱵᱷᱤᱱᱱᱚ, ᱢᱟᱱᱮ ᱡᱮᱠᱳᱱᱳ ᱫᱩᱴᱟ ᱵᱚᱥᱛᱩᱨ ᱵᱷᱚᱨ ᱠᱟᱹᱦᱤᱛᱮ, ᱦᱮᱸ? ᱟᱪᱪᱷᱟ᱾ Every object in the universe attract one another object with a force which is inversely proportional to the square of, ᱢᱟᱱᱮ inversely square ᱢᱟᱱᱮ ᱪᱮᱫ ᱢᱮᱱᱫᱟᱭ? ᱡᱮ ᱱᱚᱜᱼᱚᱭ ᱞᱟᱝ ᱡᱮ ᱵᱚᱞ, ᱛᱟᱦᱞᱮ ᱱᱚᱣᱟ ᱵᱚᱞ ᱫᱚ ᱪᱮᱫ ᱢᱮᱱᱫᱟᱭ? ᱵᱚᱥᱛᱩ ᱫᱩᱴᱟᱨ ᱜᱩᱱᱯᱷᱚᱞᱮᱨ ᱥᱚᱢᱟᱱᱩᱯᱟᱛᱤᱠ, ᱢᱟᱱᱮ m1 into m2, ᱟᱨ ᱵᱚᱥᱛᱩ ᱫᱩᱴᱟᱨ ᱫᱩᱨᱚᱛᱛᱮᱨ ᱵᱚᱨᱜᱮᱨ ᱵᱮᱥᱛᱟᱱᱩᱯᱟᱛᱤᱠ᱾ ᱛᱟᱦᱞᱮ ᱱᱚᱜᱼᱚ ᱱᱟ ᱤᱱᱵᱷᱟᱨᱥᱞᱤ ᱯᱨᱚᱯᱳᱨᱥᱚᱱᱟᱞ ᱴᱩ ᱢᱟᱱᱮ ᱦᱩᱭᱩᱜ ᱠᱟᱱᱟ ᱡᱮ ᱵᱮᱥᱛᱟᱱᱩᱯᱟᱛᱤᱠ᱾ ᱪᱮᱫ ᱥᱟᱶᱛᱮ ᱵᱮᱥᱛᱟᱱᱩᱯᱟᱛᱤᱠ? ᱫᱮᱭᱟᱨ ᱮᱱᱟᱨᱡᱤ, ᱢᱟᱱᱮ ᱥᱚᱠᱛᱤ ᱥᱮ ᱵᱷᱚᱨ ᱥᱮ ᱩᱱᱠᱤᱱ ᱢᱚᱫᱽᱫᱷᱮ ᱨᱮᱱᱟᱜ ᱰᱤᱥᱴᱮᱱᱥ ᱥᱮ ᱵᱷᱮᱞᱳᱥᱤᱴᱤ᱾ ᱪᱮᱫ ᱩᱯᱚᱨ ᱵᱮᱥᱛᱟᱱᱩᱯᱟᱛᱤᱠ? ᱞᱟᱹᱭ ᱛᱟᱵᱚᱱ ᱯᱮ᱾ ᱛᱟᱦᱞᱮ ᱵᱩᱡᱷᱟᱹᱜ ᱠᱟᱱᱟ ᱥᱮ ᱵᱟᱝ? ᱱᱟᱥᱮᱱᱟᱜ ᱞᱟᱹᱭ ᱛᱟᱵᱚᱱ ᱯᱮ᱾ ᱜᱚᱝᱠᱮ, ᱰᱤᱥᱴᱮᱱᱥ᱾ ᱦᱳᱭ, ᱪᱮᱫ ᱦᱩᱭᱩᱜᱼᱟ? ᱡᱮ ᱩᱱᱠᱤᱱ ᱢᱚᱫᱽᱫᱷᱮ ᱰᱤᱥᱴᱮᱱᱥ, ᱢᱟᱱᱮ ᱫᱩᱨᱚᱛᱛᱚ ᱨᱮᱱᱟᱜ ᱵᱚᱨᱜᱚ ᱨᱮᱱᱟᱜ ᱦᱩᱭᱩᱜ ᱠᱟᱱᱟ ᱵᱮᱥᱛᱟᱱᱩᱯᱟᱛᱤᱠ, ᱢᱟᱱᱮ ᱚᱯᱥᱮᱱ ᱥᱤ ᱦᱩᱭᱩᱜ ᱠᱟᱱᱟ ᱥᱚᱴᱷᱤᱠ ᱮᱱᱥᱟᱨ᱾ ᱴᱷᱤᱠ ᱜᱮᱭᱟ? ᱟᱪᱪᱷᱟ, ᱱᱮᱠᱥᱴ ᱠᱚᱥᱪᱮᱱ, ᱪᱮᱫ ᱢᱮᱱᱫᱟᱭ ᱡᱮ SI unit of gravitational constant g, ᱛᱟᱦᱞᱮ ᱚᱱᱟ g ᱦᱩᱭᱩᱜ ᱠᱟᱱᱟ ᱢᱚᱦᱟᱠᱚᱨᱥᱚ, ᱥᱟᱨᱵᱚᱡᱚᱱᱤᱱ ᱢᱚᱦᱟᱠᱚᱨᱥᱚ ᱫᱷᱨᱩᱵᱚᱠ, ᱱᱚᱣᱟ g ᱨᱮᱱᱟᱜ ᱮᱠᱚᱠ ᱫᱚ ᱪᱮᱫ ᱠᱟᱱᱟ? ᱚᱠᱟᱴᱟᱜ ᱮᱠᱚᱠ ᱠᱟᱱᱟ ᱞᱟᱹᱭ ᱛᱟᱵᱚᱱ ᱯᱮ, ᱡᱷᱚᱴ ᱡᱷᱚᱴ ᱞᱟᱹᱭ ᱤᱫᱤ ᱛᱟᱵᱚᱱ ᱯᱮ᱾ ᱟᱱᱥᱟᱨ B ᱦᱩᱭᱩᱜᱼᱟ ᱜᱚᱝᱠᱮ᱾ ᱦᱮᱸ, answer B, newton meter square kilogram, ᱱᱚᱣᱟ ᱫᱚ ᱦᱩᱭᱩᱜ ᱠᱟᱱᱟ ᱢᱟᱭᱱᱟᱥ ᱥᱠᱚᱭᱟᱨ᱾ ᱛᱟᱦᱚᱞᱮ ᱱᱚᱣᱟ ᱢᱚᱦᱟᱠᱚᱨᱥᱚ ᱫᱷᱨᱩᱵᱚᱠ g ᱨᱮᱱᱟᱜ SI ᱮᱠᱚᱠ ᱫᱚ ᱪᱮᱫ ᱦᱩᱭᱩᱜ ᱠᱟᱱᱟ? Newton meter square by kg square. ᱱᱚᱣᱟ ᱫᱚ ᱪᱮᱫ ᱞᱮᱠᱟ ᱵᱚᱱ ᱚᱞ ᱫᱟᱲᱮᱭᱟᱜ ᱠᱟᱱᱟ? ᱡᱮ ᱱᱤᱭᱩᱴᱚᱱ ᱢᱤᱴᱟᱨ ᱥᱠᱚᱭᱟᱨ kg, ᱱᱚᱣᱟ ᱡᱮᱦᱮᱛᱩ ᱞᱟᱛᱟᱨ ᱨᱮ ᱢᱮᱱᱟᱜ ᱟᱠᱟᱫᱟ, ᱚᱱᱟ ᱡᱚᱠᱷᱚᱱ ᱪᱮᱛᱟᱱ ᱨᱮᱵᱚᱱ ᱟᱹᱜᱩᱭᱟ, ᱛᱟᱦᱚᱞᱮ ᱦᱩᱭᱩᱜ ᱠᱟᱱᱟ ᱢᱟᱭᱱᱟᱥ ᱥᱠᱚᱭᱟᱨ᱾ ᱱᱮᱠᱥᱴ ᱠᱚᱥᱪᱮᱱ ᱢᱮᱱᱫᱟ, if the distance between two objects is double, what will be the effect of the force between them? ᱛᱟᱦᱚᱞᱮ ᱵᱚᱞ ᱡᱟᱦᱟᱸ ᱠᱨᱤᱭᱟᱭᱮᱫᱟ, ᱚᱱᱟ ᱫᱚ ᱪᱮᱫ ᱵᱚᱱ ᱢᱮᱱ ᱠᱮᱫᱟ? ᱡᱮ G m1 m2 by d square. ᱛᱟᱦᱚᱞᱮ ᱪᱮᱫ ᱢᱮᱱᱫᱟ? ᱡᱮ ᱛᱟᱫᱮᱨ ᱢᱚᱫᱽᱫᱷᱮ ᱫᱩᱨᱚᱛᱛᱚ ᱡᱩᱫᱤ ᱛᱤᱱᱟᱹᱜ ᱦᱩᱭᱩᱜᱼᱟ, ᱫᱤᱜᱩᱱ ᱦᱩᱭᱩᱜᱼᱟ, ᱛᱚᱵᱮ ᱠᱷᱟᱱ ᱫᱚ ᱚᱱᱟ ᱜᱨᱮᱵᱷᱤᱴᱮᱥᱚᱱᱟᱞ ᱯᱷᱳᱨᱥ ᱫᱚ ᱛᱤᱱᱟᱹᱜ ᱦᱩᱭᱩᱜᱼᱟ? ᱛᱟᱦᱚᱞᱮ ᱡᱚᱠᱷᱚᱱ, ᱛᱟᱦᱚᱞᱮ ᱫᱩᱨᱚᱛᱛᱚ ᱯᱨᱚᱛᱷᱚᱢ ᱨᱮᱫᱚ ᱡᱩᱫᱤ d ᱢᱮᱱᱟᱜ ᱟᱠᱟᱫᱟ, ᱛᱟᱦᱚᱞᱮ ᱫᱩᱨᱚᱛᱛᱚ ᱯᱨᱚᱛᱷᱚᱢ ᱨᱮ, ᱛᱟᱦᱚᱞᱮ ᱵᱚᱥᱛᱩ ᱫᱩᱴᱳ, ᱱᱚᱣᱟ ᱨᱮᱱᱟᱜ ᱡᱩᱫᱤ ᱵᱷᱚᱨ ᱦᱩᱭᱩᱜ m1, ᱟᱨ ᱵᱚᱥᱛᱩ ᱫᱩᱴᱳ ᱵᱷᱚᱨ ᱦᱩᱭᱩᱜ ᱠᱟᱱᱟ m1 ᱟᱨ m2, ᱛᱟᱦᱚᱞᱮ ᱩᱱᱠᱤᱱᱟᱜ ᱢᱚᱫᱽᱫᱷᱮ ᱫᱩᱨᱚᱛᱛᱚ ᱡᱩᱫᱤ d ᱦᱩᱭᱩᱜᱼᱟ, ᱛᱟᱦᱚᱞᱮ ᱪᱮᱫ ᱢᱮᱱᱫᱟ ᱯᱚᱨᱮᱛᱮ? ᱡᱮ ᱵᱚᱥᱛᱩ ᱫᱩᱴᱳ ᱫᱩᱨᱚᱛᱛᱚ ᱡᱩᱫᱤ ᱰᱚᱵᱚᱞ ᱦᱩᱭᱩᱜᱼᱟ, ᱛᱟᱦᱚᱞᱮ ᱠᱷᱟᱱ ᱫᱚ ᱜᱨᱮᱵᱷᱤᱴᱮᱥᱚᱱᱟᱞ ᱯᱷᱳᱨᱥ ᱛᱤᱱᱟᱹᱜ ᱮ? ᱛᱟᱦᱚᱞᱮ ᱯᱨᱚᱛᱷᱚᱢ ᱨᱮ ᱡᱩᱫᱤ ᱮᱠᱤ ᱜᱮ ᱛᱟᱦᱮᱱᱟ, ᱢᱟᱱᱮ ᱰᱤᱥᱴᱮᱱᱥ ᱡᱩᱫᱤ d ᱛᱟᱦᱮᱱᱟ, ᱛᱟᱦᱚᱞᱮ ᱠᱷᱟᱱ ᱵᱚᱞ ᱫᱚ ᱛᱤᱱᱟᱹᱜ ᱦᱩᱭᱩᱜ ᱠᱟᱱᱟ? ᱡᱮ G m1 m2 by d square. ᱛᱟᱦᱚᱞᱮ ᱱᱤᱛᱚᱜ ᱫᱚ ᱚᱱᱟ d ᱫᱚ ᱪᱤᱠᱟᱹᱜ ᱠᱟᱱᱟ? ᱫᱤᱜᱩᱱ ᱦᱩᱭᱩᱜ ᱠᱟᱱᱟ᱾ ᱛᱟᱦᱚᱞᱮ ᱛᱤᱱᱟᱹᱜ? d ᱥᱚᱢᱟᱱ 2d ᱦᱩᱭᱩᱜᱼᱟ᱾ ᱫᱤᱜᱩᱱ ᱢᱟᱱᱮ 2d᱾ ᱛᱟᱦᱚᱞᱮ ᱛᱚ ᱜᱚᱝᱠᱮ, ᱰᱚᱵᱚᱞ ᱜᱮ ᱵᱟᱝ ᱰᱤᱠᱨᱤᱡᱚᱜᱼᱟ? ᱦᱮᱸ, ᱢᱮᱱ ᱢᱮ᱾ ᱢᱮᱱᱫᱟᱞᱤᱧ ᱰᱚᱵᱚᱞ ᱜᱮ ᱵᱟᱝ ᱰᱤᱠᱨᱤᱡᱚᱜᱼᱟ ᱚᱱᱟ ᱰᱤᱥᱴᱮᱱᱥ? ᱰᱤᱥᱴᱮᱱᱥ, ᱚᱸᱰᱮ ᱫᱚ ᱯᱷᱳᱨᱥ ᱢᱮᱱᱫᱟᱭ ᱡᱮ ᱱᱚᱜᱼᱚᱭ ᱞᱟᱝ ᱜᱨᱮᱵᱷᱤᱴᱮᱥᱚᱱᱟᱞ ᱯᱷᱳᱨᱥ, ᱱᱚᱜᱼᱚᱭ ᱞᱟᱝ ᱜᱨᱮᱵᱷᱤᱴᱮᱥᱚᱱᱟᱞ ᱯᱷᱳᱨᱥ ᱫᱚ ᱛᱤᱱᱟᱹᱜ ᱰᱤᱠᱨᱤᱡᱚᱜᱼᱟ? ᱢᱮᱱᱫᱟ ᱰᱤᱠᱨᱤᱡᱚᱜᱼᱟ ᱥᱮ ᱤᱱᱠᱨᱤᱡᱚᱜᱼᱟ ᱥᱮ ᱰᱤᱠᱨᱤᱡᱚᱜᱼᱟ, ᱚᱠᱟᱴᱟᱜ ᱦᱩᱭᱩᱜᱼᱟ? ᱪᱮᱫ ᱢᱮᱱ ᱠᱟᱫᱟ ᱡᱮ 4 ᱴᱟᱭᱤᱢᱥ ᱤᱱᱠᱨᱤᱡᱽ, ᱢᱟᱱᱮ ᱪᱟᱨ ᱜᱩᱱ ᱵᱟᱲᱦᱟᱜᱼᱟ, ᱫᱩᱭ ᱜᱩᱱ ᱵᱟᱲᱦᱟᱜᱼᱟ, ᱥᱮ ᱫᱩᱭ ᱜᱩᱱ ᱠᱚᱢᱚᱜᱼᱟ, ᱥᱮ ᱪᱟᱨ ᱜᱩᱱ ᱠᱚᱢᱚᱜᱼᱟ? ᱛᱟᱦᱚᱞᱮ ᱵᱚᱱ ᱧᱮᱞ ᱞᱮᱜᱮ ᱯᱨᱚᱛᱷᱚᱢ ᱨᱮ᱾ ᱛᱟᱦᱚᱞᱮ ᱯᱨᱚᱛᱷᱚᱢ ᱡᱩᱫᱤ ᱰᱤᱥᱴᱮᱱᱥ d ᱛᱟᱦᱮᱱᱟ, ᱛᱟᱦᱚᱞᱮ ᱠᱷᱟᱱ ᱫᱚ ᱛᱤᱱᱟᱹᱜ ᱵᱚᱞ ᱠᱨᱤᱭᱮᱴ ᱡᱮ G m1 into m2 by d square᱾ ᱛᱟᱦᱚᱞᱮ ᱪᱮᱫ ᱢᱮᱱᱫᱟ, ᱯᱚᱨᱮᱛᱮ d ᱡᱟᱭᱜᱟ ᱨᱮ ᱛᱤᱱᱟᱹᱜ ᱦᱩᱭᱩᱜ ᱠᱟᱱᱟ? ᱫᱩᱭ ᱜᱩᱱ ᱦᱩᱭᱩᱜ ᱠᱟᱱᱟ᱾ ᱛᱚᱠᱷᱚᱱ ᱫᱚ ᱵᱚᱞ ᱤᱧ ᱥᱟᱵ ᱮᱫᱟ, F ᱡᱟᱭᱜᱟ ᱨᱮ F1 ᱵᱚᱞ ᱡᱩᱫᱤᱧ ᱥᱟᱵᱟ, ᱛᱟᱦᱚᱞᱮ ᱛᱤᱱᱟᱹᱜ ᱦᱩᱭᱩᱜ ᱠᱟᱱᱟ ᱡᱮ G m1 m2, ᱟᱨ d ᱫᱚ ᱛᱤᱱᱟᱹᱜ ᱦᱩᱭᱩᱜ ᱠᱟᱱᱟ ᱞᱟᱹᱭ ᱛᱟᱵᱚᱱ ᱯᱮ? d ᱫᱚ ᱪᱮᱫ ᱢᱮᱱᱟ, ᱰᱚᱵᱚᱞᱚᱜ ᱠᱟᱱᱟ᱾ ᱛᱟᱦᱚᱞᱮ ᱞᱟᱦᱟᱛᱮ ᱡᱟᱦᱟᱸ ᱛᱤᱱᱟᱹᱜ ᱛᱟᱦᱮᱸ ᱠᱟᱱᱟ ᱚᱱᱟ ᱨᱮᱱᱟᱜ ᱰᱚᱵᱚᱞ ᱡᱩᱫᱤ ᱦᱩᱭᱩᱜᱼᱟ, ᱛᱟᱦᱚᱞᱮ d ᱡᱟᱭᱜᱟ ᱨᱮᱵᱚ ᱛᱤᱱᱟᱹᱜ ᱵᱚᱱ ᱚᱞᱟ? 2d ᱨᱮᱱᱟᱜ ᱥᱠᱚᱭᱟᱨ ᱦᱩᱭᱩᱜᱼᱟ᱾ ᱛᱟᱦᱚᱞᱮ ᱛᱤᱱᱟᱹᱜ ᱵᱚᱱ ᱚᱞ ᱫᱟᱲᱮᱭᱟᱜᱼᱟ? G m1 m2 ᱵᱟᱭ 2 ᱨᱮᱱᱟᱜ ᱥᱠᱚᱭᱟᱨ ᱦᱩᱭᱩᱜ ᱠᱟᱱᱟ 4, ᱟᱨ d ᱦᱩᱭᱩᱜ ᱠᱟᱱᱟ d square. ᱛᱟᱦᱚᱞᱮ ᱱᱚᱰᱮ ᱧᱮᱞ ᱛᱟᱵᱚᱱ ᱯᱮ ᱡᱮ ᱞᱟᱦᱟᱛᱮ ᱯᱷᱳᱨᱥ ᱛᱤᱱᱟᱹᱜ ᱠᱟᱡᱮᱫ ᱛᱟᱦᱮᱱᱟ? ᱡᱮ G m1 into m2 by d square᱾ ᱟᱨ ᱱᱤᱛᱚᱜ ᱦᱚᱸ ᱡᱩᱫᱤ ᱱᱚᱣᱟ ᱵᱚᱱ ᱧᱮᱞᱟ, ᱛᱟᱦᱚᱞᱮ G m1 m2 by d square ᱛᱚ ᱥᱚᱢᱟᱱ ᱞᱟᱦᱟ ᱨᱮᱱᱟᱜ ᱵᱚᱞ, ᱞᱟᱦᱟᱛᱮ ᱡᱟᱦᱟᱸ ᱵᱚᱞ ᱮ ᱠᱨᱤᱭᱟᱭᱮᱫ ᱛᱟᱦᱮᱱᱟ, ᱚᱱᱟ ᱫᱚ F ᱥᱚᱢᱟᱱ ᱛᱤᱱᱟᱹᱜ ᱦᱩᱭ ᱠᱟᱱᱟ? G m1 into m2 by d square᱾ ᱛᱟᱦᱚᱞᱮ ᱱᱤᱛᱚᱜ ᱛᱤᱱᱟᱹᱜ ᱦᱩᱭ ᱠᱟᱱᱟ ᱧᱮᱞ ᱛᱟᱵᱚᱱ ᱯᱮ, ᱡᱮ F1 ᱥᱚᱢᱟᱱ ᱛᱤᱱᱟᱹᱜ ᱵᱚᱱ ᱠᱚᱨᱟᱣ ᱠᱮᱫᱟ? F1 ᱥᱚᱢᱟᱱ ᱛᱤᱱᱟᱹᱜ ᱦᱩᱭ ᱠᱟᱱᱟ? ᱡᱮ ᱱᱚᱜᱼᱚ ᱱᱚᱣᱟ G m1 into m2 by d square, ᱱᱚᱣᱟ ᱥᱚᱢᱟᱱ ᱵᱚᱱ ᱚᱞ ᱫᱟᱲᱮᱭᱟᱜᱼᱟ F᱾ ᱛᱟᱦᱚᱞᱮ ᱛᱤᱱᱟᱹᱜ ᱦᱩᱭᱩᱜ ᱠᱟᱱᱟ? F by 4᱾ ᱵᱩᱡᱷᱟᱹᱣ ᱧᱟᱢ ᱮᱱᱟ ᱥᱮ ᱵᱟᱝ? ᱱᱟᱥᱮᱱᱟᱜ ᱞᱟᱹᱭ ᱛᱟᱵᱚᱱ ᱞᱟᱹᱜᱤᱫ ᱯᱮ᱾ ᱦᱮᱞᱳ᱾ ᱦᱮᱸ ᱜᱚᱝᱠᱮ, ᱢᱮᱱᱫᱟᱞᱤᱧ ᱟᱨ ᱢᱤᱫ ᱫᱷᱟᱣ ᱞᱟᱹᱭ ᱵᱮᱱ᱾ ᱟᱪᱪᱷᱟ᱾ ᱢᱟᱱᱮ ᱡᱚᱠᱷᱚᱱ ᱜᱮ ᱵᱟᱝ ᱯᱮ ᱵᱩᱡᱽ ᱫᱟᱲᱮᱭᱟᱜᱼᱟ, ᱛᱚ ᱥᱚᱸᱜᱮ ᱥᱚᱸᱜᱮ ᱜᱮᱯᱮ ᱞᱟᱹᱭ ᱛᱟᱵᱚᱱᱟ, ᱢᱟᱱᱮ ᱟᱞᱚ ᱯᱮ ᱫᱮᱨᱤᱭᱟ, ᱦᱳᱭ ᱥᱮ᱾ ᱧᱮᱞ ᱢᱮ᱾ ᱛᱟᱦᱞᱮ ᱜᱚᱝᱠᱮ, ᱱᱚᱣᱟ ᱫᱚ 4 ᱴᱟᱭᱤᱢᱥ ᱰᱤᱠᱨᱤᱡᱚᱜ ᱠᱟᱱᱟ? ᱦᱳᱭ, 4 ᱴᱟᱭᱤᱢ ᱰᱤᱠᱨᱤᱡᱚᱜᱼᱟ᱾ ᱟᱪᱪᱷᱟ᱾ ᱛᱟᱦᱞᱮ ᱱᱚᱜᱼᱚᱭ ᱧᱮᱞ ᱵᱚᱱ, ᱱᱚᱜᱼᱚᱭ ᱵᱚᱱ ᱧᱮᱞ ᱢᱟ ᱡᱮ D ᱪᱮᱫ ᱢᱮᱱ ᱠᱟᱫᱟᱭ, ᱡᱮ ᱫᱩᱨᱚᱛᱛᱚ ᱡᱩᱫᱤ ᱰᱚᱵᱚᱞ ᱦᱩᱭᱩᱜᱼᱟ, ᱛᱟᱦᱞᱮ ᱫᱩᱨᱚᱛᱛᱚ ᱞᱟᱦᱟᱛᱮ D ᱛᱟᱦᱮᱸ ᱠᱟᱱᱟ, ᱱᱤᱛᱚᱜ ᱫᱚ ᱛᱤᱱᱟᱹᱜ ᱦᱩᱭᱩᱜ ᱠᱟᱱᱟ? 2D᱾ ᱛᱟᱦᱞᱮ ᱛᱚᱠᱷᱚᱱ ᱫᱚ ᱵᱚᱞᱤᱧ ᱥᱟᱵ ᱠᱮᱫᱟ, ᱛᱤᱱᱟᱹᱜ ᱦᱩᱭᱩᱜ ᱠᱟᱱᱟ? ᱡᱮ ᱵᱚᱞ F ᱡᱟᱭᱜᱟ ᱨᱤᱧ ᱥᱟᱵ ᱠᱮᱫᱟ, F1 ᱵᱚᱞ ᱦᱩᱭᱩᱜ ᱠᱟᱱᱟ᱾ ᱛᱟᱦᱞᱮ F1 ᱵᱚᱞ ᱥᱚᱢᱟᱱ ᱛᱤᱱᱟᱹᱜ ᱦᱩᱭᱩᱜ ᱠᱟᱱᱟ? G m1 into m2 by D square᱾ ᱛᱟᱦᱞᱮ D square ᱡᱟᱭᱜᱟ ᱨᱮ ᱡᱮᱦᱮᱛᱩ ᱰᱚᱵᱚᱞ ᱠᱟᱱᱟ, ᱛᱟᱦᱞᱮ ᱡᱟᱦᱟᱸ ᱡᱩᱫᱤ ᱛᱟᱦᱮᱸ ᱠᱟᱱᱟ D ᱛᱟᱦᱮᱸ ᱠᱟᱱᱟ, ᱞᱟᱦᱟᱛᱮ D ᱛᱟᱦᱮᱸ ᱠᱟᱱᱟ, ᱱᱤᱛᱚᱜ ᱫᱚ ᱛᱤᱱᱟᱹᱜ ᱦᱩᱭ ᱠᱟᱱᱟ? ᱰᱚᱵᱚᱞ ᱢᱟᱱᱮ 2D᱾ ᱛᱟᱦᱞᱮ ᱫᱩᱭ ᱜᱩᱱ ᱦᱩᱭ ᱠᱟᱱᱟ᱾ ᱛᱟᱦᱞᱮ ᱫᱩᱭ ᱜᱩᱱ ᱦᱩᱭ ᱠᱟᱱᱟ ᱢᱟᱱᱮ ᱛᱤᱱᱟᱹᱜ ᱦᱩᱭᱩᱜ ᱠᱟᱱᱟ? ᱡᱮ G m1 m2 ᱵᱟᱭ ᱛᱤᱱᱟᱹᱜ ᱦᱩᱭᱩᱜ ᱠᱟᱱᱟ? ᱱᱚᱣᱟ ᱫᱩᱭ ᱨᱮᱱᱟᱜ ᱵᱚᱱ ᱥᱠᱚᱭᱟᱨ ᱠᱷᱟᱱ ᱛᱤᱱᱟᱹᱜ ᱦᱩᱭᱩᱜ ᱠᱟᱱᱟ? 4D square. ᱛᱟᱦᱞᱮ F1 ᱵᱚᱞ ᱛᱤᱱᱟᱹᱜ ᱦᱩᱭᱩᱜ ᱠᱟᱱᱟ? ᱡᱮ 1 ᱵᱟᱭ 4, ᱟᱨ ᱱᱚᱛᱮ ᱫᱚ ᱱᱤᱝᱠᱟᱹ ᱵᱚᱱ ᱚᱞ ᱫᱟᱲᱮᱭᱟᱜᱼᱟ, G m1 m2 ᱵᱟᱭ D square. ᱟᱨ ᱱᱚᱜᱼᱚᱭ ᱞᱟᱝ ᱡᱮ G m1 m2 ᱵᱟᱭ D square ᱥᱚᱢᱟᱱ ᱞᱟᱦᱟᱛᱮ ᱛᱤᱱᱟᱹᱜ ᱵᱚᱱ ᱩᱰᱩᱠ ᱟᱠᱟᱫᱟ? ᱱᱚᱜᱼᱚᱭ ᱱᱚᱣᱟ ᱫᱚ ᱛᱤᱱᱟᱹᱜ ᱠᱟᱱᱟ? G m1 m2 ᱵᱟᱭ D square, ᱢᱟᱱᱮ ᱦᱩᱭᱩᱜ ᱠᱟᱱᱟ F, ᱯᱨᱚᱛᱷᱚᱢ ᱨᱮᱱᱟᱜ ᱵᱚᱞ ᱛᱟᱦᱮᱸ ᱠᱟᱱᱟ ᱱᱤᱱᱟᱹᱜ᱾ ᱛᱟᱦᱞᱮ ᱯᱨᱚᱛᱷᱚᱢ ᱨᱮ ᱡᱟᱦᱟᱸ ᱵᱚᱞ ᱦᱩᱭ ᱠᱟᱱᱟ, ᱢᱟᱱᱮ ᱯᱨᱚᱛᱷᱚᱢ ᱨᱮ ᱡᱟᱦᱟᱸ ᱵᱚᱞ ᱛᱟᱦᱮᱸ ᱠᱟᱱᱟ, ᱱᱤᱛᱚᱜ ᱫᱚ ᱡᱟᱦᱟᱸ ᱵᱚᱞ ᱦᱩᱭᱩᱜ ᱠᱟᱱᱟ, ᱚᱱᱟ ᱫᱚ ᱛᱤᱱᱟᱹᱜ ᱦᱩᱭᱩᱜ ᱠᱟᱱᱟ? ᱡᱮ 1 ᱵᱟᱭ 4 ᱤᱱᱴᱩ F᱾ ᱛᱟᱦᱞᱮ F1 ᱤᱠᱩᱭᱮᱞᱥ ᱴᱩ ᱛᱤᱱᱟᱹᱜ ᱦᱩᱭᱩᱜ ᱠᱟᱱᱟ? ᱡᱮ F ᱵᱟᱭ 4᱾ ᱛᱟᱦᱞᱮ ᱛᱤᱱᱟᱹᱜ ᱦᱩᱭᱩᱜ ᱠᱟᱱᱟ? 4 ᱴᱟᱭᱤᱢ ᱛᱤᱱᱟᱹᱜ ᱠᱟᱱᱟ? ᱰᱤᱠᱨᱤᱡ ᱦᱩᱭᱩᱜ ᱠᱟᱱᱟ᱾ ᱢᱟᱱᱮ ᱱᱚᱰᱮ ᱫᱚ ᱤᱱᱠᱨᱤᱡ, ᱢᱟᱱᱮ ᱡᱩᱫᱤ ᱜᱩᱱ ᱠᱚᱜ ᱠᱮᱭᱟ 4 ᱥᱚᱸᱜᱮ, ᱱᱚᱰᱮ ᱫᱚ ᱪᱤᱠᱟᱹᱜ ᱠᱟᱱᱟ? 4 ᱵᱷᱟᱜᱚᱜ ᱠᱟᱱᱟ, ᱢᱟᱱᱮ 4 ᱴᱟᱭᱤᱢᱥ, ᱢᱟᱱᱮ ᱡᱟᱦᱟᱸ ᱛᱤᱱᱟᱹᱜ ᱛᱟᱦᱮᱸ ᱠᱟᱱᱟ ᱚᱱᱟ ᱨᱮᱱᱟᱜ 4 ᱴᱟᱭᱤᱢ ᱪᱮᱫ ᱦᱩᱭᱩᱜ ᱠᱟᱱᱟ? ᱰᱤᱠᱨᱤᱡ ᱦᱩᱭᱩᱜ ᱠᱟᱱᱟ᱾ ᱛᱟᱦᱞᱮ ᱚᱯᱥᱮᱱ D ᱦᱩᱭᱩᱜ ᱛᱟᱵᱚᱱᱟ ᱥᱚᱴᱷᱤᱠ ᱮᱱᱥᱟᱨ ᱫᱚ᱾ ᱵᱩᱡᱷᱟᱹᱣ ᱧᱟᱢ ᱠᱟᱱᱟ ᱥᱮ ᱵᱟᱝ? ᱞᱟᱹᱭ ᱛᱟᱵᱚᱱ ᱯᱮ ᱱᱟᱥᱮᱱᱟᱜ᱾ ᱦᱮᱸ ᱜᱚᱝᱠᱮ᱾ ᱴᱷᱤᱠ᱾ ᱟᱪᱪᱷᱟ, ᱱᱚᱰᱮ ᱪᱮᱫ ᱢᱮᱱᱫᱟᱭ? ᱡᱮ if the mass of two object is triple, then The force between the two object will be, ᱛᱟᱦᱚᱞᱮ ᱱᱚᱰᱮ ᱪᱮᱫ ᱢᱮᱱᱫᱟᱭ ᱡᱮ if the mass of two object, ᱢᱟᱱᱮ ᱵᱟᱱᱟᱨ ᱡᱟᱦᱟᱸ ᱚᱵᱡᱮᱠᱴ, ᱯᱨᱚᱛᱷᱚᱢ ᱵᱚᱥᱛᱩ ᱟᱨ ᱫᱤᱛᱤᱭᱚ ᱵᱚᱥᱛᱩ, ᱵᱟᱱᱟᱨ ᱡᱟᱦᱟᱸ ᱵᱚᱥᱛᱩ, ᱪᱮᱫ ᱢᱮᱱᱫᱟᱭ ᱡᱮ ᱢᱟᱥ ᱡᱩᱫᱤ ᱛᱤᱱ ᱜᱩᱱᱚᱜᱼᱟ, ᱛᱟᱦᱚᱞᱮ ᱠᱷᱟᱱ ᱫᱚ ᱩᱱᱨᱮ ᱵᱚᱞ ᱫᱚ ᱛᱤᱱᱟᱹᱜ ᱦᱩᱭᱩᱜᱼᱟ? Nine times. Force will be nine times. ᱟᱪᱪᱷᱟ, force will be nine times, ᱢᱟᱱᱮ ᱚᱯᱥᱮᱱ ᱥᱤ ᱦᱩᱭᱩᱜ ᱠᱟᱱᱟ, ᱵᱟᱝ? ᱦᱳᱭ᱾ ᱡᱮᱢᱚᱱ ᱛᱟᱦᱚᱞᱮ ᱡᱩᱫᱤ ᱵᱚᱱ ᱢᱮᱱᱟ ᱯᱷᱳᱨᱥ ᱛᱤᱱᱟᱹᱜ ᱦᱩᱭᱩᱜ ᱠᱟᱱᱟ? Force G m1 into m2 by d square᱾ ᱛᱟᱦᱚᱞᱮ ᱪᱮᱫ ᱢᱮᱱᱫᱟ ᱡᱮ ᱵᱟᱱᱟᱨ ᱜᱮ ᱡᱩᱫᱤ ᱛᱤᱱ ᱜᱩᱱᱚᱜᱼᱟ, ᱛᱟᱦᱚᱞᱮ ᱵᱟᱱᱟᱨ ᱜᱮ ᱡᱩᱫᱤ, ᱛᱟᱦᱚᱞᱮ m ᱠᱷᱚᱱᱟᱜ ᱛᱤᱱᱟᱹᱜ ᱦᱩᱭᱩᱜ ᱠᱟᱱᱟ? m ᱠᱷᱚᱱᱟᱜ ᱱᱚᱣᱟ ᱦᱚᱸ ᱛᱤᱱᱟᱹᱜ ᱦᱩᱭᱩᱜᱼᱟ? 3m1, ᱟᱨ ᱱᱚᱣᱟᱴᱟᱜ ᱦᱚᱸ ᱦᱩᱭᱩᱜᱼᱟ ᱛᱤᱱᱟᱹᱜ? 3m2᱾ ᱛᱟᱦᱚᱞᱮ ᱛᱚᱠᱷᱚᱱ ᱫᱚ ᱯᱷᱳᱨᱥ ᱛᱤᱱᱟᱹᱜ ᱦᱩᱭᱩᱜᱼᱟ? ᱡᱮ ᱵᱚᱞ ᱥᱚᱢᱟᱱ ᱛᱤᱱᱟᱹᱜ ᱦᱩᱭᱩᱜᱼᱟ? G ᱟᱨ m1 ᱡᱟᱭᱜᱟ ᱨᱮ ᱛᱤᱱᱟᱹᱜ ᱦᱩᱭᱩᱜᱼᱟ? ᱛᱤᱱ ᱜᱩᱱᱚᱜ ᱠᱟᱱᱟ, ᱢᱟᱱᱮ 3m1, ᱟᱨ m2 ᱡᱟᱭᱜᱟ ᱨᱮ ᱛᱤᱱᱟᱹᱜ ᱦᱩᱭᱩᱜᱼᱟ? Into 3m2 by d square᱾ ᱛᱟᱦᱚᱞᱮ 3 ᱜᱩᱱᱤᱛᱚ 3 ᱢᱟᱱᱮ ᱦᱩᱭᱩᱜ ᱠᱟᱱᱟ 9᱾ ᱢᱟᱱᱮ ᱱᱚᱣᱟ ᱡᱩᱫᱤ F ᱵᱚᱱ ᱥᱟᱵᱟ, ᱱᱚᱣᱟ ᱫᱚ ᱥᱟᱵ ᱮᱫᱟ ᱡᱮ F1 ᱵᱚᱞ ᱠᱟᱱᱟ, ᱦᱮᱸ᱾ ᱛᱟᱦᱚᱞᱮ F1 ᱥᱚᱢᱟᱱ ᱛᱤᱱᱟᱹᱜ ᱦᱩᱭᱩᱜ ᱠᱟᱱᱟ? 9 G m1 m2 by d square᱾ ᱛᱟᱦᱚᱞᱮ ᱱᱚᱜᱼᱚᱭ ᱞᱟᱝ ᱡᱮ G ᱨᱮᱱᱟᱜ ᱢᱟᱱ, ᱮᱠᱪᱩᱭᱮᱞᱤ ᱱᱚᱜᱼᱚᱭ ᱞᱟᱝ ᱡᱮ F1 ᱛᱤᱱᱟᱹᱜ ᱛᱟᱦᱮᱸ ᱠᱟᱱᱟ? ᱡᱮ G m1 into m2 by d square᱾ ᱛᱟᱦᱚᱞᱮ ᱱᱤᱛᱚᱜ ᱫᱚ ᱛᱤᱱᱟᱹᱜ ᱦᱩᱭᱩᱜ ᱠᱟᱱᱟ? 9 into G m1 m2 by d square᱾ ᱛᱟᱦᱚᱞᱮ ᱛᱤᱱᱟᱹᱜ ᱦᱩᱭᱩᱜ ᱠᱟᱱᱟ? F1 ᱥᱚᱢᱟᱱ ᱛᱤᱱᱟᱹᱜ ᱵᱚᱱ ᱚᱞ ᱫᱟᱲᱮᱭᱟᱜᱼᱟ? 9 into F᱾ ᱛᱟᱦᱚᱞᱮ ᱛᱤᱱᱟᱹᱜ ᱜᱩᱱᱚᱜ ᱠᱟᱱᱟ? ᱞᱟᱦᱟᱛᱮ ᱡᱟᱦᱟᱸ ᱵᱚᱞ ᱛᱟᱦᱮᱸ ᱠᱟᱱᱟ ᱚᱱᱟ ᱨᱮᱱᱟᱜ 9 ᱜᱩᱱ ᱦᱩᱭᱩᱜ ᱠᱟᱱᱟ᱾ ᱛᱟᱦᱚᱞᱮ ᱚᱯᱥᱮᱱ ᱥᱤ ᱦᱩᱭᱩᱜ ᱠᱟᱱ ᱛᱟᱵᱚᱱᱟ᱾ ᱛᱟᱦᱚᱞᱮ force will be nine times, ᱢᱟᱱᱮ 9 ᱜᱩᱱ ᱦᱩᱭᱩᱜ ᱠᱟᱱᱟ ᱯᱷᱳᱨᱥ᱾ ᱦᱮᱸ, ᱵᱩᱡᱷᱟᱹᱣ ᱧᱟᱢ ᱠᱟᱱᱟ ᱥᱮ ᱵᱟᱝ? ᱞᱟᱹᱭ ᱛᱟᱵᱚᱱ ᱯᱮ᱾ ᱦᱳᱭ ᱜᱚᱝᱠᱮ᱾ ᱴᱷᱤᱠ᱾ ᱟᱪᱪᱷᱟ, the discovery of universal gravitation constant G had done by, ᱛᱟᱦᱞᱮ ᱱᱚᱣᱟ ᱤᱭᱩᱱᱤᱵᱷᱟᱨᱥᱟᱞ ᱜᱨᱮᱵᱷᱤᱴᱮᱥᱚᱱᱟᱞ ᱠᱚᱱᱥᱴᱮᱱᱴ ᱫᱚ ᱚᱠᱚᱭ ᱫᱟᱨᱟ ᱟᱵᱤᱥᱠᱟᱨ ᱦᱩᱭ ᱟᱠᱟᱱᱟ? ᱚᱠᱚᱭ ᱟᱵᱤᱥᱠᱟᱨ ᱟᱠᱟᱫᱟᱭ ᱟᱨᱠᱤ? ᱱᱚᱣᱟ ᱫᱚ ᱦᱩᱭᱩᱜ ᱠᱟᱱᱟ ᱦᱮᱱᱨᱤ ᱠᱮᱱᱰᱵᱷᱤᱥ᱾ ᱦᱮᱱᱨᱤ ᱠᱮᱵᱷᱮᱱᱰᱤᱥ᱾ ᱠᱮᱵᱷᱮᱱᱰᱤᱥ, ᱦᱳᱭ᱾ ᱚᱯᱥᱮᱱ ᱥᱤ ᱦᱩᱭᱩᱜ ᱠᱟᱱᱟ ᱥᱚᱴᱷᱤᱠ ᱟᱱᱥᱟᱨ ᱫᱚ᱾ ᱛᱟᱦᱞᱮ ᱜᱨᱮᱵᱷᱤᱴᱮᱥᱚᱱᱟᱞ ᱠᱚᱱᱥᱴᱮᱱᱴ ᱫᱚ ᱚᱠᱚᱭ ᱟᱵᱤᱥᱠᱟᱨ ᱟᱠᱟᱫᱟᱭ? ᱱᱚᱣᱟ ᱫᱚ ᱦᱩᱭᱩᱜ ᱠᱟᱱᱟ ᱦᱮᱱᱨᱤ ᱠᱮᱵᱷᱮᱱᱰᱤᱥ᱾ ᱟᱪᱪᱷᱟ, ᱪᱮᱫ ᱢᱮᱱᱫᱟᱭ? The universal law of gravity apply to, ᱢᱟᱱᱮ ᱱᱚᱣᱟ ᱤᱭᱩᱱᱤᱵᱷᱟᱨᱥᱟᱞ ᱞᱚ ᱚᱯᱷ ᱜᱨᱮᱵᱷᱤᱴᱤ ᱢᱮᱱᱫᱟᱭ, ᱱᱚᱣᱟ ᱫᱚ ᱮᱯᱞᱟᱭ ᱚᱠᱚᱭ ᱚᱠᱚᱭ ᱥᱟᱶᱛᱮ ᱵᱚᱱ ᱮᱯᱞᱟᱭ ᱫᱟᱲᱮᱭᱟᱜᱼᱟ? ᱡᱮ ᱥᱟᱱ ᱟᱨ ᱯᱞᱟᱱᱮᱴ, ᱢᱟᱱᱮ ᱜᱨᱚᱦᱚ, ᱥᱩᱨᱡᱚ ᱟᱨ ᱜᱨᱚᱦᱚᱯᱚᱛᱤ, ᱥᱮ ᱯᱨᱤᱛᱷᱤᱵᱤ ᱟᱨ ᱥᱩᱨᱡᱚ, ᱥᱮ ᱯᱨᱤᱛᱷᱤᱵᱤ ᱟᱨ ᱪᱟᱸᱫ, ᱥᱮ ᱡᱮᱠᱳᱱᱳ ᱯᱮᱭᱟᱨ ᱚᱯᱷ ᱚᱵᱡᱮᱠᱴ, ᱢᱟᱱᱮ ᱡᱮᱠᱳᱱᱳ ᱵᱟᱨᱭᱟ ᱵᱚᱥᱛᱩᱨ ᱠᱷᱮᱛᱨᱮ ᱵᱚᱱ ᱮᱯᱞᱟᱭ ᱫᱟᱲᱮᱭᱟᱜ ᱛᱟᱦᱮᱱᱟ᱾ Any pair of object. ᱢᱟᱱᱮ ᱚᱯᱥᱮᱱ ᱰᱤ ᱦᱩᱭᱩᱜ ᱠᱟᱱ ᱛᱟᱵᱚᱱᱟ ᱥᱚᱴᱷᱤᱠ ᱟᱱᱥᱟᱨ᱾ ᱢᱟᱱᱮ ᱡᱮᱠᱳᱱᱳ ᱵᱚᱥᱛᱩ ᱡᱚᱲᱟ ᱢᱚᱫᱽᱫᱷᱮ ᱨᱮᱜᱮ ᱱᱚᱣᱟ ᱤᱭᱩᱱᱤᱵᱷᱟᱨᱥᱟᱞ ᱞᱚ ᱫᱚ ᱯᱨᱚᱡᱳᱡᱡᱚ᱾ ᱟᱪᱪᱷᱟ, if the distance between two object increase, what is the effect on the force of gravitational between them? ᱡᱩᱫᱤ ᱰᱤᱥᱴᱮᱱᱥ ᱵᱟᱲᱦᱟᱜᱼᱟ, ᱛᱟᱦᱚᱞᱮ ᱠᱷᱟᱱ ᱫᱚ ᱜᱨᱮᱵᱷᱤᱴᱮᱥᱚᱱᱟᱞ ᱯᱷᱳᱨᱥ ᱯᱨᱚᱛᱤ ᱪᱮᱫ ᱤᱯᱷᱮᱠᱴ ᱯᱟᱲᱟᱜ ᱛᱟᱦᱮᱱᱟ? ᱥᱟᱨ, ᱰᱤᱠᱨᱤᱡᱚᱜᱼᱟ ᱛᱚ᱾ ᱦᱮᱸ, ᱢᱟᱱᱮ F ᱡᱟᱦᱟᱸ ᱵᱚᱞ ᱦᱩᱭᱩᱜ ᱠᱟᱱᱟ, ᱚᱱᱟ ᱫᱚ ᱪᱮᱫ? ᱡᱮ G m1 into m2 by d square᱾ ᱢᱟᱱᱮ ᱵᱷᱚᱨ ᱡᱩᱫᱤ ᱵᱟᱲᱦᱟᱜᱼᱟ, ᱛᱟᱦᱞᱮ ᱠᱷᱟᱱ ᱫᱚ ᱯᱷᱳᱨᱥ ᱵᱟᱲᱦᱟᱜᱼᱟ᱾ ᱡᱩᱫᱤ ᱫᱩᱨᱚᱛᱛᱚ ᱡᱟᱦᱟᱸ ᱛᱤᱱᱟᱹᱜ ᱜᱮ ᱵᱟᱲᱦᱟᱜᱼᱟ, ᱤᱱᱟᱹᱜ ᱜᱮ, ᱢᱟᱱᱮ ᱡᱮᱠᱳᱱᱳ ᱚᱱᱟ ᱟᱠᱚᱨᱥᱚᱱ ᱵᱚᱞ, ᱪᱩᱢᱵᱚᱠ ᱡᱩᱫᱤᱢ ᱧᱮᱞᱟ, ᱢᱟᱱᱮ ᱪᱩᱢᱵᱚᱠ ᱠᱷᱮᱛᱨᱮ ᱨᱮᱦᱚᱸ ᱪᱤᱠᱟᱹᱜᱼᱟ? ᱡᱩᱫᱤ ᱡᱮᱛᱱᱟ ᱡᱚᱛᱚ ᱠᱟᱪᱷᱟ ᱠᱟᱪᱷᱤ ᱛᱟᱦᱮᱱᱟ, ᱛᱤᱱᱟᱹᱜ ᱜᱮ ᱟᱠᱚᱨᱥᱚᱱ ᱩᱱᱟᱹᱜ ᱜᱮ ᱵᱟᱹᱲᱛᱤᱜᱼᱟ᱾ ᱡᱮᱛᱱᱟ ᱫᱩᱨ, ᱢᱟᱱᱮ ᱥᱟᱺᱜᱤᱧ ᱥᱮᱱᱮᱢ ᱤᱫᱤᱭᱟ, ᱩᱱᱟᱹᱜ ᱜᱮ ᱟᱠᱚᱨᱥᱚᱱ ᱵᱚᱞ ᱫᱚ ᱩᱱᱟᱹᱜ ᱠᱚᱢᱚᱜᱼᱟ᱾ ᱥᱮᱢ ᱚᱱᱠᱟ ᱜᱮ ᱱᱚᱰᱮ ᱦᱚᱸ ᱡᱮ ᱡᱟᱦᱟᱸ ᱪᱮᱫ ᱢᱮᱱᱫᱟ ᱡᱮ ᱵᱚᱞ, ᱪᱮᱫ ᱢᱮᱱᱫᱟ, ᱵᱷᱚᱨ ᱫᱩᱴᱟᱨ ᱜᱩᱱᱯᱷᱚᱞ ᱨᱮᱱᱟᱜ ᱥᱚᱢᱟᱱᱩᱯᱟᱛᱤᱠ ᱟᱨ ᱫᱩᱨᱚᱛᱛᱚ ᱨᱮᱱᱟᱜ, ᱛᱟᱦᱞᱮ ᱫᱩᱨᱚᱛᱛᱚ ᱥᱟᱶᱛᱮ ᱫᱩᱨᱚᱛᱛᱚ ᱡᱟᱦᱟᱸ ᱛᱤᱱᱟᱹᱜ ᱵᱟᱲᱦᱟᱜᱼᱟ, ᱩᱱᱟᱹᱜ ᱜᱮ ᱵᱚᱞ ᱫᱚ ᱪᱤᱠᱟᱹᱜᱼᱟ? ᱠᱚᱢᱚᱜᱼᱟ᱾ ᱛᱟᱦᱚᱞᱮ ᱪᱮᱫ ᱢᱮᱱᱟᱭ ᱡᱮ ᱰᱤᱥᱴᱮᱱᱥ ᱡᱩᱫᱤ ᱤᱱᱠᱨᱤᱡᱚᱜᱼᱟ, ᱛᱟᱦᱚᱞᱮ ᱠᱷᱟᱱ ᱫᱚ ᱜᱨᱮᱵᱷᱤᱴᱮᱥᱚᱱᱟᱞ ᱯᱷᱳᱨᱥ ᱫᱚ ᱪᱤᱠᱟᱹᱜᱼᱟ? ᱰᱤᱠᱨᱤᱡᱚᱜᱼᱟ, ᱢᱟᱱᱮ ᱠᱚᱢᱚᱜᱼᱟ᱾ ᱚᱯᱥᱮᱱ ᱵᱤ ᱦᱩᱭᱩᱜ ᱛᱟᱵᱚᱱᱟ ᱥᱚᱴᱷᱤᱠ ᱮᱱᱥᱟᱨ ᱫᱚ, ᱴᱷᱤᱠ ᱜᱮᱭᱟ? ᱟᱪᱪᱷᱟ, ᱱᱚᱣᱟ ᱠᱚᱨᱟᱣ ᱛᱟᱵᱚᱱ ᱯᱮ᱾ ᱡᱮ ᱢᱮᱱᱫᱟᱭ, the force of the gravity between two object is F. If the mass of the object is half, without changing their distance, the gravitational force will be. ᱢᱟᱱᱮ ᱯᱨᱚᱛᱷᱚᱢᱤᱧ ᱞᱟᱹᱭᱫᱟ ᱡᱮ force of gravity between two object is F. ᱛᱟᱦᱞᱮ ᱵᱟᱨᱭᱟ ᱵᱚᱥᱛᱩᱨ ᱠᱷᱮᱛᱨᱮ ᱨᱮ ᱢᱮᱱᱫᱟᱭ ᱜᱨᱮᱵᱷᱤᱴᱮᱥᱚᱱᱟᱞ ᱡᱟᱦᱟᱸ ᱯᱷᱳᱨᱥ ᱢᱮᱱᱟᱜ ᱟᱠᱟᱫᱟ, ᱚᱱᱟ ᱫᱚ F ᱠᱟᱱᱟ᱾ ᱛᱟᱦᱚᱞᱮ if the mass of the object is half, ᱢᱟᱱᱮ if the mass of objects, ᱢᱟᱱᱮ ᱵᱟᱱᱟᱨ ᱨᱮᱱᱟᱜ ᱡᱩᱫᱤ ᱢᱟᱥ ᱪᱤᱠᱟᱹᱜᱼᱟ, ᱦᱟᱯ ᱦᱩᱭᱩᱜᱼᱟ, ᱣᱤᱫᱟᱣᱩᱴ ᱪᱮᱧᱡᱽ there distance, ᱡᱩᱫᱤ ᱩᱱᱠᱤᱱᱟᱜ ᱰᱤᱥᱴᱮᱱᱥ ᱡᱩᱫᱤ ᱵᱟᱝ ᱪᱮᱧᱡᱽ ᱠᱟᱛᱮ ᱡᱩᱫᱤ ᱢᱟᱥ ᱵᱟᱱᱟᱨ ᱨᱮᱱᱟᱜ ᱪᱤᱠᱟᱹᱜ ᱠᱟᱱᱟ, ᱚᱨᱫᱷᱮᱠᱚᱜ ᱠᱟᱱᱟ, ᱛᱟᱦᱚᱞᱮ ᱠᱷᱟᱱ ᱫᱚ ᱜᱨᱮᱵᱷᱤᱴᱮᱥᱚᱱᱟᱞ ᱯᱷᱳᱨᱥ ᱛᱤᱱᱟᱹᱜ ᱦᱩᱭᱩᱜᱼᱟ? ᱞᱟᱹᱭ ᱛᱟᱵᱚᱱ ᱯᱮ᱾ ᱛᱟᱦᱚᱞᱮ F ᱥᱚᱢᱟᱱ ᱪᱮᱫ ᱦᱩᱭᱩᱜ ᱠᱟᱱᱟ? G m1 m2 by d square. ᱯᱚᱨᱚᱵᱚᱨᱛᱤ ᱠᱟᱞ ᱨᱮ ᱪᱮᱫ ᱢᱮᱱᱫᱟᱭ? ᱡᱮ ᱵᱟᱱᱟᱨ ᱨᱮᱱᱟᱜ, if the mass of objects, ᱛᱟᱦᱚᱞᱮ ᱥᱟᱵ ᱫᱟᱹᱧ ᱚᱱᱟ ᱵᱚᱞ ᱫᱚ ᱯᱚᱨᱮᱛᱮ, ᱚᱱᱟ F ᱪᱮᱫ ᱢᱮᱱ ᱠᱟᱫᱟ ᱡᱮ mass, the force of gravity between two object is F, ᱛᱟᱦᱞᱮ ᱯᱷᱳᱨᱥ ᱦᱩᱭᱩᱜ ᱠᱟᱱᱟ F, m ᱜᱮ ᱢᱮᱱᱟᱜ ᱟᱠᱟᱫᱟ, ᱛᱟᱦᱞᱮ F ᱛᱤᱱᱟᱹᱜ ᱦᱩᱭᱩᱜ ᱠᱟᱱᱟ? G m1 into m2 by d square. ᱛᱟᱦᱞᱮ d ᱡᱩᱫᱤ ᱵᱟᱝ ᱪᱮᱧᱡᱽ ᱠᱟᱛᱮ, ᱛᱟᱦᱞᱮ ᱥᱟᱵ ᱫᱟᱹᱧ ᱡᱮ F1 ᱵᱚᱞ ᱦᱩᱭᱩᱜᱼᱟ, ᱛᱟᱦᱚᱞᱮ ᱪᱮᱫ ᱢᱮᱱᱫᱟᱭ? ᱛᱤᱱᱟᱹᱜ ᱦᱩᱭᱩᱜᱼᱟ? ᱜᱨᱮᱵᱷᱤᱴᱮᱥᱚᱱᱟᱞ ᱠᱚᱱᱥᱴᱮᱱᱴ g ᱛᱚ ᱥᱚᱵ ᱡᱟᱭᱜᱟ ᱨᱮ ᱮᱠᱤ ᱜᱮ ᱛᱟᱦᱮᱱ ᱠᱟᱱᱟ, ᱛᱟᱦᱚᱞᱮ ᱵᱟᱱᱟᱨ ᱜᱮ ᱪᱮᱫ ᱢᱮᱱᱫᱟ, ᱦᱟᱯ ᱦᱩᱭᱩᱜᱼᱟ ᱡᱩᱫᱤ, ᱛᱟᱦᱚᱞᱮ m1 ᱦᱚᱸ m1 ᱵᱟᱭ 2 ᱦᱩᱭᱩᱜᱼᱟ, ᱤᱱᱴᱩ m2 ᱦᱚᱸ m, ᱚᱱᱟ ᱦᱚᱸ ᱦᱟᱯᱚᱜᱼᱟ, ᱵᱟᱭ d square. ᱛᱟᱦᱚᱞᱮ ᱛᱤᱱᱟᱹᱜ ᱵᱚᱱ ᱚᱞ ᱫᱟᱲᱮᱭᱟᱜᱼᱟ? G m1 m2 ᱵᱟᱭ, ᱱᱚᱰᱮ ᱫᱚ ᱛᱤᱱᱟᱹᱜ ᱦᱩᱭᱩᱜᱼᱟ? 2 ᱫᱩᱜᱩᱱᱮ 4, ᱢᱟᱱᱮ ᱱᱤᱪᱮ 4 d square. ᱛᱟᱦᱚᱞᱮ ᱱᱚᱜᱼᱚᱭ ᱱᱚᱣᱟ ᱫᱚ ᱛᱤᱱᱟᱹᱜ ᱢᱮᱱᱟᱜ ᱟᱠᱟᱫᱟ? G m1 into m2 by d square ᱥᱚᱢᱟᱱ, ᱱᱚᱜᱼᱚᱭ ᱞᱟᱝ ᱯᱨᱚᱛᱷᱚᱢ ᱨᱮ ᱵᱚᱞ ᱛᱤᱱᱟᱹᱜ ᱛᱟᱦᱮᱸ ᱠᱟᱱᱟ? G m1 into m2 by d square᱾ ᱛᱟᱦᱚᱞᱮ ᱱᱚᱣᱟ ᱫᱚ ᱦᱩᱭᱩᱜ ᱠᱟᱱᱟ F by 4᱾ F by 4᱾ ᱛᱟᱦᱚᱞᱮ F1 ᱛᱤᱱᱟᱹᱜ ᱦᱩᱭᱩᱜ ᱠᱟᱱᱟ? F by 4᱾ ᱛᱟᱦᱚᱞᱮ F by 4, option D ᱦᱩᱭᱩᱜ ᱛᱟᱵᱚᱱᱟ ᱥᱚᱴᱷᱤᱠ ᱟᱱᱥᱟᱨ᱾ ᱴᱷᱤᱠ ᱜᱮᱭᱟ, ᱵᱩᱡᱷᱟᱹᱣ ᱧᱟᱢ ᱠᱟᱱᱟ ᱥᱮ ᱵᱟᱝ? ᱞᱟᱹᱭ ᱛᱟᱵᱚᱱ ᱯᱮ ᱱᱟᱥᱮᱱᱟᱜ᱾ ᱦᱳᱭ᱾ ᱱᱮᱠᱥᱴ ᱠᱚᱥᱪᱮᱱ ᱦᱩᱭᱩᱜ ᱠᱟᱱᱟ, if the distance between two object exceed the normal distance by six times, the force of gravity will be. ᱛᱟᱦᱚᱞᱮ ᱱᱚᱰᱮ ᱫᱚ ᱪᱮᱫ ᱢᱮᱱᱫᱟᱭ? ᱡᱮ if the distance between two object exceed the normal distance by six times, ᱛᱟᱦᱚᱞᱮ ᱡᱟᱦᱟᱸ ᱱᱚᱨᱢᱟᱞ ᱰᱤᱥᱴᱮᱱᱥ ᱛᱟᱦᱮᱸ ᱠᱟᱱᱟ ᱚᱱᱟ ᱠᱷᱚᱱᱟᱜ ᱛᱤᱱᱟᱹᱜ ᱵᱟᱲᱦᱟᱜ ᱠᱟᱱᱟ? ᱪᱷᱚᱭ ᱜᱩᱱ ᱵᱟᱲᱦᱟᱜ ᱠᱟᱱᱟ᱾ ᱛᱟᱦᱚᱞᱮ ᱚᱱᱟ ᱠᱷᱮᱛᱨᱮ ᱨᱮ ᱯᱷᱳᱨᱥ ᱚᱯᱷ ᱜᱨᱮᱵᱷᱤᱴᱤ, ᱢᱟᱱᱮ ᱚᱵᱷᱤᱠᱚᱨᱥᱚ ᱵᱚᱞ ᱫᱚ ᱛᱤᱱᱟᱹᱜ ᱦᱩᱭᱩᱜᱼᱟ? ᱢᱟᱱᱮ ᱛᱤᱱᱟᱹᱜ ᱴᱟᱭᱤᱢᱥ ᱦᱩᱭᱩᱜᱼᱟ, ᱢᱟᱱᱮ ᱛᱤᱱᱟᱹᱜ ᱜᱩᱱ ᱦᱩᱭᱩᱜᱼᱟ? ᱞᱟᱹᱭ ᱛᱟᱵᱚᱱ ᱯᱮ᱾ ᱠᱚᱥᱪᱮᱱ ᱵᱩᱡᱷᱟᱹᱣ ᱧᱟᱢ ᱠᱟᱱᱟ ᱛᱚ? ᱜᱚᱝᱠᱮ, ᱮᱠᱥᱤᱰᱥ ᱢᱟᱱᱮ ᱪᱮᱫ? ᱮᱠᱥᱤᱰ ᱢᱟᱱᱮ ᱵᱟᱲᱦᱟᱜ ᱠᱟᱱᱟ ᱟᱨᱠᱤ᱾ ᱞᱟᱦᱟᱛᱮ ᱡᱟᱦᱟᱸ ᱱᱚᱨᱢᱟᱞ ᱥᱯᱤᱰ, ᱢᱟᱱᱮ ᱡᱟᱦᱟᱸ ᱱᱚᱨᱢᱟᱞ ᱰᱤᱥᱴᱮᱱᱥ ᱛᱟᱦᱮᱸ ᱠᱟᱱᱟ, ᱚᱱᱟ ᱠᱷᱚᱱᱟᱜ ᱵᱟᱲᱦᱟᱣ ᱠᱟᱛᱮ ᱛᱤᱱᱟᱹᱜ ᱦᱩᱭ ᱠᱟᱱᱟ? ᱪᱷᱚᱭ ᱜᱩᱱ ᱵᱟᱲᱦᱟᱣ ᱠᱟᱱᱟ᱾ ᱛᱟᱦᱚᱞᱮ ᱠᱷᱟᱱ ᱫᱚ ᱯᱷᱳᱨᱥ ᱚᱯᱷ ᱜᱨᱮᱵᱷᱤᱴᱤ ᱫᱚ ᱛᱤᱱᱟᱹᱜ ᱦᱩᱭᱩᱜᱼᱟ ᱱᱤᱛᱚᱜ? ᱜᱚᱝᱠᱮ, 1/36᱾ 1 ᱵᱟᱭ 1 ᱵᱟᱭ 36 ᱴᱟᱭᱤᱢᱥ᱾ ᱦᱮᱸ, 1/36 ᱦᱩᱭ ᱠᱟᱱᱟ᱾ ᱡᱚᱛᱚ ᱠᱚᱣᱟᱜ ᱜᱮ ᱦᱩᱭ ᱠᱟᱱᱟ ᱟᱥᱟ ᱠᱚᱨᱤ᱾ ᱛᱟᱦᱞᱮ ᱟᱨ ᱡᱩᱫᱤ ᱵᱟᱝ ᱦᱩᱭ ᱠᱟᱱ ᱠᱷᱟᱱ ᱟᱨ ᱢᱤᱫ ᱫᱷᱟᱣ ᱧᱮᱞ ᱛᱟᱵᱚᱱ ᱯᱮ᱾ F equals to ᱛᱤᱱᱟᱹᱜ ᱦᱩᱭ ᱠᱟᱱᱟ? ᱡᱮ G m1 into m2 by d square᱾ ᱛᱟᱦᱚᱞᱮ ᱪᱮᱫ ᱢᱮᱱᱫᱟᱭ ᱡᱮ ᱞᱟᱦᱟᱛᱮ ᱡᱟᱦᱟᱸ ᱰᱤᱥᱴᱮᱱᱥ ᱛᱟᱦᱮᱸ ᱠᱟᱱᱟ, ᱚᱱᱟ ᱨᱮᱱᱟᱜ 6 ᱜᱩᱱ ᱡᱩᱫᱤ ᱦᱩᱭᱩᱜᱼᱟ, ᱛᱟᱦᱚᱞᱮ ᱞᱟᱦᱟᱛᱮ ᱰᱤᱥᱴᱮᱱᱥ d ᱛᱟᱦᱮᱸ ᱠᱟᱱᱟ, ᱱᱤᱛᱚᱜ ᱫᱚ ᱚᱱᱟ ᱨᱮᱱᱟᱜ 6 ᱜᱩᱱ ᱢᱟᱱᱮ 6d ᱦᱩᱭᱩᱜᱼᱟ᱾ ᱛᱟᱦᱚᱞᱮ 6d, ᱛᱟᱦᱚᱞᱮ F1 ᱡᱩᱫᱤᱧ ᱥᱟᱵᱟ ᱱᱤᱛᱚᱜ ᱫᱚ ᱵᱚᱞ, ᱛᱟᱦᱚᱞᱮ G m1 into m2 by 6d ᱨᱮᱱᱟᱜ ᱥᱠᱚᱭᱟᱨ᱾ ᱛᱟᱦᱚᱞᱮ 6d ᱨᱮᱱᱟᱜ ᱥᱠᱚᱭᱟᱨ ᱢᱟᱱᱮ ᱦᱩᱭ ᱠᱟᱱᱟ, 6 ᱨᱮᱱᱟᱜ ᱥᱠᱚᱭᱟᱨ ᱢᱟᱱᱮ 36, ᱛᱟᱦᱚᱞᱮ G m1 into m2 by 36d square. ᱟᱨ ᱱᱚᱣᱟ ᱞᱟᱝ G m1 into m2, ᱱᱚᱣᱟ ᱫᱚ ᱦᱩᱭᱩᱜ ᱠᱟᱱᱟ ᱛᱤᱱᱟᱹᱜ? ᱱᱚᱣᱟ ᱥᱚᱢᱟᱱ F, ᱛᱟᱦᱚᱞᱮ 1/36 F, ᱢᱟᱱᱮ F ᱵᱟᱭ 36 ᱦᱩᱭᱩᱜ ᱠᱟᱱᱟ, ᱛᱟᱦᱚᱞᱮ ᱛᱤᱱᱟᱹᱜ ᱦᱩᱭᱩᱜ ᱠᱟᱱᱟ? 1 ᱵᱟᱭ 36 ᱜᱩᱱ, ᱦᱮᱸ? ᱱᱮᱠᱥᱴ ᱦᱩᱭᱩᱜ ᱠᱟᱱᱟ ᱡᱮ free fall possible only in, free fall ᱢᱟᱱᱮ ᱩᱭᱫᱟᱣᱩᱴ ᱠᱳᱱᱳ ᱵᱟᱫᱷᱟ ᱛᱮ ᱡᱮ ᱠᱳᱱᱳ ᱵᱚᱥᱛᱩ ᱡᱩᱫᱤ ᱞᱟᱛᱟᱨ ᱥᱮᱱ ᱧᱩᱨᱦᱟᱜᱼᱟ, ᱛᱟᱦᱚᱞᱮ ᱛᱤᱱ ᱨᱮ ᱯᱚᱥᱤᱵᱮᱞ ᱦᱩᱭᱩᱜᱼᱟ? ᱮᱴᱢᱚᱥᱯᱷᱤᱭᱟᱨ ᱨᱮ ᱥᱮ ᱵᱟᱛᱟᱥ, ᱮᱴᱢᱚᱥᱯᱷᱤᱭᱟᱨ ᱢᱟᱱᱮ ᱵᱟᱭᱩᱢᱚᱱᱰᱚᱞ ᱨᱮ, ᱥᱮ ᱵᱟᱛᱟᱥ ᱢᱟᱱᱮ ᱦᱟᱣᱟ ᱛᱟᱦᱮᱱᱟ ᱩᱱᱨᱮ, ᱥᱮ ᱥᱚᱢᱩᱫᱨᱚ ᱨᱮ, ᱥᱮ ᱵᱷᱮᱠᱩᱢ ᱢᱟᱱᱮ ᱥᱩᱱᱱᱚ ᱢᱟᱫᱽᱫᱷᱚᱢ ᱨᱮ? ᱵᱷᱮᱠᱩᱢ᱾ ᱵᱷᱮᱠᱩᱢ ᱢᱟᱱᱮ ᱡᱚᱠᱷᱚᱱ ᱯᱷᱨᱤ ᱯᱷᱚᱞ, ᱢᱚᱱᱮ ᱠᱚᱨᱚ ᱡᱮ ᱵᱟᱛᱟᱥ ᱨᱮᱫᱚ ᱪᱤᱠᱟᱹᱜᱼᱟ ᱡᱮ, ᱡᱮᱢᱚᱱ ᱡᱚᱠᱷᱚᱱ ᱜᱮ ᱱᱚᱜᱼᱚᱭ ᱞᱟᱝ ᱡᱮ ᱫᱟᱜ ᱧᱩᱨᱦᱟᱜ ᱠᱟᱱᱟ ᱱᱮᱛᱟᱨ, ᱛᱟᱦᱞᱮ ᱚᱱᱟ ᱢᱤᱫᱴᱮᱱ ᱥᱯᱤᱰ ᱛᱮ ᱧᱩᱨᱦᱟᱜ ᱠᱟᱱᱟ, ᱠᱤᱱᱛᱩ ᱟᱵᱚ ᱴᱷᱮᱱ ᱧᱩᱨᱦᱟᱜ ᱧᱩᱨᱦᱟᱜ ᱛᱮᱫᱚ ᱚᱱᱟ ᱨᱮᱱᱟᱜ ᱥᱯᱤᱰ ᱵᱟᱝ ᱛᱟᱦᱮᱱ ᱠᱟᱱᱟ᱾ ᱪᱮᱫ ᱠᱷᱟᱹᱛᱤᱨ ᱛᱮ? ᱠᱟᱨᱚᱱ ᱱᱚᱣᱟ ᱩᱯᱚᱨ ᱢᱤᱫᱴᱮᱱ ᱯᱷᱨᱤᱠᱥᱚᱱ ᱯᱷᱳᱨᱥ, ᱢᱟᱱᱮ ᱜᱷᱚᱨᱥᱚᱱ ᱵᱚᱞ ᱠᱨᱤᱭᱟ ᱛᱟᱦᱮᱱᱟ᱾ ᱛᱟᱦᱚᱞᱮ ᱠᱷᱟᱱ ᱫᱚ ᱢᱟᱱᱮ ᱯᱷᱨᱤ ᱯᱷᱚᱞ ᱛᱚᱠᱷᱚᱱ ᱜᱮ ᱦᱩᱭᱩᱜᱼᱟ ᱡᱚᱠᱷᱚᱱ ᱥᱩᱱᱱᱚ ᱢᱟᱫᱽᱫᱷᱚᱢ ᱦᱩᱭᱩᱜᱼᱟ, ᱢᱟᱱᱮ ᱵᱷᱮᱠᱩᱢ ᱨᱮ ᱯᱚᱥᱤᱵᱮᱞ᱾ ᱟᱪᱪᱷᱟ, if the mass of a person is 60 kilogram on the surface of earth, then the same person mass on the surface of moon will be. ᱛᱟᱦᱚᱞᱮ ᱡᱩᱫᱤ ᱠᱳᱱᱳ 60 ᱠᱮᱡᱤ᱾ ᱛᱤᱱᱟᱹᱜ? 60 ᱠᱮᱡᱤ, 60 ᱠᱮᱡᱤ᱾ ᱢᱟᱥ ᱮ ᱢᱮᱱ ᱠᱟᱫᱟ ᱛᱚ᱾ ᱛᱟᱦᱚᱞᱮ ᱱᱚᱰᱮ ᱫᱚ ᱪᱮᱫ ᱢᱮᱱ ᱠᱟᱫᱟ? ᱢᱟᱥ᱾ ᱢᱟᱥ ᱫᱚ ᱚᱠᱟᱴᱟᱜ ᱵᱚᱱ ᱢᱮᱛᱟᱜ ᱠᱟᱱᱟ? ᱡᱮ ᱡᱮᱠᱳᱱᱳ ᱵᱚᱥᱛᱩ, ᱩᱱᱤᱭᱟᱜ ᱡᱮᱠᱳᱱᱳ ᱵᱚᱥᱛᱩ ᱨᱮ ᱛᱤᱱᱟᱹᱜ ᱜᱟᱱ, ᱩᱱᱤ ᱢᱚᱫᱽᱫᱷᱮ ᱨᱮ ᱡᱮᱠᱳᱱᱳ ᱡᱚᱲᱚ ᱯᱚᱫᱟᱨᱛᱷᱚ ᱛᱤᱱᱟᱹᱜ ᱜᱟᱱ ᱢᱮᱱᱟᱜ ᱟᱠᱟᱫᱟ, ᱚᱱᱟ ᱜᱮ ᱦᱩᱭᱩᱜ ᱠᱟᱱᱟ ᱢᱟᱥ᱾ ᱛᱟᱦᱚᱞᱮ ᱢᱟᱥ ᱫᱚ ᱠᱚᱠᱷᱚᱱᱳ ᱵᱟᱝ ᱪᱮᱧᱡᱚᱜᱼᱟ, ᱠᱤᱱᱛᱩ ᱳᱭᱮᱴ ᱥᱚᱢᱟᱱ ᱪᱮᱫ ᱵᱚᱱ ᱵᱟᱲᱟᱭᱟ? ᱢᱟᱥ ᱤᱱᱴᱩ ᱮᱥᱤᱞᱟᱨᱮᱥᱚᱱ, ᱢᱟᱱᱮ ᱵᱚᱞ, ᱢᱟᱱᱮ ᱵᱷᱚᱨ ᱜᱩণᱤᱛᱚ ᱚᱵᱷᱤᱠᱚᱨষজ ত্বরণ᱾ ᱡᱮᱦᱮᱛᱩ ᱢᱟᱥ ᱫᱚ ᱡᱮᱠᱳᱱᱳ ᱵᱚᱥᱛᱩᱨ ᱢᱚᱫᱽᱫᱷᱮ ᱨᱮ, ᱩᱱᱤᱭᱟᱜ ᱢᱚᱫᱽᱫᱷᱮ ᱨᱮ ᱡᱟᱦᱟᱸ ᱛᱤᱱᱟᱹᱜ ᱜᱟᱱ ᱯᱚᱫᱟᱨᱛᱷᱚ ᱢᱮᱱᱟᱜ ᱟᱠᱟᱫᱟ, ᱚᱱᱟ ᱜᱮ ᱦᱩᱭᱩᱜ ᱠᱟᱱᱟ ᱢᱟᱥ᱾ ᱠᱤᱱᱛᱩ ᱛᱟᱦᱞᱮ ᱚᱱᱟ 60 ᱠᱤᱞᱳᱜᱨᱟᱢ ᱡᱩᱫᱤ ᱵᱷᱚᱨ ᱢᱮᱱᱟᱜ ᱟᱠᱟᱫ ᱛᱟᱭᱟ, ᱛᱟᱦᱞᱮ ᱩᱱᱤᱭᱟᱜ ᱵᱷᱚᱨ ᱫᱚ ᱥᱚᱵ ᱡᱟᱭᱜᱟ ᱨᱮᱜᱮ ᱤᱱᱟᱹ ᱥᱚᱢᱟᱱ ᱜᱮ ᱛᱟᱦᱮᱱ ᱛᱟᱭᱟ᱾ ᱛᱟᱦᱚᱞᱮ ᱚᱯᱥᱮᱱ ᱥᱤ ᱦᱩᱭᱩᱜ ᱠᱟᱱᱟ 60 ᱠᱤᱞᱳᱜᱨᱟᱢ ᱜᱮ ᱛᱟᱦᱮᱱᱟ᱾ ᱟᱪᱪᱷᱟ, ᱡᱩᱫᱤ ᱢᱮᱱ ᱠᱮᱭᱟ ᱡᱩᱫᱤ ᱳᱭᱮᱴ, ᱛᱟᱦᱞᱮ ᱳᱭᱮᱴ ᱠᱷᱟᱱ ᱛᱤᱱᱟᱹᱜ ᱦᱩᱭ ᱠᱚᱜ ᱠᱮᱭᱟ ᱞᱟᱹᱭ ᱛᱟᱵᱚᱱ ᱯᱮ? 10 ᱠᱮᱡᱤ᱾ ᱛᱟᱦᱚᱞᱮ ᱳᱭᱮᱴ ᱫᱚ ᱛᱤᱱᱟᱹᱜ ᱦᱩᱭ ᱠᱚᱜ ᱠᱮᱭᱟ? ᱡᱮ ᱱᱚᱰᱮ ᱡᱟᱦᱟᱸ ᱳᱭᱮᱴ, ᱟᱪᱪᱷᱟ, ᱳᱭᱮᱴ ᱫᱚ ᱯᱨᱤᱛᱷᱤᱵᱤ ᱯᱨᱤᱥᱴᱷᱚ ᱨᱮ ᱡᱟᱦᱟᱸ ᱛᱤᱱᱟᱹᱜ ᱳᱭᱮᱴ ᱦᱩᱭᱩᱜ ᱠᱟᱱᱟ, ᱚᱱᱟ ᱪᱟᱸᱫᱽ ᱨᱮᱫᱚ ᱥᱮᱱ ᱞᱮᱱᱠᱷᱟᱱ ᱚᱱᱟ ᱨᱮᱱᱟᱜ 1/6 ᱜᱩᱱ ᱦᱩᱭᱩᱜᱼᱟ᱾ ᱛᱟᱦᱚᱞᱮ ᱛᱚᱠᱷᱚᱱ ᱫᱚ 10 ᱠᱮᱡᱤ ᱦᱩᱭ ᱠᱚᱜ ᱠᱮᱭᱟ᱾ ᱟᱪᱪᱷᱟ, ᱳᱭᱮᱴ ᱨᱮᱱᱟᱜ ᱫᱚ ᱮᱠᱚᱠ ᱫᱚ ᱱᱤᱭᱩᱴᱚᱱ ᱦᱩᱭ ᱠᱟᱱᱟ᱾ ᱟᱪᱪᱷᱟ, ᱧᱮᱞ ᱛᱟᱵᱚᱱ ᱯᱮ ᱡᱮ how long How long will it take to reach the highest point if a ball is punched upward with an initial velocity of 25 meter per second? The value of g can be given as 10 meter per second square. ᱟᱪᱪᱷᱟ, ᱱᱤᱭᱟᱹ ᱞᱟᱦᱟ ᱠᱞᱟᱥ ᱨᱮ ᱠᱚᱭᱮᱠᱴᱟ ᱯᱷᱚᱨᱢᱩᱞᱟ ᱵᱚᱱ ᱢᱟᱱᱮ ᱠᱚᱭ ᱚᱱᱟ ᱢᱟᱥ, ᱪᱮᱫ ᱠᱚ ᱢᱮᱛᱟᱜ ᱠᱟᱱᱟ, ᱢᱳᱥᱚᱱ ᱨᱮᱱᱟᱜ ᱠᱤᱪᱷᱩ ᱯᱷᱚᱨᱢᱩᱞᱟ ᱵᱚᱱ ᱠᱚᱨᱟᱣ ᱞᱮᱫᱟ, ᱡᱟᱦᱟᱸ ᱫᱚ ᱞᱟᱹᱭ ᱛᱟᱵᱚᱱ ᱯᱮ ᱡᱮ ᱪᱮᱫ ᱪᱮᱫ ᱛᱟᱦᱮᱸ ᱠᱟᱱᱟ᱾ ᱯᱨᱚᱛᱷᱚᱢᱟᱜ ᱫᱚ ᱪᱮᱫ ᱛᱟᱦᱮᱸ ᱠᱟᱱᱟ, ᱞᱟᱹᱭ ᱛᱟᱵᱚᱱ ᱯᱮ᱾ V ᱥᱚᱢᱟᱱ U plus FT᱾ V ᱥᱚᱢᱟᱱ U plus AT᱾ Second ᱟᱜ ᱪᱮᱫ ᱛᱟᱦᱮᱸ ᱠᱟᱱᱟ? S ᱥᱚᱢᱟᱱ ᱪᱮᱫ ᱛᱟᱦᱮᱸ ᱠᱟᱱᱟ, ᱞᱟᱹᱭ ᱛᱟᱵᱚᱱ ᱯᱮ᱾ S ᱥᱚᱢᱟᱱ UT plus half of AT square. UT plus 1 by 2 AT square. 3 ᱱᱚᱢᱵᱚᱨ ᱨᱮ ᱪᱮᱫ ᱛᱟᱦᱮᱸ ᱠᱟᱱᱟ? S square plus, V square ᱥᱚᱢᱟᱱ U square plus 2FS᱾ 2AS᱾ ᱛᱟᱦᱚᱞᱮ ᱱᱚᱜᱼᱚᱭ ᱱᱚᱣᱟ ᱡᱮ A ᱫᱚ ᱪᱮᱫ ᱠᱚ ᱢᱮᱛᱟᱜ ᱠᱟᱱᱟ? A ᱫᱚ ᱦᱩᱭᱩᱜ ᱠᱟᱱᱟ ᱛᱚᱨᱚᱱ ᱠᱟᱱᱟ᱾ ᱟᱪᱪᱷᱟ, ᱱᱚᱣᱟ ᱫᱚ ᱡᱚᱠᱷᱚᱱ ᱯᱚᱡᱤᱴᱤᱵᱷ ᱨᱮ, ᱡᱚᱠᱷᱚᱱ ᱥᱯᱤᱰ ᱡᱚᱠᱷᱚᱱ ᱵᱟᱲᱦᱟᱜᱼᱟ, ᱛᱚᱠᱷᱚᱱ ᱫᱚ A ᱫᱚ ᱱᱚᱣᱟ ᱫᱚᱵᱚᱱ ᱯᱞᱟᱥ ᱵᱚᱱ ᱥᱟᱵ ᱛᱟᱦᱮᱱᱟ, ᱟᱨ ᱡᱚᱠᱷᱚᱱ ᱥᱯᱤᱰ ᱠᱚᱢᱚᱜᱼᱟ, ᱩᱱ ᱨᱮᱫᱚ ᱚᱱᱟ ᱯᱞᱟᱥ ᱫᱚ ᱪᱮᱫ ᱦᱩᱭᱩᱜ ᱛᱟᱦᱮᱱᱟ? ᱢᱟᱱᱮ ᱛᱚᱨᱚᱱ ᱠᱷᱮᱛᱨᱮ ᱨᱮᱫᱚ ᱯᱞᱟᱥ ᱦᱩᱭᱩᱜᱼᱟ, ᱟᱨ ᱡᱩᱫᱤ ᱢᱚᱱᱫᱚᱱᱚᱜᱼᱟ, ᱩᱱ ᱨᱮᱫᱚ ᱱᱚᱣᱟ ᱠᱚᱫᱚ ᱢᱟᱭᱱᱟᱥ ᱦᱩᱭᱩᱜᱼᱟ᱾ ᱦᱮᱸ, ᱛᱚᱠᱷᱚᱱ V ᱥᱚᱢᱟᱱ U minus AT, ᱢᱟᱱᱮ ᱡᱚᱠᱷᱚᱱ ᱥᱯᱤᱰ ᱮ ᱥᱟᱵ ᱮᱫᱟ, ᱛᱚᱠᱷᱚᱱ ᱫᱚ ᱯᱞᱟᱥ ᱦᱩᱭᱩᱜ ᱠᱟᱱᱟ, ᱡᱚᱠᱷᱚᱱ ᱫᱚ ᱢᱚᱱᱮ ᱠᱚᱨᱚ ᱥᱯᱤᱰ ᱫᱷᱤᱨᱮ ᱫᱷᱤᱨᱮ ᱵᱚᱱ ᱠᱚᱢ ᱛᱟᱦᱮᱱᱟᱵᱚᱱ, ᱡᱚᱠᱷᱚᱱ ᱜᱮᱵᱚᱱ ᱜᱟᱹᱰᱤ ᱵᱚᱱ ᱛᱤᱸᱜᱩᱭ ᱞᱟᱹᱜᱤᱫᱚᱜᱼᱟ, ᱛᱚᱠᱷᱚᱱ ᱥᱯᱤᱰ ᱫᱚᱵᱚᱱ ᱪᱤᱠᱟᱹᱭᱟ? ᱠᱚᱢ ᱛᱟᱦᱮᱱᱟᱵᱚᱱ, ᱥᱮᱭ ᱠᱷᱮᱛᱨᱮ ᱨᱮᱫᱚ A ᱫᱚ ᱛᱚᱠᱷᱚᱱ ᱫᱚ ᱢᱟᱭᱱᱟᱥ ᱦᱩᱭᱩᱜ ᱛᱟᱦᱮᱱᱟ᱾ ᱟᱪᱪᱷᱟ, ᱱᱚᱣᱟ ᱫᱚ ᱡᱮᱦᱮᱛᱩ ᱪᱮᱫ ᱠᱟᱱᱟ? ᱚᱵᱷᱤᱠᱚᱨᱥ, ᱱᱚᱣᱟ ᱫᱚ ᱛᱚᱨᱚᱱ ᱠᱟᱱᱟ᱾ ᱛᱟᱦᱚᱞᱮ ᱡᱚᱠᱷᱚᱱ ᱠᱳᱱᱳ ᱚᱵᱡᱮᱠᱴ ᱪᱮᱛᱟᱱ ᱥᱮᱫ ᱵᱚᱱ ᱪᱟᱯᱟᱜᱟ ᱠᱤᱝᱵᱟ ᱞᱟᱛᱟᱨ ᱥᱮᱫ ᱵᱚᱱ, ᱢᱟᱱᱮ ᱡᱚᱠᱷᱚᱱ ᱪᱮᱛᱟᱱ ᱥᱮᱫ ᱠᱳᱱᱳ ᱚᱵᱡᱮᱠᱴ ᱮᱢ ᱪᱟᱯᱟᱜ ᱮᱫᱟ, ᱠᱤᱝᱵᱟ ᱡᱚᱠᱷᱚᱱ ᱠᱳᱱᱳ ᱚᱵᱡᱮᱠᱴ ᱪᱮᱛᱟᱱ ᱥᱮᱫ ᱠᱷᱚᱱ ᱞᱟᱛᱟᱨ ᱥᱮᱫ ᱧᱩᱨᱩᱜ ᱠᱟᱱᱟ, ᱩᱱ ᱨᱮᱫᱚ ᱪᱮᱫ, ᱚᱱᱟ ᱚᱵᱷᱤᱠᱚᱨᱥᱚ ᱛᱚᱨᱚᱱ ᱠᱷᱮᱛᱨᱮ ᱫᱚ ᱩᱱ ᱥᱚᱢᱚᱭ ᱫᱚ ᱪᱮᱫ ᱠᱟᱡᱽ ᱮᱫᱟᱭ? ᱚᱵᱷᱤᱠᱚᱨᱥᱚᱡᱚ ᱛᱚᱨᱚᱱ᱾ ᱡᱚᱠᱷᱚᱱ ᱠᱳᱱᱳ ᱚᱵᱡᱮᱠᱴ ᱪᱮᱛᱟᱱ ᱥᱮᱱᱮᱢ ᱪᱟᱯᱟᱜ ᱮᱫᱟ, ᱠᱤᱝᱵᱟ ᱡᱚᱠᱷᱚᱱ ᱠᱳᱱᱳ ᱚᱵᱡᱮᱠᱴ ᱞᱟᱛᱟᱨ ᱥᱮᱱ ᱧᱩᱨᱦᱟᱜ ᱠᱟᱱᱟ, ᱩᱱ ᱠᱷᱮᱛᱨᱮ ᱨᱮᱫᱚ ᱛᱚᱨᱚᱱ ᱫᱚ ᱪᱮᱫ ᱛᱚᱨᱚᱱ ᱦᱩᱭᱩᱜ ᱠᱟᱱᱟ? ᱚᱵᱷᱤᱠᱚᱨᱥᱚᱡᱚ ᱛᱚᱨᱚᱱ᱾ ᱢᱟᱱᱮ A ᱡᱟᱭᱜᱟ ᱨᱮᱫᱚ ᱩᱱ ᱨᱮᱫᱚ ᱪᱮᱫ ᱵᱚᱱ ᱵᱟᱹᱭᱥᱟᱹᱣᱟ? G᱾ ᱵᱩᱡᱷᱟᱹᱣ ᱧᱟᱢᱚᱜ ᱠᱟᱱᱟ ᱪᱮᱫ ᱤᱧ ᱢᱮᱱᱫᱟ? ᱟᱪᱪᱷᱟ, ᱛᱟᱦᱚᱞᱮ ᱠᱷᱟᱱ ᱫᱚ ᱚᱵᱷᱤᱠᱚᱨᱥᱚᱡᱚ ᱛᱚᱨᱚᱱ, ᱢᱟᱱᱮ ᱡᱚᱠᱷᱚᱱ ᱜᱮ ᱪᱮᱛᱟᱱ, ᱢᱟᱱᱮ ᱮᱠᱪᱩᱭᱮᱞᱤ ᱡᱚᱠᱷᱚᱱ ᱜᱮ ᱪᱮᱛᱟᱱ ᱥᱮᱱᱮᱢ ᱪᱟᱞᱟᱜ ᱠᱟᱱᱟ, ᱚᱵᱷᱤᱠᱚᱨᱥᱚᱡᱚ ᱛᱚᱨᱚᱱ ᱫᱚ ᱥᱚᱵ ᱥᱚᱢᱚᱭ ᱚᱠᱟ ᱥᱮᱱᱮ ᱠᱟᱡᱽ ᱮᱫᱟ? ᱢᱟᱱᱮ ᱚᱵᱷᱤᱠᱚᱨᱥᱚᱡᱚ ᱛᱚᱨᱚᱱ ᱫᱚ ᱥᱚᱵ ᱥᱚᱢᱚᱭ ᱞᱟᱛᱟᱨ ᱥᱮᱱᱮ ᱠᱨᱤᱭᱟᱭᱮᱫᱟ᱾ ᱚᱵᱷᱤᱠᱚᱨᱥᱚᱡᱚ ᱛᱚᱨᱚᱱ ᱫᱚ ᱥᱚᱵ ᱥᱚᱢᱚᱭ ᱞᱟᱛᱟᱨ ᱥᱮᱱᱮ ᱠᱨᱤᱭᱟᱭᱮᱫᱟ, ᱠᱤᱱᱛᱩ ᱡᱚᱠᱷᱚᱱ ᱪᱮᱛᱟᱱ ᱥᱮᱱᱮᱢ ᱪᱟᱞᱟᱜᱼᱟ, ᱛᱟᱦᱚᱞᱮ ᱠᱷᱟᱱ ᱫᱚ ᱩᱱ ᱫᱚ ᱚᱱᱟ G ᱫᱚ ᱢᱟᱭᱱᱟᱥᱚᱜᱼᱟ᱾ ᱛᱟᱦᱚᱞᱮ ᱱᱚᱰᱮ ᱠᱷᱚᱱᱟᱜ ᱜᱮ, ᱱᱚᱣᱟ ᱯᱷᱚᱨᱢᱩᱞᱟ ᱠᱷᱚᱱᱟᱜ ᱜᱮ ᱡᱩᱫᱤ ᱯᱚᱨᱮᱨ ᱯᱷᱚᱨᱢᱩᱞᱟ ᱠᱚᱵᱚᱱ ᱦᱤᱡᱩᱜᱼᱟ, ᱡᱮ ᱛᱟᱦᱚᱞᱮ ᱠᱷᱟᱱ ᱫᱚ ᱡᱚᱠᱷᱚᱱ ᱪᱮᱛᱟᱱ ᱥᱮᱫ ᱠᱳᱱᱳ ᱚᱵᱡᱮᱠᱴ ᱪᱟᱞᱟᱜᱼᱟ, ᱛᱟᱦᱚᱞᱮ ᱠᱷᱟᱱ ᱫᱚ ᱩᱱ ᱨᱮᱫᱚ G ᱫᱚᱵᱚᱱ ᱢᱟᱭᱱᱟᱥ G ᱦᱩᱭᱩᱜᱼᱟ᱾ ᱟᱨ ᱡᱚᱠᱷᱚᱱ ᱞᱟᱛᱟᱨ ᱥᱮᱱ, ᱢᱟᱱᱮ ᱚᱵᱷᱤᱠᱚᱨᱥᱚ ᱨᱮᱱᱟᱜ ᱫᱤᱠ ᱥᱮᱱ ᱡᱚᱠᱷᱚᱱ ᱠᱳᱱᱳ ᱚᱵᱡᱮᱠᱴ, ᱢᱟᱱᱮ ᱪᱮᱛᱟᱱ ᱥᱮᱫ ᱠᱷᱚᱱᱟᱜ ᱡᱚᱠᱷᱚᱱ ᱞᱟᱛᱟᱨ ᱥᱮᱱ ᱦᱤᱡᱩᱜᱼᱟ, ᱛᱚᱠᱷᱚᱱ ᱫᱚ G ᱫᱚ ᱯᱞᱟᱥᱚᱜᱼᱟ᱾ ᱛᱟᱦᱚᱞᱮ ᱠᱷᱟᱱ ᱛᱟᱦᱚᱞᱮ ᱡᱚᱠᱷᱚᱱ ᱠᱳᱱᱳ ᱵᱚᱥᱛᱩ ᱪᱮᱛᱟᱱ ᱥᱮᱫ ᱵᱚᱱ, ᱢᱟᱱᱮ ᱪᱮᱛᱟᱱ ᱥᱮᱫ ᱡᱩᱫᱤ ᱵᱚᱱ ᱪᱟᱯᱟᱜᱟ, ᱛᱟᱦᱚᱞᱮ G ᱫᱚ ᱦᱩᱭᱩᱜ ᱠᱟᱱᱟ ᱢᱟᱭᱱᱟᱥ, ᱟᱨ ᱞᱟᱛᱟᱨ ᱥᱮᱱ ᱦᱟᱝᱲᱩ ᱞᱮᱱᱠᱷᱟᱱ ᱫᱚ G ᱦᱩᱭᱩᱜᱼᱟ ᱯᱞᱟᱥ᱾ ᱡᱮᱦᱮᱛᱩ ᱚᱵᱷᱤᱠᱚᱨᱥᱚᱡᱚ ᱛᱚᱨᱚᱱ ᱫᱚ ᱞᱟᱛᱟᱨ ᱥᱮᱱ ᱥᱚᱵ ᱥᱚᱢᱚᱭ ᱠᱨᱤᱭᱟᱭᱮᱫᱟᱭ ᱞᱟᱛᱟᱨ ᱥᱮᱱ, ᱟᱨ ᱚᱵᱷᱤᱠᱚᱨᱥᱚᱡᱚ ᱛᱚᱨᱚᱱ ᱨᱮᱱᱟᱜ ᱵᱤᱯᱚᱨᱤᱛ ᱥᱮᱱ ᱡᱚᱠᱷᱚᱱ ᱜᱮ ᱪᱟᱞᱟᱜᱼᱟ, ᱛᱟᱦᱚᱞᱮ ᱠᱷᱟᱱ ᱫᱚ ᱛᱚᱠᱷᱚᱱ ᱫᱚ G ᱫᱚ ᱢᱟᱭᱱᱟᱥ ᱦᱩᱭᱩᱜᱼᱟ, ᱴᱷᱤᱠ ᱜᱮᱭᱟ᱾ ᱛᱟᱦᱚᱞᱮ ᱠᱷᱟᱱ ᱱᱚᱣᱟ ᱥᱩᱛᱨᱚ ᱠᱚᱫᱚ ᱪᱮᱫ ᱦᱩᱭᱩᱜᱼᱟ? ᱡᱮ V ᱥᱚᱢᱟᱱ U plus GT, ᱢᱟᱱᱮ A ᱡᱟᱭᱜᱟ ᱨᱮᱫᱚ ᱪᱮᱫ ᱦᱩᱭᱩᱜᱼᱟ? G ᱦᱩᱭᱩᱜᱼᱟ᱾ ᱟᱪᱪᱷᱟ, ᱟᱨ ᱢᱤᱫᱴᱮᱱ ᱯᱷᱚᱨᱢᱩᱞᱟ ᱜᱮ ᱛᱟᱦᱮᱸ ᱠᱟᱱᱟ ᱡᱮ ᱠᱳᱱᱳ, ᱢᱚᱱᱮ ᱠᱚᱨᱚ ᱡᱮ n ᱛᱚᱢᱚ ᱥᱮᱠᱮᱱᱰ ᱨᱮ ᱛᱤᱱᱟᱹᱜ ᱜᱟᱱ ᱪᱟᱞᱟᱜᱼᱟᱭ, ᱢᱟᱱᱮ n ᱛᱚᱢᱚ ᱥᱮᱠᱮᱱᱰ ᱨᱮ ᱥᱚᱨᱚᱱ ᱛᱤᱱᱟᱹᱜ ᱦᱩᱭᱩᱜᱼᱟ, ᱚᱱᱟ ᱠᱤ ᱦᱩᱭ ᱠᱟᱱ ᱛᱟᱦᱮᱱᱟ ᱡᱮ Sn ᱥᱚᱢᱟᱱ ᱪᱮᱫ ᱦᱩᱭᱩᱜᱼᱟ? U plus 1/2 A 2n minus 1, ᱢᱟᱱᱮ ᱱᱚᱣᱟ ᱫᱚ ᱦᱩᱭᱩᱜ ᱠᱟᱱᱟ n ᱛᱚᱢᱚ ᱥᱮᱠᱮᱱᱰ ᱨᱮ᱾ ᱡᱮᱢᱚᱱ ᱡᱩᱫᱤ ᱯᱷᱩᱴᱵᱚᱞ, ᱠᱨᱤᱠᱮᱴ ᱠᱷᱮᱞ ᱜᱮᱵᱚᱱ ᱧᱮᱞᱮᱫ ᱜᱮᱭᱟ, ᱛᱟᱦᱚᱞᱮ ᱡᱮᱢᱚᱱ 11, ᱢᱚᱱᱮ ᱠᱚᱨᱚ 11 ᱛᱚᱢᱚ, ᱢᱟᱱᱮ 11 ᱛᱚᱢᱚ ᱳᱵᱷᱟᱨ ᱨᱮ ᱛᱤᱱᱟᱹᱜ ᱨᱟᱱ ᱦᱩᱭᱩᱜ ᱠᱟᱱᱟ, ᱚᱱᱠᱟᱜᱮ ᱡᱮ 5 ᱛᱚᱢᱚ, ᱢᱟᱱᱮ ᱚᱱᱟ 5 ᱳᱵᱷᱟᱨ ᱨᱮ ᱛᱤᱱᱟᱹᱜ ᱦᱩᱭᱩᱜ ᱠᱟᱱᱟ, 5 ᱳᱵᱷᱟᱨ ᱨᱮᱫᱚ ᱵᱟᱝ, ᱢᱟᱱᱮ 5 ᱛᱚᱢᱚ ᱳᱵᱷᱟᱨ ᱴᱟᱜ ᱨᱮ ᱛᱤᱱᱟᱹᱜ ᱦᱩᱭᱩᱜ ᱠᱟᱱᱟ᱾ ᱛᱟᱦᱚᱞᱮ Sn ᱥᱚᱢᱟᱱ ᱦᱩᱭᱩᱜ ᱠᱟᱱᱟ U plus 1/2 A 2n minus 1᱾ ᱟᱪᱪᱷᱟ, ᱫᱤᱛᱤᱭᱚ ᱥᱩᱛᱨᱚ ᱨᱮᱫᱚ ᱪᱮᱫ ᱦᱩᱭᱩᱜᱼᱟ? ᱡᱮᱦᱮᱛᱩ ᱱᱚᱣᱟ ᱫᱚ ᱥᱚᱨᱚᱱ ᱠᱷᱮᱛᱨᱮ ᱛᱟᱦᱮᱸ ᱠᱟᱱᱟ, ᱛᱟᱦᱞᱮ ᱱᱚᱣᱟ ᱫᱚ ᱦᱩᱭᱩᱜ ᱠᱟᱱᱟ ᱦᱟᱭᱤᱴ, ᱢᱟᱱᱮ ᱪᱮᱛᱟᱱ᱾ ᱥᱚᱨᱚᱱ ᱠᱷᱮᱛᱨᱮ ᱱᱚᱣᱟ ᱫᱚ ᱡᱚᱠᱷᱚᱱ ᱠᱳᱱᱳ ᱚᱵᱡᱮᱠᱴ ᱪᱮᱛᱟᱱ ᱥᱮᱫ ᱭᱟ ᱞᱟᱛᱟᱨ ᱥᱮᱫ ᱵᱚᱱ ᱟᱝᱜᱽᱲᱩᱭᱟ, ᱛᱟᱦᱞᱮ ᱠᱷᱟᱱ ᱫᱚ ᱚᱱᱟ ᱥᱚᱨᱚᱱ ᱡᱟᱭᱜᱟ ᱨᱮᱫᱚ ᱪᱮᱫ ᱵᱚᱱ ᱮᱢᱟᱜᱼᱟ? ᱦᱟᱭᱤᱴ᱾ ᱛᱟᱦᱞᱮ ᱦᱟᱭᱤᱴ ᱥᱚᱢᱟᱱ ᱪᱮᱫ ᱦᱩᱭᱩᱜᱼᱟ? U plus 1/2 g t square. ᱟᱪᱪᱷᱟ, ᱱᱚᱣᱟ ᱠᱚᱫᱚ ᱡᱚᱠᱷᱚᱱ ᱞᱟᱛᱟᱨ ᱥᱮᱱ ᱦᱤᱡᱩᱜ ᱠᱟᱱᱟ, ᱡᱚᱠᱷᱚᱱ ᱱᱚᱜᱼᱚᱭ ᱯᱞᱟᱥ ᱤᱧ ᱮᱢ ᱠᱟᱫᱟ, ᱢᱟᱱᱮ ᱡᱚᱠᱷᱚᱱ ᱞᱟᱛᱟᱨ ᱥᱮᱱ ᱠᱳᱱᱳ ᱵᱚᱥᱛᱩ ᱧᱩᱨᱦᱟᱹᱜ ᱠᱟᱱᱟ, ᱩᱱ ᱚᱠᱛᱚ ᱫᱚ ᱱᱚᱣᱟ ᱠᱚ ᱯᱷᱚᱨᱢᱩᱞᱟ ᱵᱚᱱ ᱞᱟᱜᱟᱣ ᱫᱟᱲᱮᱭᱟᱜᱼᱟ᱾ ᱟᱪᱪᱷᱟ, ᱛᱟᱦᱞᱮ 3 ᱱᱚᱢᱵᱚᱨ ᱫᱚ ᱦᱩᱭᱩᱜ ᱠᱟᱱᱟ ᱪᱮᱫ? V square ᱥᱚᱢᱟᱱ u square plus 2g, ᱟᱨ s ᱡᱟᱭᱜᱟ ᱨᱮ ᱪᱮᱫ ᱵᱚᱱ ᱮᱢᱟᱜᱼᱟ? h᱾ ᱱᱚᱣᱟ ᱫᱚ ᱦᱩᱭᱩᱜ ᱠᱟᱱᱟ ᱥᱚᱵ ᱥᱚᱢᱚᱭ g positive ᱢᱮᱱᱟᱜ ᱟᱠᱟᱫᱟ, ᱢᱟᱱᱮ g ᱥᱚᱵ ᱥᱚᱢᱚᱭ ᱢᱟᱱᱮ ᱞᱟᱛᱟᱨ ᱥᱮᱱ ᱠᱷᱮᱛᱨᱮ ᱨᱮ, ᱟᱨ ᱡᱩᱫᱤ ᱪᱮᱛᱟᱱ ᱥᱮᱫ ᱦᱩᱭᱩᱜᱼᱟ, ᱛᱟᱦᱚᱞᱮ ᱠᱷᱟᱱ ᱫᱚ ᱩᱱ ᱨᱮᱫᱚ ᱪᱮᱫ ᱵᱚᱱ ᱮᱢᱟᱜᱼᱟ? ᱩᱱ ᱨᱮᱫᱚ ᱢᱟᱭᱱᱟᱥ ᱦᱩᱭᱩᱜ ᱛᱟᱦᱮᱸᱱᱟ᱾ ᱵᱩᱡᱷᱟᱹᱣ ᱧᱟᱢ ᱠᱟᱱᱟ? ᱞᱟᱹᱭ ᱛᱟᱵᱚᱱ ᱯᱮ᱾ ᱟᱪᱪᱷᱟ᱾ ᱟᱪᱪᱷᱟ, s ᱢᱟᱱᱮ n ᱛᱚᱢᱚ ᱥᱮᱠᱮᱱᱰ ᱨᱮ ᱛᱤᱱᱟᱹᱜ ᱜᱟᱱ ᱩᱪᱪᱚᱛᱟᱭ ᱪᱟᱞᱟᱜᱼᱟ? ᱛᱟᱦᱞᱮ ᱩᱱ ᱨᱮᱫᱚ ᱚᱱᱟ h n ᱛᱚᱢᱚ ᱥᱮᱠᱮᱱᱰ ᱨᱮ ᱛᱤᱱᱟᱹᱜ ᱦᱩᱭᱩᱜᱼᱟ? ᱚᱱᱟ ᱫᱚ ᱛᱤᱱᱟᱹᱜ ᱦᱩᱭᱩᱜᱼᱟ? u plus 1/2, a ᱡᱟᱭᱜᱟ ᱨᱮᱫᱚ ᱪᱮᱫ ᱛᱚᱠᱷᱚᱱ g ᱦᱩᱭᱩᱜᱼᱟ᱾ ᱛᱟᱦᱞᱮ 2 into n minus 1᱾ ᱟᱨ ᱡᱩᱫᱤ ᱞᱟᱛᱟᱨ ᱥᱮᱱ ᱧᱩᱨᱦᱟᱹᱜ, ᱛᱟᱦᱞᱮ ᱠᱷᱟᱱ ᱫᱚ ᱦᱩᱭᱩᱜ ᱠᱟᱱ ᱛᱟᱢᱟ ᱯᱞᱟᱥ, ᱟᱨ ᱡᱩᱫᱤ ᱪᱮᱛᱟᱱ ᱥᱮᱫ ᱪᱟᱞᱟᱜ ᱠᱷᱟᱱ ᱫᱚ ᱢᱟᱭᱱᱟᱥᱚᱜᱼᱟ᱾ ᱛᱟᱦᱞᱮ ᱠᱚᱥᱪᱮᱱ ᱫᱚ ᱛᱟᱦᱞᱮ ᱱᱚᱣᱟ ᱨᱮᱱᱟᱜ ᱮᱱᱥᱟᱨ ᱛᱤᱱᱟᱹᱜ ᱦᱩᱭᱩᱜᱼᱟ, ᱱᱚᱣᱟ ᱵᱚᱱ ᱧᱮᱞ ᱞᱮᱜᱮ᱾ ᱟᱪᱪᱷᱟ, ᱪᱮᱫ ᱢᱮᱱᱫᱟᱭ? ᱡᱮ how long will take to reach its highest peak if a ball is punched upward with an initial velocity? 25 meter per second, the value of g 10 meter per second square. ᱛᱟᱦᱚᱞᱮ ᱱᱚᱰᱮ ᱪᱮᱫ ᱪᱮᱫ ᱮᱢ ᱢᱮᱱᱟᱜ ᱟᱠᱟᱫᱟ? Initial velocity. Initial velocity ᱢᱟᱱᱮ ᱪᱮᱫ, ᱯᱨᱟᱛᱷᱚᱢᱤᱠ ᱵᱮᱜᱽ ᱠᱟᱱᱟ? ᱯᱨᱟᱛᱷᱚᱢᱤᱠ ᱵᱮᱜᱽ, ᱦᱳᱭ᱾ ᱤᱱᱤᱥᱤᱭᱟᱞ ᱵᱷᱮᱞᱳᱥᱤᱴᱤ ᱢᱟᱱᱮ u ᱢᱮᱱᱟᱜ ᱟᱠᱟᱫᱟ 25 meter per second. Initial velocity ᱢᱟᱱᱮ ᱦᱩᱭᱩᱜ ᱠᱟᱱᱟ ᱯᱨᱟᱛᱷᱚᱢᱤᱠ ᱵᱮᱜᱽ᱾ ᱯᱨᱟᱛᱷᱚᱢᱤᱠ ᱵᱮᱜᱽ ᱫᱚ ᱛᱤᱱᱟᱹᱜ ᱮᱢ ᱢᱮᱱᱟᱜ ᱟᱠᱟᱫᱟ? ᱡᱮ 25 ᱢᱤᱴᱟᱨ ᱯᱟᱨ ᱥᱮᱠᱮᱱᱰ᱾ ᱟᱨ ᱚᱱᱛᱤᱢ ᱵᱮᱜᱽ, ᱥᱚᱵ ᱥᱚᱢᱚᱭ ᱡᱚᱠᱷᱚᱱ ᱜᱮ ᱠᱳᱱᱳ ᱵᱚᱥᱛᱩ ᱪᱮᱛᱟᱱ ᱨᱮ ᱨᱟᱠᱟᱵ ᱠᱟᱱᱟ, ᱛᱟᱦᱞᱮ ᱪᱮᱛᱟᱱ ᱨᱟᱠᱟᱵ ᱠᱟᱛᱮ ᱪᱮᱫ ᱢᱮᱱᱫᱟ? ᱡᱮ how long will take to reach its highest peak, ᱢᱟᱱᱮ ᱦᱟᱭᱮᱥᱴ ᱯᱚᱭᱮᱱᱴ᱾ ᱛᱟᱦᱞᱮ ᱦᱟᱭᱮᱥᱴ ᱯᱚᱭᱮᱱᱴ ᱨᱮ ᱡᱚᱠᱷᱚᱱ ᱜᱮ ᱥᱮᱴᱮᱨᱚᱜᱼᱟᱭ, ᱛᱚᱠᱷᱚᱱ ᱫᱚ v ᱥᱚᱢᱟᱱ ᱪᱮᱫ ᱦᱩᱭᱩᱜᱼᱟ? v ᱥᱚᱢᱟᱱ ᱫᱚ ᱢᱟᱱᱮ ᱚᱸᱰᱮ ᱢᱤᱫ ᱠᱟᱹᱴᱤᱡ ᱥᱛᱷᱤᱨᱚᱜᱼᱟ, ᱡᱤᱨᱳ ᱦᱩᱭᱩᱜ ᱛᱟᱦᱮᱱᱟ᱾ ᱛᱚᱠᱷᱚᱱ ᱫᱚ ᱚᱱᱛᱤᱢ ᱵᱮᱜᱽ ᱫᱚ ᱡᱤᱨᱳ ᱦᱩᱭᱩᱜᱼᱟ, ᱛᱟᱨᱯᱚᱨᱮ ᱚᱸᱰᱮ ᱠᱷᱚᱱ ᱛᱤᱸᱜᱩ ᱠᱟᱛᱮ ᱟᱵᱟᱨ ᱥᱮ ᱞᱟᱛᱟᱨ ᱥᱮᱱ ᱦᱤᱡᱩᱜ ᱛᱟᱦᱮᱱᱟ᱾ ᱛᱟᱦᱞᱮ ᱚᱱᱛᱤᱢ ᱵᱮᱜᱽ ᱫᱚ ᱪᱮᱫ ᱦᱩᱭᱩᱜᱼᱟ? ᱡᱤᱨᱳ ᱦᱩᱭᱩᱜ ᱛᱟᱦᱮᱱᱟ᱾ ᱛᱟᱨᱯᱚᱨᱮ ᱟᱨ ᱪᱮᱫ ᱮᱢ ᱢᱮᱱᱟᱜ ᱟᱠᱟᱫᱟ? g ᱨᱮᱱᱟᱜ ᱢᱟᱱ ᱮᱢ ᱢᱮᱱᱟᱜ ᱟᱠᱟᱫᱟ᱾ g ᱥᱚᱢᱟᱱ ᱢᱮᱱᱟᱜ ᱟᱠᱟᱫᱟ ᱛᱤᱱᱟᱹᱜ? 10 ᱢᱤᱴᱟᱨ ᱯᱟᱨ ᱥᱮᱠᱮᱱᱰ ᱥᱠᱚᱭᱟᱨ᱾ ᱛᱟᱦᱚᱞᱮ ᱦᱟᱭᱤᱴ ᱛᱤᱱᱟᱹᱜ ᱦᱩᱭᱩᱜᱼᱟ? ᱛᱟᱦᱚᱞᱮ ᱦᱟᱭᱤᱴ ᱱᱚᱜᱼᱚᱭ ᱞᱟᱝ, ᱦᱟᱭᱤᱴ ᱨᱮᱱᱟᱜ ᱫᱚ ᱯᱷᱚᱨᱢᱩᱞᱟ ᱢᱤᱫᱴᱮᱱ ᱜᱮᱵᱚᱱ ᱵᱟᱲᱟᱭᱟ᱾ ᱦᱟᱭᱤᱴ ᱥᱚᱢᱟᱱ ᱪᱮᱫ? ᱡᱮ ut plus 1 by 2 g t square. ᱛᱟᱦᱚᱞᱮ h ᱥᱚᱢᱟᱱ ᱛᱤᱱᱟᱹᱜ ᱦᱩᱭᱩᱜᱼᱟ? ᱡᱮᱦᱮᱛᱩ ᱪᱮᱛᱟᱱ ᱥᱮᱫ ᱪᱟᱞᱟᱜ ᱠᱟᱱᱟ, ᱪᱮᱛᱟᱱ ᱥᱮᱫ ᱪᱟᱞᱟᱜ ᱛᱮ ᱛᱚᱠᱷᱚᱱ ᱫᱚ ᱯᱞᱟᱥ ᱦᱩᱭᱩᱜᱼᱟ ᱥᱮ ᱢᱟᱭᱱᱟᱥ ᱦᱩᱭᱩᱜᱼᱟ, ᱞᱟᱹᱭ ᱛᱟᱵᱚᱱ ᱯᱮ? Minus, minus. ᱪᱮᱛᱟᱱ ᱥᱮᱫ ᱪᱟᱞᱟᱜ ᱠᱷᱟᱱ ᱫᱚ ᱢᱟᱭᱱᱟᱥ ᱦᱩᱭᱩᱜᱼᱟ᱾ ᱛᱟᱦᱚᱞᱮ h ᱥᱚᱢᱟᱱ ᱪᱮᱫ ᱦᱩᱭᱩᱜ ᱠᱟᱱᱟ? ut plus, ut ᱛᱟᱦᱞᱮ ut minus 1 by 2 g t square. ᱛᱟᱦᱞᱮ ᱯᱨᱟᱛᱷᱚᱢᱤᱠ ᱵᱮᱜᱽ ᱛᱤᱱᱟᱹᱜ ᱢᱮᱱᱟᱜ ᱟᱠᱟᱫᱟ? ᱱᱚᱰᱮ ᱵᱚᱱ ᱢᱟᱱ ᱵᱚᱱ ᱵᱟᱹᱭᱥᱟᱹᱣᱟ᱾ How long to reach point? Oh, sorry. ᱥᱮ ᱱᱚᱣᱟ ᱫᱚ ᱴᱟᱭᱤᱢ ᱩᱰᱩᱠ ᱮ ᱢᱮᱱ ᱠᱟᱫᱟ ᱛᱚ᱾ ᱴᱟᱭᱤᱢ ᱩᱰᱩᱠ ᱮ ᱢᱮᱱ ᱠᱟᱫᱟ, ᱥᱚᱨᱤ᱾ ᱛᱟᱦᱞᱮ ᱛᱤᱱᱟᱹᱜ ᱴᱟᱭᱤᱢ ᱞᱟᱜᱟᱜᱼᱟ? ᱛᱟᱦᱞᱮ ᱯᱨᱚᱛᱷᱚᱢ ᱯᱷᱚᱨᱢᱩᱞᱟ ᱠᱷᱚᱱ ᱱᱚᱣᱟ ᱫᱚᱵᱚᱱ ᱩᱰᱩᱠ ᱫᱟᱲᱮᱭᱟᱜᱼᱟ ᱛᱤᱱᱟᱹᱜ ᱴᱟᱭᱤᱢ ᱞᱟᱜᱟᱜᱼᱟ᱾ ᱚᱱᱟ ᱫᱚ ᱦᱟᱭᱤᱴ ᱫᱚ ᱵᱟᱭ ᱢᱮᱱ ᱠᱟᱫᱟ, ᱱᱚᱰᱮ ᱪᱮᱫ ᱢᱮᱱ ᱠᱟᱫᱟ ᱡᱮ ᱦᱟᱭᱮᱥᱴ ᱯᱤᱠ ᱯᱚᱦᱚᱸᱪᱟᱣ ᱛᱮ ᱛᱤᱱᱟᱹᱜ ᱥᱚᱢᱚᱭ ᱞᱟᱜᱟᱣ ᱟᱭ᱾ ᱛᱟᱦᱞᱮ 2.5, V ᱥᱚᱢᱟᱱ 0 ᱦᱩᱭᱩᱜ ᱠᱟᱱᱟ, ᱟᱨ U ᱥᱚᱢᱟᱱ ᱛᱤᱱᱟᱹᱜ ᱢᱮᱱᱟᱜ ᱠᱟᱫᱟ? 25 ᱢᱤᱴᱟᱨ ᱯᱟᱨ ᱥᱮᱠᱮᱱᱰ᱾ ᱟᱪᱪᱷᱟ, ᱛᱟᱦᱞᱮ ᱯᱨᱚᱛᱷᱚᱢ ᱯᱷᱚᱨᱢᱩᱞᱟ ᱨᱮᱵᱚᱱ ᱵᱟᱹᱭᱥᱟᱹᱣᱟ᱾ V ᱥᱚᱢᱟᱱ 0, U ᱥᱚᱢᱟᱱ ᱛᱤᱱᱟᱹᱜ ᱢᱮᱱᱟᱜ ᱠᱟᱫᱟ? 25 ᱯᱞᱟᱥ G ᱢᱮᱱᱟᱜ ᱟᱠᱟᱫᱟ 10 ᱤᱱᱴᱩ T᱾ ᱟᱪᱪᱷᱟ, ᱡᱮᱦᱮᱛᱩ ᱪᱮᱛᱟᱱ ᱥᱮᱫ ᱪᱟᱞᱟᱜ ᱠᱟᱱᱟ, ᱛᱟᱦᱞᱮ ᱩᱱ ᱨᱮᱫᱚ ᱚᱱᱟ ᱫᱚ ᱪᱮᱫ ᱦᱩᱭᱩᱜᱼᱟ? Minus, minus. ᱪᱮᱛᱟᱱ ᱥᱮᱫ ᱡᱚᱠᱷᱚᱱ ᱪᱟᱞᱟᱜ ᱠᱟᱱᱟ, ᱛᱟᱦᱞᱮ ᱚᱱᱟ ᱯᱞᱟᱥ ᱡᱟᱭᱜᱟ ᱨᱮ ᱛᱤᱱᱟᱹᱜ ᱦᱩᱭᱩᱜᱼᱟ? ᱢᱟᱭᱱᱟᱥ ᱦᱩᱭᱩᱜᱼᱟ᱾ ᱛᱟᱦᱚᱞᱮ 10 T equals to ᱛᱤᱱᱟᱹᱜ ᱦᱩᱭᱩᱜ ᱠᱟᱱᱟ? 25᱾ ᱛᱟᱦᱚᱞᱮ T equals to 25 by 10 ᱥᱚᱢᱟᱱ 2.5᱾ ᱛᱟᱦᱚᱞᱮ 2.5 ᱥᱮᱠᱮᱱᱰ ᱥᱚᱢᱚᱭ ᱞᱟᱜᱟᱜᱼᱟ᱾ ᱚᱯᱥᱮᱱ B ᱦᱩᱭᱩᱜ ᱛᱟᱵᱚᱱᱟ ᱥᱚᱴᱷᱤᱠ ᱟᱱᱥᱟᱨ᱾ ᱴᱷᱤᱠ ᱜᱮᱭᱟ, ᱵᱩᱡᱷᱟᱹᱣ ᱧᱟᱢ ᱠᱟᱱᱟ? ᱠᱚᱥᱪᱮᱱ ᱢᱮᱱᱟᱜ ᱟᱠᱟᱫᱟ ᱡᱮ the mass of an object is 10 kilogram, ᱢᱟᱱᱮ ᱵᱷᱚᱨ ᱦᱩᱭᱩᱜ ᱠᱟᱱᱟ 10 kilogram. What will be the weight on earth if G equals to 9.8 meter per second square? ᱛᱟᱦᱚᱞᱮ ᱵᱷᱚᱨ ᱛᱤᱱᱟᱹᱜ ᱢᱮᱱᱟᱜ ᱟᱠᱟᱫᱟ? ᱵᱷᱚᱨ ᱚᱯᱥᱮᱱ D, 98 Newton. ᱟᱪᱪᱷᱟ, ᱢᱟᱥ M ᱢᱮᱱᱟᱜ ᱟᱠᱟᱫᱟ ᱛᱤᱱᱟᱹᱜ? 10 ᱠᱤᱞᱳᱜᱨᱟᱢ᱾ ᱟᱪᱪᱷᱟ, ᱳᱭᱮᱴ ᱥᱚᱢᱟᱱ ᱪᱮᱫ ᱵᱚᱱ ᱵᱟᱲᱟᱭᱟ? ᱢᱟᱥ ᱤᱱᱴᱩ, ᱢᱟᱱᱮ W ᱥᱚᱢᱟᱱ ᱪᱮᱫ ᱦᱩᱭ ᱠᱟᱱᱟ? M into G᱾ ᱛᱟᱦᱚᱞᱮ M ᱛᱤᱱᱟᱹᱜ ᱢᱮᱱᱟᱜ ᱟᱠᱟᱫᱟ? ᱵᱷᱚᱨ 10 ᱠᱤᱞᱳᱜᱨᱟᱢ, ᱟᱨ G ᱱᱚᱰᱮ ᱢᱮᱱᱟᱜ ᱟᱠᱟᱫᱟ ᱛᱤᱱᱟᱹᱜ? 9.8 9.8, ᱛᱟᱦᱚᱞᱮ 98 ᱱᱤᱭᱩᱴᱚᱱ, ᱚᱯᱥᱮᱱ D ᱦᱩᱭᱩᱜ ᱛᱟᱵᱚᱱᱟ᱾ ᱴᱷᱤᱠ ᱜᱮ ᱵᱩᱡᱷᱟᱹᱣ ᱧᱟᱢ ᱠᱟᱱᱟ? ᱟᱪᱪᱷᱟ, ᱱᱮᱠᱥᱴ ᱠᱚᱥᱪᱮᱱ ᱧᱮᱞ ᱛᱟᱵᱚᱱ ᱯᱮ᱾ ᱮᱥᱮᱞᱟᱨᱮᱥᱚᱱ ᱰᱤᱭᱩ ᱴᱩ ᱜᱨᱮᱵᱷᱤᱴᱤ, ᱢᱟᱱᱮ ᱜᱨᱮᱵᱷᱤᱴᱤ ᱢᱟᱱᱮ ᱚᱵᱷᱤᱠᱚᱨᱥᱚ ᱠᱟᱦᱮᱛᱮ ᱮᱥᱮᱞᱟᱨᱮᱥᱚᱱ ᱫᱚ ᱛᱤᱱᱟᱹᱜ ᱦᱩᱭᱩᱜᱼᱟ? ᱟᱪᱪᱷᱟ᱾ Option D, GM by R square. Option D, GM by R square. ᱟᱪᱪᱷᱟ, ᱵᱚᱞ ᱥᱚᱢᱟᱱ ᱛᱤᱱᱟᱹᱜ ᱵᱚᱱ ᱵᱟᱲᱟᱭᱟᱵᱚᱱ? ᱡᱮ GM, ᱟᱪᱪᱷᱟ, ᱚᱵᱷᱤᱠᱚᱨᱥᱚ ᱠᱟᱭ ᱛᱮᱫᱚ ᱢᱟᱱᱮ ᱡᱮ ᱠᱳᱱᱳ ᱵᱚᱥᱛᱩ, ᱟᱪᱪᱷᱟ, ᱯᱨᱤᱛᱷᱤᱵᱤ ᱨᱮᱫᱚ ᱢᱚᱱᱮ ᱠᱚᱨᱚ ᱯᱨᱤᱛᱷᱤᱵᱤ ᱢᱮᱱᱟᱜ ᱟᱠᱟᱫᱟ, ᱛᱟᱦᱞᱮ ᱯᱨᱤᱛᱷᱤᱵᱤ ᱠᱷᱮᱛᱨᱮ ᱫᱚ ᱚᱱᱟ ᱫᱩᱨᱚᱛᱛᱚ ᱫᱚ ᱛᱤᱱᱟᱹᱜ ᱵᱚᱱ ᱥᱟᱵ ᱮᱫᱟ? ᱯᱨᱤᱛᱷᱤᱵᱤ ᱨᱮᱱᱟᱜ ᱵᱮᱥᱟᱨᱫᱷᱚ, ᱢᱟᱱᱮ ᱠᱮᱯᱤᱴᱟᱞ R, ᱟᱨ ᱯᱨᱤᱛᱷᱤᱵᱤ ᱨᱮᱱᱟᱜ ᱵᱷᱚᱨ ᱫᱚᱵᱚᱱ ᱥᱟᱵ ᱛᱟᱦᱮᱱᱟ ᱠᱮᱯᱤᱴᱟᱞ M᱾ ᱛᱟᱦᱚᱞᱮ ᱡᱮ ᱠᱳᱱᱳ ᱵᱚᱥᱛᱩ ᱡᱩᱫᱤ ᱛᱟᱦᱮᱱᱟ, ᱡᱮ ᱠᱳᱱᱳ ᱵᱚᱥᱛᱩ, ᱱᱚᱣᱟ ᱫᱚ ᱦᱩᱭᱩᱜ ᱠᱟᱱᱟ ᱥᱢᱚᱞ m᱾ ᱛᱟᱦᱚᱞᱮ ᱱᱚᱜᱼᱚᱭ ᱞᱟᱝ ᱡᱮ ᱥᱢᱚᱞ, ᱢᱟᱱᱮ ᱚᱱᱟ R, ᱢᱟᱱᱮ ᱯᱨᱤᱛᱷᱤᱵᱤ ᱨᱮᱱᱟᱜ ᱵᱮᱥᱟᱨᱫᱷᱚ ᱥᱟᱶᱛᱮ, ᱯᱨᱤᱛᱷᱤᱵᱤ ᱨᱮᱱᱟᱜ ᱵᱮᱥᱟᱨᱫᱷᱚ ᱮᱠᱪᱩᱭᱮᱞᱤ ᱫᱚ ᱛᱤᱱᱟᱹᱜ ᱢᱮᱱᱟᱜ ᱟᱠᱟᱫᱟ? 6400 ᱠᱤᱞᱳᱢᱤᱴᱟᱨ᱾ ᱛᱟᱦᱞᱮ 6400 ᱠᱤᱞᱳᱢᱤᱴᱟᱨ, ᱯᱨᱟᱭ 6400 ᱠᱤᱞᱳᱢᱤᱴᱟᱨ᱾ ᱛᱟᱦᱞᱮ ᱚᱱᱟ ᱠᱷᱟᱱ ᱨᱮ, ᱟᱪᱪᱷᱟ, ᱱᱚᱣᱟ ᱨᱮᱱᱟᱜ ᱫᱩᱨᱚᱛᱛᱚ ᱡᱟᱦᱟᱸ ᱵᱚᱱ ᱥᱟᱵ ᱛᱟᱦᱮᱱᱟ, ᱚᱱᱟ ᱫᱚ ᱚᱠᱟᱴᱟᱜ ᱫᱩᱨᱚᱛᱛᱚ ᱵᱚᱱ ᱥᱟᱵ ᱛᱟᱦᱮᱱᱟ? ᱩᱱᱠᱤᱱᱟᱜ ᱠᱮᱱᱫᱨᱚ ᱠᱷᱚᱱᱟᱜ ᱫᱩᱨᱚᱛᱛᱚ ᱫᱚ ᱦᱩᱭᱩᱜ ᱛᱟᱦᱮᱱᱟ ᱮᱠᱪᱩᱭᱮᱞᱤ, ᱦᱮᱸ᱾ ᱛᱟᱦᱚᱞᱮ ᱯᱨᱤᱛᱷᱤᱵᱤ ᱠᱮᱱᱫᱨᱚ ᱠᱷᱚᱱᱟᱜ ᱫᱩᱨᱚᱛᱛᱚ ᱦᱩᱭᱩᱜ ᱠᱟᱱᱟ R, ᱚᱱᱟ ᱥᱟᱶᱛᱮ ᱡᱮ ᱠᱳᱱᱳ ᱵᱚᱥᱛᱩ ᱨᱮᱱᱟᱜ ᱫᱩᱨᱚᱛᱛᱚ ᱫᱚ ᱟᱹᱰᱤ ᱱᱮᱜᱽᱞᱤᱡᱤᱵᱚᱞ, ᱚᱱᱟ ᱠᱷᱟᱹᱛᱤᱨ ᱛᱮ ᱚᱱᱟ ᱨᱮᱱᱟᱜ ᱮᱴᱟᱜ ᱵᱚᱥᱛᱩ ᱨᱮᱱᱟᱜ ᱫᱩᱨᱚᱛᱛᱚ, ᱢᱟᱱᱮ ᱚᱱᱟ R ᱥᱚᱸᱜᱮ ᱫᱚ ᱵᱟᱝ ᱡᱳᱜᱚᱜ ᱛᱟᱦᱮᱱᱟ᱾ ᱛᱟᱦᱚᱞᱮ ᱵᱚᱞ ᱥᱚᱢᱟᱱ ᱛᱤᱱᱟᱹᱜ ᱦᱩᱭᱩᱜᱼᱟ? ᱡᱮ G, ᱟᱨ ᱡᱮ ᱠᱳᱱᱳ ᱵᱚᱥᱛᱩ ᱨᱮᱱᱟᱜ ᱵᱷᱚᱨ ᱟᱨ ᱯᱨᱤᱛᱷᱤᱵᱤ ᱨᱮᱱᱟᱜ ᱵᱷᱚᱨ, ᱛᱟᱦᱞᱮ ᱯᱨᱤᱛᱷᱤᱵᱤ ᱨᱮᱱᱟᱜ ᱵᱷᱚᱨ ᱫᱚᱧ ᱥᱟᱵ ᱮᱫᱟ ᱠᱮᱯᱤᱴᱟᱞ M, ᱟᱨ ᱡᱮ ᱠᱳᱱᱳ ᱵᱚᱥᱛᱩ ᱨᱮᱱᱟᱜ ᱵᱷᱚᱨ ᱫᱚ ᱦᱩᱭᱩᱜ ᱠᱟᱱᱟ ᱥᱢᱚᱞ m, ᱟᱨ ᱛᱟᱫᱮᱨ ᱢᱚᱫᱽᱫᱷᱮ ᱫᱩᱨᱚᱛᱛᱚ ᱫᱚ ᱦᱩᱭᱩᱜ ᱠᱟᱱᱟ ᱠᱮᱯᱤᱴᱟᱞ R᱾ ᱛᱟᱦᱞᱮ R ᱨᱮᱱᱟᱜ ᱥᱠᱚᱭᱟᱨ ᱦᱩᱭᱩᱜᱼᱟ᱾ ᱟᱪᱪᱷᱟ, ᱛᱟᱨᱯᱚᱨᱮ ᱟᱨ ᱵᱚᱞ ᱥᱚᱢᱟᱱ ᱪᱮᱫ ᱵᱚᱱ ᱵᱟᱲᱟᱭᱟ? ᱱᱤᱭᱩᱴᱚᱱ ᱨᱮᱱᱟᱜ ᱥᱮᱠᱮᱱᱰ ᱞᱚ ᱠᱷᱚᱱᱟᱜ ᱵᱚᱱ ᱵᱟᱲᱟᱭᱟ ᱵᱚᱞ ᱥᱚᱢᱟᱱ m into g᱾ ᱛᱟᱦᱚᱞᱮ ᱱᱚᱰᱮ ᱦᱚᱸ ᱵᱚᱞ ᱛᱤᱱᱟᱹᱜ ᱦᱩᱭᱩᱜ ᱠᱟᱱᱟ? ᱵᱚᱞ ᱦᱩᱭᱩᱜ ᱠᱟᱱᱟ G M, M ᱢᱟᱱᱮ ᱠᱮᱯᱤᱴᱟᱞ M R small m by r square᱾ ᱟᱨ ᱱᱚᱰᱮ ᱦᱚᱸ ᱵᱚᱞ ᱱᱤᱭᱩᱴᱚᱱ ᱨᱮᱱᱟᱜ ᱥᱮᱠᱮᱱᱰ ᱞᱚ ᱠᱷᱚᱱᱟᱜ, ᱱᱤᱭᱩᱴᱚᱱ ᱨᱮᱱᱟᱜ ᱥᱮᱠᱮᱱᱰ ᱞᱚ ᱫᱚ ᱱᱚᱣᱟ ᱛᱚ, F equals to m into a᱾ ᱛᱟᱦᱚᱞᱮ a ᱡᱟᱭᱜᱟ ᱨᱮᱫᱚ ᱱᱚᱰᱮ ᱫᱚ ᱪᱮᱫ ᱵᱚᱱ ᱵᱟᱭᱥᱟᱣ ᱮᱫᱟ? G ᱵᱚᱱ ᱵᱟᱭᱥᱟᱣ ᱮᱫᱟ᱾ ᱛᱟᱦᱚᱞᱮ ᱱᱚᱣᱟ ᱵᱟᱱᱟᱨ ᱜᱮ ᱵᱚᱞ ᱵᱟᱱᱟᱨ ᱜᱮ ᱥᱚᱢᱟᱱᱚᱜ ᱠᱟᱱᱟ᱾ ᱛᱟᱦᱚᱞᱮ ᱪᱮᱫ ᱵᱚᱱ ᱚᱞ ᱫᱟᱲᱮᱭᱟᱜᱼᱟ? ᱡᱮ mg ᱥᱚᱢᱟᱱ GMm by r square᱾ ᱛᱟᱦᱚᱞᱮ m ᱫᱤᱭᱮ m cancel, ᱛᱟᱦᱚᱞᱮ G ᱥᱚᱢᱟᱱ ᱛᱤᱱᱟᱹᱜ ᱦᱩᱭᱩᱜ ᱠᱟᱱᱟ? G ᱥᱚᱢᱟᱱ ᱦᱩᱭᱩᱜ ᱠᱟᱱᱟ ᱠᱮᱯᱤᱴᱟᱞ G, ᱚᱱᱟ ᱫᱚ ᱦᱩᱭᱩᱜ ᱠᱟᱱᱟ ᱚᱵᱷᱤᱠᱚᱨᱥᱚᱡᱚ ᱛᱚᱨᱚᱱ᱾ G ᱥᱚᱢᱟᱱ, ᱛᱟᱦᱚᱞᱮ ᱛᱤᱱᱟᱹᱜ ᱦᱩᱭᱱᱟ? G ᱥᱚᱢᱟᱱ ᱦᱩᱭᱩᱜ ᱠᱟᱱᱟ GM by r square᱾ ᱛᱟᱦᱚᱞᱮ ᱮᱥᱮᱞᱟᱨᱮᱥᱚᱱ ᱰᱤᱭᱩ ᱴᱩ ᱜᱨᱮᱵᱷᱤᱴᱤ ᱛᱤᱱᱟᱹᱜ ᱦᱩᱭᱩᱜ ᱠᱟᱱᱟ? GM by r square, option D ᱦᱩᱭᱩᱜ ᱠᱟᱱ ᱛᱟᱵᱚᱱᱟ᱾ ᱵᱩᱡᱷᱟᱹᱣ ᱧᱟᱢ ᱠᱟᱱᱟ? ᱦᱳᱭ ᱜᱚᱝᱠᱮ᱾ ᱴᱷᱤᱠ᱾ ᱟᱪᱪᱷᱟ, ᱪᱮᱫ ᱢᱮᱱᱫᱟᱭ? The weight of an object on earth is 200 Newton and mass is 20 kilogram. What will be the value of gravitational acceleration? ᱛᱟᱦᱚᱞᱮ ᱜᱨᱮᱵᱷᱤᱴᱮᱥᱚᱱᱟᱞ ᱮᱥᱮᱞᱟᱨᱮᱥᱚᱱ ᱨᱮᱱᱟᱜ ᱫᱚ ᱵᱷᱮᱞᱩ ᱛᱤᱱᱟᱹᱜ ᱦᱩᱭᱩᱜᱼᱟ? ᱞᱟᱹᱭ ᱛᱟᱵᱚᱱ᱾ ᱛᱟᱦᱚᱞᱮ ᱣᱮᱴ ᱥᱚᱢᱟᱱ ᱪᱮᱫ ᱵᱚᱱ ᱵᱟᱲᱟᱭᱟ? m into 10 meter per second square. G᱾ ᱛᱟᱦᱚᱞᱮ ᱣᱮᱴ ᱛᱤᱱᱟᱹᱜ ᱢᱮᱱᱟᱜ ᱟᱠᱟᱫᱟ? 200᱾ ᱢᱟᱥ, ᱵᱷᱚᱨ ᱛᱤᱱᱟᱹᱜ ᱢᱮᱱᱟᱜ ᱟᱠᱟᱫᱟ? 20 ᱠᱮᱡᱤ᱾ ᱛᱟᱦᱚᱞᱮ ᱚᱵᱷᱤᱠᱚᱨᱥᱚᱡᱚ ᱛᱚᱨᱚᱱ G ᱥᱚᱢᱟᱱ ᱛᱤᱱᱟᱹᱜ ᱦᱩᱭᱩᱜᱼᱟ? ᱛᱟᱦᱚᱞᱮ G ᱥᱚᱢᱟᱱ, ᱛᱟᱦᱚᱞᱮ G ᱥᱟᱶ ᱱᱚᱣᱟ ᱡᱮᱦᱮᱛᱩ ᱜᱩᱱ ᱟᱠᱟᱨ ᱨᱮ ᱢᱮᱱᱟᱜ ᱟᱠᱟᱫᱟ, ᱛᱟᱦᱚᱞᱮ G ᱥᱚᱢᱟᱱ ᱛᱤᱱᱟᱹᱜ ᱦᱩᱭᱩᱜᱼᱟ? 200 ᱵᱟᱭ 20, ᱢᱟᱱᱮ 10᱾ ᱛᱟᱦᱞᱮ 10 ᱢᱤᱴᱟᱨ ᱯᱟᱨ ᱥᱮᱠᱮᱱᱰ ᱥᱠᱚᱭᱟᱨ᱾ ᱚᱠᱟᱴᱟᱜ ᱦᱩᱭᱩᱜ ᱛᱟᱵᱚᱱᱟ? ᱚᱯᱥᱮᱱ ᱵᱤ ᱥᱮ ᱚᱯᱥᱮᱱ ᱰᱤ? ᱚᱯᱥᱮᱱ ᱵᱤ ᱦᱩᱭᱩᱜ ᱠᱟᱱ ᱛᱟᱵᱚᱱᱟ, ᱡᱮ 10 ᱢᱤᱴᱟᱨ ᱯᱟᱨ ᱥᱮᱠᱮᱱᱰ ᱥᱠᱚᱭᱟᱨ᱾ ᱟᱪᱪᱷᱟ, ᱪᱮᱫ ᱢᱮᱱᱫᱟᱭ? ᱱᱮᱠᱥᱴ ᱠᱚᱥᱪᱮᱱ ᱢᱮᱱᱟᱜ ᱟᱠᱟᱫᱟ ᱡᱮ, how many time the weight of an object on the earth is on the moon? ᱢᱟᱱᱮ ᱪᱮᱫ ᱢᱮᱱᱫᱟᱭ ᱡᱮ, how many times the weight of an object on the earth, ᱢᱟᱱᱮ ᱯᱨᱤᱛᱷᱤᱵᱤ ᱨᱮ ᱡᱮ ᱠᱳᱱᱳ ᱵᱚᱥᱛᱩ ᱨᱮᱱᱟᱜ ᱵᱷᱚᱨ ᱛᱤᱱᱟᱹᱜ ᱦᱩᱭᱩᱜᱼᱟ, ᱢᱟᱱᱮ ᱢᱩᱱ ᱨᱮᱱᱟᱜ, ᱮᱠᱪᱩᱭᱮᱞᱤ ᱢᱮᱱᱫᱟᱭ ᱪᱮᱫ? ᱢᱮᱱ ᱛᱟᱵᱚᱱ ᱢᱮ᱾ 1/6, 1/6᱾ 1/6 ᱫᱚ ᱵᱟᱝ ᱦᱩᱭᱩᱜᱼᱟ᱾ ᱱᱚᱰᱮ ᱫᱚ ᱪᱮᱫ ᱢᱮᱱ ᱦᱚᱪᱚᱭᱮᱫᱟ ᱡᱮ, how many times the weight of an object on earth, ᱢᱟᱱᱮ ᱳ, ᱥᱚᱨᱤ, ᱥᱚᱨᱤ, ᱥᱚᱨᱤ᱾ ᱢᱩᱱ ᱨᱮ ᱡᱟᱦᱟᱸ, ᱢᱟᱱᱮ ᱪᱟᱸᱫᱽ ᱨᱮ ᱡᱟᱦᱟᱸ ᱳᱡᱚᱱ ᱢᱮᱱᱟᱜ ᱟᱠᱟᱫᱟ, ᱚᱱᱟ ᱳᱡᱚᱱ ᱡᱩᱫᱤ ᱯᱨᱤᱛᱷᱤᱵᱤ ᱨᱮᱢ ᱟᱹᱜᱩᱭᱟ, ᱛᱟᱦᱚᱞᱮ ᱠᱷᱟᱱ ᱫᱚ ᱛᱤᱱᱟᱹᱜ ᱜᱩᱱ? 6, 6, 6, 6, 6, 6, ᱥᱚᱨᱤ᱾ ᱚᱯᱥᱮᱱ ᱰᱤ ᱦᱩᱭᱩᱜᱼᱟ᱾ ᱟᱪᱪᱷᱟ, ᱪᱮᱫ ᱢᱮᱱᱫᱟᱭ ᱡᱮ, the radius and mass of a planet are half of the earth radius and mass. What will be the value of G on the planet? ᱪᱮᱫ ᱢᱮᱱᱫᱟᱭ? Actually, the radius and mass of a planet are half of the earth's radius and mass. ᱛᱟᱦᱚᱞᱮ ᱠᱷᱟᱱ ᱫᱚ ᱢᱟᱱᱮ ᱡᱮ ᱠᱳᱱᱳ ᱵᱚᱥᱛᱩ ᱨᱮᱱᱟᱜ, ᱢᱟᱱᱮ ᱪᱮᱫ ᱢᱮᱱᱫᱟᱭ ᱡᱮ radius and mass of a planet, ᱡᱮ ᱠᱳᱱᱳ ᱢᱤᱫᱴᱮᱱ ᱜᱨᱚᱦᱚ ᱨᱮᱱᱟᱜ, ᱪᱮᱫ ᱢᱮᱱᱫᱟᱭ ᱡᱮ half of the earth radius and mass. ᱛᱟᱦᱚᱞᱮ ᱯᱨᱤᱛᱷᱤᱵᱤ ᱠᱷᱚᱱᱟᱜ ᱡᱩᱫᱤ ᱢᱟᱱᱮ ᱨᱮᱰᱤᱭᱟᱥ ᱦᱚᱸ ᱦᱟᱯᱷ ᱟᱨ ᱢᱟᱥ ᱦᱚᱸ ᱡᱩᱫᱤ ᱦᱟᱯᱚᱜᱼᱟ, ᱛᱟᱦᱚᱞᱮ ᱠᱷᱟᱱ ᱫᱚ ᱚᱱᱟ ᱠᱷᱮᱛᱨᱮ ᱨᱮ ᱡᱤ ᱨᱮᱱᱟᱜ ᱢᱟᱱ ᱚᱸᱰᱮ ᱫᱚ ᱛᱤᱱᱟᱹᱜ ᱦᱩᱭᱩᱜᱼᱟ? ᱠᱚᱥᱪᱮᱱ ᱵᱩᱡᱷᱟᱹᱣ ᱧᱟᱢ ᱠᱟᱫᱟ ᱯᱮ? ᱜᱚᱝᱠᱮ, ᱵᱟᱹᱞᱤᱧ ᱵᱩᱡᱷᱟᱹᱣ ᱫᱟᱲᱮᱭᱟᱜ ᱠᱟᱱᱟ᱾ ᱢᱟᱱᱮ ᱢᱮᱱᱫᱟᱭ ᱪᱮᱫ ᱞᱮᱠᱟ, ᱡᱮ ᱢᱚᱱᱮ ᱠᱚᱨᱚ ᱯᱨᱤᱛᱷᱤᱵᱤ ᱨᱮᱱᱟᱜ ᱡᱟᱦᱟᱸ, ᱯᱨᱤᱛᱷᱤᱵᱤ ᱨᱮᱱᱟᱜ, 1 ᱢᱤᱱᱤᱴ᱾ ᱯᱨᱤᱛᱷᱤᱵᱤ ᱨᱮᱱᱟᱜ ᱵᱷᱚᱨ ᱟᱵᱚ ᱫᱚ ᱠᱮᱯᱤᱴᱟᱞ M ᱵᱚᱱ ᱥᱟᱵ ᱮᱫᱟ, ᱟᱨ ᱢᱟᱱᱮ ᱵᱮᱥᱟᱨᱫᱷ ᱦᱩᱭᱩᱜ ᱠᱟᱱᱟ ᱠᱮᱯᱤᱴᱟᱞ R᱾ ᱡᱩᱫᱤ ᱢᱮᱱᱫᱟ ᱚᱱᱱᱚ ᱠᱳᱱᱳ ᱜᱨᱚᱦᱚ ᱨᱮᱱᱟᱜ, ᱢᱟᱱᱮ ᱚᱱᱱᱚ ᱠᱳᱱᱳ ᱜᱨᱚᱦᱚ ᱡᱟᱦᱟᱸ ᱨᱮᱱᱟᱜ ᱫᱚ, ᱚᱱᱱᱚ ᱠᱳᱱᱳ ᱜᱨᱚᱦᱚ ᱨᱮᱱᱟᱜ, ᱢᱟᱱᱮ ᱱᱚᱣᱟ ᱫᱚ, ᱱᱚᱣᱟ ᱨᱮᱱᱟᱜ ᱢᱟᱥ ᱡᱩᱫᱤ, ᱱᱚᱣᱟ ᱯᱨᱤᱛᱷᱤᱵᱤ ᱨᱮᱱᱟᱜ ᱢᱟᱥ ᱨᱮᱱᱟᱜ ᱡᱩᱫᱤ ᱟᱫᱷᱟ ᱦᱩᱭᱩᱜᱼᱟ, ᱟᱨ ᱨᱮᱰᱤᱭᱟᱥ ᱦᱚᱸ, ᱢᱟᱱᱮ ᱵᱮᱥᱟᱨᱫᱷ ᱦᱚᱸ ᱡᱩᱫᱤ ᱱᱚᱣᱟ ᱨᱮᱱᱟᱜ ᱟᱫᱷᱟ ᱦᱩᱭᱩᱜᱼᱟ, ᱛᱟᱦᱚᱞᱮ ᱚᱸᱰᱮ ᱫᱚ ᱚᱱᱟ ᱜᱨᱮᱵᱷᱤᱴᱮᱥᱚᱱᱟᱞ, ᱱᱚᱣᱟ ᱨᱮᱱᱟᱜ G ᱨᱮᱱᱟᱜ ᱢᱟᱱ ᱫᱚ, G ᱨᱮᱱᱟᱜ ᱢᱟᱱ ᱛᱤᱱᱟᱹᱜ ᱦᱩᱭᱩᱜᱼᱟ? ᱵᱩᱡᱷᱟᱹᱣ ᱧᱟᱢ ᱠᱟᱱᱟ ᱥᱮ ᱵᱟᱝ? ᱱᱟᱥᱮᱱᱟᱜ ᱟᱨ ᱢᱤᱫ ᱫᱷᱟᱣ ᱞᱟᱹᱭ ᱛᱟᱵᱚᱱ ᱯᱮ᱾ ᱟᱪᱪᱷᱟ, ᱱᱚᱰᱮ ᱱᱚᱣᱟ ᱯᱨᱤᱛᱷᱤᱵᱤ ᱨᱮᱱᱟᱜ ᱱᱚᱣᱟ ᱜᱨᱮᱵᱷᱤᱴᱮᱥᱚᱱᱟᱞ ᱯᱷᱳᱨᱥ ᱛᱤᱱᱟᱹᱜ ᱦᱩᱭᱩᱜ ᱠᱟᱱᱟ? ᱢᱟᱱᱮ G ᱨᱮᱱᱟᱜ ᱢᱟᱱ ᱛᱤᱱᱟᱹᱜ ᱦᱩᱭᱩᱜ ᱠᱟᱱᱟ? ᱡᱮ G M by R square. ᱴᱷᱤᱠ ᱛᱚ? ᱛᱟᱦᱚᱞᱮ ᱚᱱᱱᱚ ᱠᱳᱱᱳ ᱯᱞᱟᱱᱮᱴ ᱨᱮ ᱠᱷᱮᱛᱨᱮ ᱪᱮᱫ ᱢᱮᱱᱫᱟ, ᱡᱩᱫᱤ ᱚᱱᱟ ᱨᱮᱱᱟᱜ ᱢᱟᱥ, ᱢᱟᱱᱮ ᱵᱷᱚᱨ ᱡᱩᱫᱤ ᱯᱨᱤᱛᱷᱤᱵᱤ ᱨᱮᱱᱟᱜ ᱚᱨᱫᱷᱮᱠ ᱦᱩᱭᱩᱜᱼᱟ ᱟᱨ ᱵᱮᱥᱟᱨᱫᱷ ᱦᱚᱸ ᱡᱩᱫᱤ ᱚᱨᱫᱷᱮᱠ ᱦᱩᱭᱩᱜᱼᱟ, ᱚᱱᱟ ᱠᱷᱮᱛᱨᱮ ᱨᱮᱫᱚ ᱱᱚᱣᱟ G ᱨᱮᱱᱟᱜ ᱢᱟᱱ ᱛᱤᱱᱟᱹᱜ ᱦᱩᱭᱩᱜᱼᱟ? ᱟᱨ ᱯᱨᱤᱛᱷᱤᱵᱤ ᱨᱮ G ᱨᱮᱱᱟᱜ ᱢᱟᱱ ᱛᱤᱱᱟᱹᱜ ᱢᱮᱱᱟᱜ ᱟᱠᱟᱫᱟ? 9.8 ᱢᱤᱴᱟᱨ ᱯᱟᱨ ᱥᱮᱠᱮᱱᱰ ᱥᱠᱚᱭᱟᱨ᱾ ᱛᱟᱦᱚᱞᱮ ᱚᱱᱟ ᱜᱨᱚᱦᱚ ᱨᱮᱫᱚ ᱛᱤᱱᱟᱹᱜ ᱦᱩᱭᱩᱜᱼᱟ ᱟᱨᱠᱤ? ᱛᱟᱦᱚᱞᱮ ᱥᱮ 4.9 metre square, metre per second square. ᱟᱪᱪᱷᱟ, ᱱᱚᱰᱮ ᱚᱵᱷᱤᱠᱚᱨᱥᱚᱡ ᱛᱚᱨᱚᱱ, ᱢᱟᱱᱮ ᱚᱵᱷᱤᱠᱚᱨᱥᱚᱡ ᱛᱚᱨᱚᱱ G ᱨᱮᱱᱟᱜ ᱢᱟᱱ ᱯᱨᱤᱛᱷᱤᱵᱤ ᱨᱮᱫᱚ ᱛᱤᱱᱟᱹᱜ ᱦᱩᱭᱩᱜ ᱠᱟᱱᱟ? G M by R square, ᱴᱷᱤᱠ ᱛᱚ? ᱟᱪᱪᱷᱟ, ᱛᱟᱦᱚᱞᱮ ᱠᱷᱟᱱ ᱫᱚ ᱱᱚᱜᱼᱚᱭ ᱱᱚᱣᱟ ᱜᱨᱚᱦᱚᱴᱟᱜ ᱨᱮ, ᱱᱚᱣᱟ ᱨᱮᱫᱚ ᱡᱩᱫᱤ ᱚᱵᱷᱤᱠᱚᱨᱥᱚᱡ ᱛᱚᱨᱚᱱ, ᱟᱪᱪᱷᱟ, G dash ᱡᱩᱫᱤᱧ ᱥᱟᱵᱟ, ᱛᱟᱦᱚᱞᱮ ᱠᱷᱟᱱ ᱫᱚ ᱛᱤᱱᱟᱹᱜ ᱦᱩᱭᱩᱜ ᱠᱟᱱᱟ? G ᱛᱚ ᱱᱚᱣᱟ ᱥᱟᱨᱵᱚᱡᱚᱱᱤᱱ ᱢᱚᱦᱟᱠᱚᱨᱥᱚ ᱫᱷᱨᱩᱵᱚᱠ, ᱱᱚᱣᱟ ᱫᱚ ᱥᱚᱵ ᱥᱚᱢᱚᱭ ᱮᱠᱤ ᱜᱮ ᱛᱟᱦᱮᱱᱟ᱾ ᱛᱟᱦᱚᱞᱮ G, ᱛᱟᱦᱚᱞᱮ M ᱡᱟᱭᱜᱟ ᱨᱮ ᱛᱤᱱᱟᱹᱜ ᱦᱩᱭᱩᱜᱼᱟ? M ᱡᱟᱭᱜᱟ ᱨᱮ m by 2᱾ m by 2 half ᱦᱩᱭᱩᱜ ᱠᱟᱱᱟ᱾ ᱨᱮᱰᱤᱭᱟᱥ ᱦᱚᱸ r by 2 ᱛᱟᱨ ᱥᱠᱚᱭᱟᱨ᱾ r by 2 ᱛᱟᱨ ᱥᱠᱚᱭᱟᱨ ᱦᱩᱭᱩᱜ ᱠᱟᱱᱟ᱾ ᱛᱟᱦᱚᱞᱮ ᱛᱤᱱᱟᱹᱜ ᱦᱩᱭᱩᱜ ᱠᱟᱱᱟ? G m by 2᱾ ᱟᱪᱪᱷᱟ, ᱛᱟᱦᱚᱞᱮ ᱠᱷᱟᱱ ᱫᱚ ᱱᱚᱰᱮ ᱫᱚ ᱪᱮᱫ ᱦᱩᱭᱩᱜᱼᱟ? 4 by r square. ᱟᱪᱪᱷᱟ, ᱱᱚᱣᱟ ᱦᱩᱭᱩᱜ ᱠᱟᱱ ᱛᱟᱵᱚᱱᱟ r by, ᱢᱟᱱᱮ r square by 4 ᱦᱩᱭᱩᱜ ᱠᱟᱱᱟ ᱛᱚ? ᱢᱟᱱᱮ 4 by r square ᱦᱩᱭ ᱠᱚᱜᱼᱟ᱾ ᱛᱟᱦᱚᱞᱮ ᱠᱷᱟᱱ ᱫᱚ ᱪᱮᱫ ᱵᱚᱱ ᱚᱞ ᱫᱟᱲᱮᱭᱟᱜᱼᱟ? ᱡᱮ G m by 2 into 4 by r square᱾ ᱛᱟᱦᱞᱮ 2 ᱫᱤᱭᱮ ᱠᱮᱱᱥᱮᱞᱚᱜ ᱠᱟᱱᱟ᱾ ᱛᱟᱦᱚᱞᱮ ᱛᱤᱱᱟᱹᱜ ᱦᱩᱭᱩᱜ ᱠᱟᱱᱟ ᱱᱚᱰᱮ? ᱛᱟᱦᱞᱮ 2 into G m by r square ᱦᱩᱭᱩᱜ ᱠᱟᱱᱟ ᱥᱮ ᱵᱟᱝ? ᱛᱟᱦᱞᱮ ᱚᱯᱥᱮᱱ 19.6 meter per second square. ᱛᱟᱦᱞᱮ 2 ᱤᱱᱴᱩ ᱚᱱᱟ ᱫᱚ ᱛᱤᱱᱟᱹᱜ ᱦᱩᱭᱩᱜ ᱠᱟᱱᱟ? G ᱨᱮᱱᱟᱜ ᱢᱟᱱ ᱦᱩᱭᱩᱜ ᱠᱟᱱᱟ ᱱᱚᱣᱟ ᱫᱚ᱾ ᱛᱟᱦᱞᱮ G dash ᱥᱚᱢᱟᱱ ᱛᱤᱱᱟᱹᱜ ᱦᱩᱭᱱᱟ? G dash ᱥᱚᱢᱟᱱ ᱦᱩᱭᱩᱜ ᱠᱟᱱᱟ 2 into 9.8᱾ 2 into G, ᱢᱟᱱᱮ 2 ᱤᱱᱴᱩ 9.8᱾ ᱛᱟᱦᱞᱮ 2 ᱤᱱᱴᱩ 9.8 ᱢᱟᱱᱮ 19.6 meter per second square, option C ᱦᱩᱭᱩᱜ ᱠᱟᱱᱟ᱾ ᱴᱷᱤᱠ ᱜᱮᱭᱟ, ᱵᱩᱡᱷᱟᱹᱣ ᱧᱟᱢ ᱠᱟᱱᱟ ᱥᱮ ᱵᱟᱝ? ᱱᱟᱥᱮᱱᱟᱜ ᱞᱟᱹᱭ ᱛᱟᱵᱚᱱ ᱯᱮ᱾ ᱦᱳᱭ ᱜᱚᱝᱠᱮ, ᱵᱩᱡᱷᱟᱹᱣ ᱧᱟᱢ ᱠᱤᱫᱟᱹᱧ᱾ ᱱᱮᱠᱥᱴ ᱠᱚᱥᱪᱮᱱ ᱢᱮᱱᱟᱜ ᱟᱠᱟᱫᱟ ᱡᱮ, the mass of an object is 20 kilogram. What will be the weight of the object on earth ᱟᱪᱪᱷᱟ, ᱱᱚᱣᱟ ᱫᱚᱯᱮ ᱵᱟᱲᱟᱭ, ᱠᱚᱨᱟᱣ ᱫᱟᱲᱮᱭᱟᱜ ᱛᱟᱵᱚᱱᱟ, ᱞᱟᱹᱭ ᱛᱟᱵᱚᱱ ᱯᱮ ᱚᱠᱟᱴᱟᱜ ᱦᱩᱭᱩᱜᱼᱟ᱾ G ᱨᱮᱱᱟᱜ ᱢᱟᱱ m ᱜᱮ ᱢᱮᱱᱟᱜ ᱟᱠᱟᱫᱟ, ᱛᱟᱦᱞᱮ ᱳᱭᱮᱴ ᱥᱚᱢᱟᱱ ᱦᱩᱭᱩᱜ ᱠᱟᱱᱟ m into g᱾ m ᱢᱮᱱᱟᱜ ᱟᱠᱟᱫᱟ 20 ᱠᱤᱞᱳᱜᱨᱟᱢ ᱟᱨ g ᱦᱩᱭᱩᱜ ᱠᱟᱱᱟ 9.8, ᱛᱟᱦᱞᱮ 8 ᱫᱩᱜᱩᱱᱟ 16, ᱢᱟᱱᱮ 196 ᱱᱤᱭᱩᱴᱚᱱ᱾ Option B. What will be the mass of the object whose weight on earth is 196 Newton? ᱛᱟᱦᱞᱮ ᱢᱟᱥ ᱛᱤᱱᱟᱹᱜ? ᱱᱚᱰᱮ ᱳᱭᱮᱴ ᱮᱢ ᱢᱮᱱᱟᱜ ᱟᱠᱟᱫᱟ, ᱳᱭᱮᱴ ᱠᱷᱚᱱᱟᱜ ᱢᱟᱥ ᱩᱰᱩᱠ ᱮ ᱢᱮᱱᱫᱟ, ᱟᱨ g ᱮᱢ ᱢᱮᱱᱟᱜ ᱟᱠᱟᱫᱟ, ᱥᱚᱦᱚᱡ ᱜᱮ ᱠᱚᱨᱟᱣ ᱫᱟᱲᱮᱭᱟᱜ ᱯᱮ᱾ ᱳᱭᱮᱴ ᱮᱢ ᱢᱮᱱᱟᱜ ᱟᱠᱟᱫᱟ m into g, ᱛᱟᱦᱚᱞᱮ ᱳᱭᱮᱴ ᱛᱤᱱᱟᱹᱜ ᱢᱮᱱᱟᱜ ᱟᱠᱟᱫᱟ? 196᱾ ᱢᱟᱥ ᱩᱰᱩᱠ ᱮ ᱢᱮᱱᱫᱟ, ᱱᱚᱰᱮ g ᱥᱚᱢᱟᱱ ᱛᱤᱱᱟᱹᱜ ᱢᱮᱱᱟᱜ ᱟᱠᱟᱫᱟ? 9.8᱾ ᱛᱟᱦᱚᱞᱮ m ᱥᱚᱢᱟᱱ ᱛᱤᱱᱟᱹᱜ ᱦᱩᱭᱩᱜ ᱠᱟᱱᱟ? 196 by 9.8᱾ 2 kg. ᱛᱟᱦᱚᱞᱮ ᱛᱤᱱᱟᱹᱜ ᱦᱩᱭᱩᱜ ᱠᱟᱱᱟ? 2 kg ᱥᱮ 20 kg? 20 ᱦᱩᱭᱩᱜᱼᱟ᱾ 20᱾ kg᱾ ᱛᱟᱦᱚᱞᱮ 10, 2, ᱢᱟᱱᱮ 10 ᱫᱩᱜᱩᱱ 20 kg᱾ Option B ᱦᱩᱭᱩᱜ ᱠᱟᱱᱟ᱾ The value of g decrease according to, ᱢᱟᱱᱮ g ᱨᱮᱱᱟᱜ ᱢᱟᱱ ᱠᱚᱢᱚᱜ ᱠᱟᱱᱟ ᱚᱠᱟ ᱠᱟᱹᱦᱤᱛᱮ? ᱳᱭᱮᱴ, ᱢᱟᱱᱮ ᱳᱡᱚᱱ, ᱤᱭᱟ ᱦᱟᱭᱤᱴ ᱥᱮ ᱢᱟᱥ, ᱤᱭᱟ ᱰᱟᱭᱢᱮᱱᱥᱚᱱ᱾ g ᱨᱮᱱᱟᱜ ᱵᱷᱮᱞᱩ ᱪᱮᱫ ᱩᱯᱚᱨ ᱰᱤᱯᱮᱱᱰ ᱫᱟᱭ? ᱦᱟᱭᱤᱴ ᱩᱯᱚᱨ᱾ ᱦᱟᱭᱤᱴ, ᱢᱟᱱᱮ ᱡᱮᱛᱱᱟ ᱵᱮᱥᱤ ᱦᱟᱭᱤᱴ ᱮᱢ ᱪᱟᱞᱟᱜᱼᱟ, ᱤᱱᱟᱹ g ᱨᱮᱱᱟᱜ ᱢᱟᱱ ᱛᱤᱱᱟᱹᱜ ᱠᱚᱢᱚᱜᱼᱟ᱾ ᱛᱟᱦᱞᱮ ᱚᱯᱥᱮᱱ B ᱦᱩᱭᱩᱜ ᱠᱟᱱᱟ᱾ Where the minimum weight of a body. ᱛᱟᱦᱚᱞᱮ G ᱨᱮᱱᱟᱜ ᱢᱟᱱ, ᱟᱪᱪᱷᱟ, ᱯᱨᱤᱛᱷᱤᱵᱤ ᱯᱨᱤᱥᱴᱷᱚ ᱨᱮ G ᱨᱮᱱᱟᱜ ᱢᱟᱱ ᱫᱚ ᱚᱠᱟᱨᱮ ᱥᱚᱵ ᱥᱚᱢᱚᱭ, ᱚᱠᱟᱨᱮ ᱥᱚᱵ ᱠᱷᱚᱱᱟᱜ ᱵᱮᱥᱤ ᱢᱮᱱᱟᱜ ᱟᱠᱟᱫᱟ ᱟᱨ ᱚᱠᱟᱨᱮ ᱥᱚᱵ ᱠᱷᱚᱱᱟᱜ ᱠᱚᱢ ᱢᱮᱱᱟᱜ ᱟᱠᱟᱫᱟ? ᱛᱟᱦᱚᱞᱮ ᱥᱚᱵ ᱠᱷᱚᱱᱟᱜ ᱵᱮᱥᱤ ᱡᱟᱦᱟᱸ, ᱚᱱᱟ ᱫᱚ ᱦᱩᱭᱩᱜ ᱠᱟᱱᱟ ᱯᱳᱞ ᱨᱮ᱾ ᱥᱚᱵ ᱠᱷᱚᱱᱟᱜ ᱵᱮᱥᱤ G ᱨᱮᱱᱟᱜ ᱢᱟᱱ ᱦᱩᱭᱩᱜ ᱠᱟᱱᱟ ᱯᱳᱞ, ᱢᱟᱱᱮ ᱢᱮᱨᱩ ᱨᱮ ᱥᱚᱵ ᱠᱷᱚᱱᱟᱜ ᱵᱮᱥᱤ᱾ ᱟᱨ ᱥᱚᱵ ᱠᱷᱚᱱᱟᱜ ᱠᱚᱢ ᱫᱚ ᱦᱩᱭᱩᱜ ᱠᱟᱱᱟ, ᱱᱚᱣᱟ ᱫᱚ ᱪᱮᱫ ᱨᱮᱠᱷᱟ ᱵᱚᱱ ᱢᱮᱛᱟᱜ ᱠᱟᱱᱟ? ᱱᱤᱨᱚᱠᱠᱷᱚ ᱨᱮᱠᱷᱟ᱾ ᱱᱤᱨᱚᱠᱠᱷᱚ ᱨᱮᱠᱷᱟ ᱵᱟ ᱤᱠᱩᱭᱮᱴᱚᱨ ᱡᱟᱦᱟᱸ ᱠᱚ ᱢᱮᱛᱟᱜ ᱠᱟᱱᱟ, ᱱᱤᱨᱚᱠᱠᱷᱚ ᱨᱮᱠᱷᱟ ᱨᱮᱫᱚ ᱥᱚᱵ ᱠᱷᱚᱱᱟᱜ ᱠᱚᱢ ᱦᱩᱭᱩᱜᱼᱟ᱾ ᱛᱟᱦᱚᱞᱮ ᱪᱮᱫ ᱢᱮᱱᱫᱟᱭ? ᱤᱠᱩᱭᱮᱴᱚᱨ ᱢᱟᱱᱮ ᱦᱩᱭᱩᱜ ᱠᱟᱱᱟ ᱱᱤᱨᱚᱠᱠᱷᱚ ᱨᱮᱠᱷᱟ᱾ ᱛᱟᱦᱚᱞᱮ where the minimum weight of a body, ᱛᱟᱦᱚᱞᱮ ᱡᱟᱦᱟᱸ ᱨᱮ, ᱛᱟᱦᱚᱞᱮ ᱳᱭᱮᱴ ᱥᱚᱢᱟᱱ ᱪᱮᱫ? M into G᱾ ᱛᱟᱦᱚᱞᱮ G ᱡᱟᱦᱟᱸ ᱨᱮ ᱥᱚᱵ ᱠᱷᱚᱱᱟᱜ ᱠᱚᱢ ᱦᱩᱭᱩᱜᱼᱟ, ᱳᱡᱚᱱ ᱦᱚᱸ ᱚᱸᱰᱮ ᱫᱚ ᱥᱚᱵ ᱠᱷᱚᱱᱟᱜ ᱠᱚᱢ ᱜᱮ ᱦᱩᱭᱩᱜᱼᱟ᱾ ᱛᱟᱦᱚᱞᱮ ᱤᱠᱩᱭᱮᱴᱚᱨ ᱢᱟᱱᱮ ᱦᱩᱭᱩᱜ ᱠᱟᱱᱟ ᱱᱤᱨᱚᱠᱠᱷᱚ ᱨᱮᱠᱷᱟ ᱨᱮᱫᱚ ᱥᱚᱵ ᱠᱷᱚᱱᱟᱜ ᱢᱤᱱᱤᱢᱟᱢ ᱳᱭᱮᱴ ᱦᱩᱭᱩᱜᱼᱟ ᱟᱨᱠᱤ᱾ ᱟᱨ ᱢᱮᱠᱥᱤᱢᱟᱢ ᱳᱭᱮᱴ ᱫᱚ ᱚᱠᱟᱨᱮ ᱦᱩᱭᱩᱜᱼᱟ ᱛᱟᱦᱚᱞᱮ? ᱢᱮᱠᱥᱤᱢᱟᱢ ᱳᱭᱮᱴ ᱫᱚ ᱦᱩᱭᱩᱜᱼᱟ ᱢᱮᱨᱩ ᱨᱮ, ᱯᱳᱞ ᱨᱮ, ᱦᱮᱸ? A ball is dropped from a height of 80 meter. The distance travel in the fourth second will be. ᱛᱟᱦᱞᱮ ᱯᱷᱳᱨᱛᱷ ᱥᱮᱠᱮᱱᱰ ᱢᱟᱱᱮ 4 ᱥᱮᱠᱮᱱᱰ ᱫᱚ ᱵᱟᱭ ᱢᱮᱱᱫᱟ, ᱛᱤᱱᱟᱹᱜ ᱥᱮᱠᱮᱱᱰ ᱢᱮᱱᱫᱟ? ᱯᱷᱳᱨᱛᱷ ᱥᱮᱠᱮᱱᱰ ᱢᱟᱱᱮ ᱚᱱᱟ ᱪᱚᱛᱩᱨᱛᱷᱚ ᱛᱚᱢᱚ ᱥᱮᱠᱮᱱᱰ ᱨᱮ ᱛᱤᱱᱟᱹᱜ ᱜᱟᱱ, ᱪᱮᱫ ᱢᱮᱱᱫᱟ, ᱛᱤᱱᱟᱹᱜ ᱜᱟᱱ ᱰᱤᱥᱴᱮᱱᱥ ᱮ ᱴᱨᱟᱵᱷᱮᱞ ᱮᱫᱟ, ᱢᱟᱱᱮ ᱛᱤᱱᱟᱹᱜ ᱜᱟᱱ ᱰᱤᱥᱴᱮᱱᱥ ᱮ ᱪᱟᱞᱟᱜ ᱠᱟᱱᱟ ᱟᱨᱠᱤ᱾ A ball drop from a height, ᱢᱟᱱᱮ ᱦᱟᱭᱤᱴ ᱛᱤᱱᱟᱹᱜ ᱢᱮᱱᱟᱜ ᱟᱠᱟᱫᱟ? 80 meter. A ball drop from a height of 80 meter. The distance travel in fourth second will be, ᱛᱟᱦᱞᱮ ᱯᱷᱳᱨᱛᱷ ᱥᱮᱠᱮᱱᱰ ᱨᱮ ᱛᱤᱱᱟᱹᱜ ᱜᱟᱱ ᱰᱤᱥᱴᱮᱱᱥ ᱮ ᱴᱨᱟᱵᱷᱮᱞ ᱫᱟᱭ? ᱛᱟᱦᱞᱮ ᱚᱱᱟ ᱯᱷᱳᱨᱛᱷ ᱥᱮᱠᱮᱱᱰ ᱨᱮ ᱢᱟᱱᱮ ᱪᱮᱫ ᱵᱚᱱ ᱵᱟᱲᱟᱭᱟᱵᱚᱱ? nth second ᱨᱮ, n second ᱨᱮ ᱛᱤᱱᱟᱹᱜ ᱜᱟᱱ ᱴᱨᱟᱵᱷᱮᱞ ᱮᱫᱟᱭ, ᱚᱱᱟ ᱫᱚ ᱛᱤᱱᱟᱹᱜ ᱦᱩᱭᱩᱜᱼᱟ? U plus 1 by 2 a into 2n minus 1᱾ ᱛᱟᱦᱚᱞᱮ ᱡᱮᱦᱮᱛᱩ ᱪᱮᱛᱟᱱ ᱠᱷᱚᱱᱮ ᱰᱨᱚᱯ ᱮ ᱠᱟᱱᱟ, ᱛᱟᱦᱚᱞᱮ ᱱᱚᱰᱮ ᱫᱚ ᱯᱨᱟᱛᱷᱚᱢᱤᱠ ᱵᱮᱜᱽ u ᱥᱚᱢᱟᱱ ᱪᱮᱫ ᱦᱩᱭᱩᱜᱼᱟ? 0 ᱦᱩᱭᱩᱜᱼᱟ᱾ ᱟᱪᱪᱷᱟ, ᱡᱮᱦᱮᱛᱩ ᱪᱮᱛᱟᱱ ᱠᱷᱚᱱᱟᱜ ᱞᱟᱛᱟᱨ ᱥᱮᱱᱮ ᱟᱲᱩᱜ ᱠᱟᱱᱟ, ᱛᱟᱦᱚᱞᱮ ᱟᱪᱪᱷᱟ, ᱦᱟᱭᱤᱴ ᱡᱟᱦᱟᱸ, ᱚᱱᱟ ᱫᱚ ᱪᱮᱫ ᱵᱚᱱ ᱵᱟᱲᱟᱭᱟᱵᱚᱱ? nth second ᱨᱮ ᱛᱤᱱᱟᱹᱜ ᱦᱩᱭᱩᱜᱼᱟ? ᱚᱱᱟ ᱫᱚ u plus 1 by 2 g into 2n minus 1᱾ ᱛᱟᱦᱚᱞᱮ ᱱᱚᱰᱮ u ᱫᱚ ᱪᱤᱠᱟᱹᱜ ᱠᱟᱱᱟ? u ᱢᱟᱱᱮ 0 ᱦᱩᱭᱩᱜ ᱠᱟᱱᱟ, ᱡᱮᱦᱮᱛᱩ ᱪᱮᱛᱟᱱ ᱠᱷᱚᱱᱮᱢ ᱟᱲᱟᱜᱮ ᱠᱟᱱᱟ, ᱢᱟᱱᱮ ᱥᱚᱵ ᱥᱚᱢᱚᱭ ᱯᱨᱟᱛᱷᱚᱢᱤᱠ ᱵᱮᱜᱽ ᱫᱚ ᱪᱮᱫ ᱦᱩᱭᱩᱜ ᱠᱟᱱᱟ? 0 ᱦᱩᱭᱩᱜ ᱠᱟᱱᱟ᱾ ᱛᱟᱦᱚᱞᱮ 1 by 2, g ᱨᱮᱱᱟᱜ ᱢᱟᱱ ᱮᱢ ᱢᱮᱱᱟᱜ ᱟᱠᱟᱫᱟ, ᱛᱤᱱᱟᱹᱜ ᱠᱟᱱᱟ? 10᱾ ᱟᱪᱪᱷᱟ, ᱯᱷᱳᱨᱛᱷ ᱥᱮᱠᱮᱱᱰ ᱢᱟᱱᱮ 2 into 4 minus 1, ᱛᱟᱦᱚᱞᱮ ᱛᱤᱱᱟᱹᱜ ᱦᱩᱭᱩᱜ ᱠᱟᱱᱟ? 5 ᱫᱩᱜᱩᱱᱮ 10, ᱢᱟᱱᱮ 5 into 4 ᱫᱩᱜᱩᱱᱮ 8 minus 1, ᱢᱟᱱᱮ ᱦᱩᱭᱩᱜ ᱠᱟᱱᱟ 7, 35 ᱢᱤᱴᱟᱨ᱾ ᱛᱟᱦᱚᱞᱮ 4ᱛᱚᱢᱚ ᱥᱮᱠᱮᱱᱰ ᱨᱮ ᱛᱤᱱᱟᱹᱜ ᱰᱤᱥᱴᱮᱱᱥ ᱮ ᱴᱨᱟᱵᱷᱮᱞ ᱫᱟᱭ? 35 ᱢᱤᱴᱟᱨ᱾ ᱵᱩᱡᱷᱟᱹᱣ ᱧᱟᱢ ᱠᱟᱱᱟ? ᱞᱟᱹᱭ ᱛᱟᱵᱚᱱ ᱯᱮ᱾ ᱦᱮᱸ ᱜᱚᱢᱠᱮ᱾ ᱴᱷᱤᱠ᱾ ᱟᱪᱪᱷᱟ, a car fall from the bridge to the ground in 0.8 second. What will be the speed at the time of the hitting the ground? ᱢᱟᱱᱮ ᱪᱮᱫ ᱢᱮᱱᱫᱟᱭ? ᱡᱮ ᱢᱤᱫᱴᱮᱱ ᱠᱟᱨ ᱵᱨᱤᱡᱽ ᱠᱷᱚᱱᱟᱜ ᱧᱩᱨᱦᱟᱜ ᱠᱟᱱᱟ, ᱛᱤᱱᱟᱹᱜ ᱥᱮᱠᱮᱱᱰ ᱨᱮ ᱧᱩᱨᱦᱟᱣ ᱠᱟᱱᱟ? 0.8 ᱥᱮᱠᱮᱱᱰ ᱨᱮ ᱧᱩᱨᱦᱟᱣ ᱠᱟᱱᱟ᱾ ᱛᱟᱦᱚᱞᱮ what will be the speed at the time of hitting the ground? ᱛᱟᱦᱚᱞᱮ ᱡᱚᱠᱷᱚᱱ ᱧᱩᱨᱦᱟᱜ ᱠᱟᱱᱟ, ᱛᱟᱦᱚᱞᱮ ᱜᱨᱟᱣᱩᱱᱰ ᱦᱤᱴ ᱞᱟᱦᱟᱨᱮ ᱩᱱᱤᱭᱟᱜ ᱵᱮᱜᱽ, ᱢᱟᱱᱮ v ᱥᱚᱢᱟᱱ ᱛᱤᱱᱟᱹᱜ, ᱚᱱᱛᱤᱢ ᱵᱮᱜᱽ ᱩᱰᱩᱜ ᱮ ᱢᱮᱱ ᱮᱫᱟ᱾ ᱯᱨᱟᱛᱷᱚᱢᱤᱠ ᱵᱮᱜᱽ u ᱥᱚᱢᱟᱱ 0, ᱢᱟᱱᱮ ᱡᱮᱦᱮᱛᱩ ᱵᱨᱤᱡᱽ ᱠᱷᱚᱱᱮ ᱧᱤᱨᱟᱜ ᱠᱟᱱᱟ, ᱛᱚᱠᱷᱚᱱ ᱛᱟᱦᱞᱮ ᱯᱨᱟᱛᱷᱚᱢᱤᱠ ᱵᱮᱜᱽ u ᱥᱚᱢᱟᱱ ᱢᱮᱱᱟᱜ ᱟᱠᱟᱫᱟ 0᱾ ᱡᱮᱦᱮᱛᱩ ᱠᱳᱱᱳ ᱵᱮᱜᱽ m ᱵᱟᱹᱱᱩᱜ ᱟᱠᱟᱫᱟ, ᱛᱟᱦᱞᱮ ᱯᱨᱟᱛᱷᱚᱢᱤᱠ ᱵᱮᱜᱽ ᱫᱚ ᱛᱤᱱᱟᱹᱜ ᱥᱟᱵ ᱞᱟᱜᱟᱜᱼᱟ? 0᱾ ᱟᱨ ᱪᱮᱫ ᱢᱮᱱᱟᱜ ᱟᱠᱟᱫᱟ? ᱥᱚᱢᱚᱭ t ᱥᱚᱢᱟᱱ 0.8 ᱥᱮᱠᱮᱱᱰ ᱢᱮᱱᱟᱜ ᱟᱠᱟᱫᱟ᱾ ᱛᱟᱦᱚᱞᱮ v ᱥᱚᱢᱟᱱ ᱛᱤᱱᱟᱹᱜ ᱦᱩᱭᱩᱜᱼᱟ? ᱛᱟᱦᱚᱞᱮ ᱪᱮᱛᱟᱱ ᱥᱮᱫ ᱠᱷᱚᱱ ᱞᱟᱛᱟᱨ ᱥᱮᱫ ᱧᱩᱨᱦᱟᱹᱜ ᱠᱟᱱᱟ, ᱛᱟᱦᱚᱞᱮ ᱠᱷᱟᱱ v ᱥᱚᱢᱟᱱ ᱪᱮᱫ ᱵᱚᱱ ᱵᱟᱲᱟᱭᱟ? u plus at᱾ ᱟᱪᱪᱷᱟ, a ᱡᱟᱭᱜᱟ ᱨᱮᱫᱚ ᱡᱮᱦᱮᱛᱩ ᱪᱮᱫ ᱵᱚᱱ ᱚᱞᱟ? a ᱡᱟᱭᱜᱟ ᱨᱮᱫᱚ ᱱᱚᱰᱮ ᱫᱚ gt, ᱟᱨ u, ᱛᱟᱦᱞᱮ u ᱦᱩᱭᱩᱜ ᱠᱟᱱᱟ 0, ᱯᱨᱟᱛᱷᱚᱢᱤᱠ ᱵᱮᱜᱽ 0᱾ ᱛᱟᱦᱚᱞᱮ ᱚᱱᱛᱤᱢ ᱵᱮᱜᱽ ᱛᱤᱱᱟᱹᱜ ᱦᱩᱭᱩᱜᱼᱟ? g ᱨᱮᱱᱟᱜ ᱢᱟᱱ ᱛᱤᱱᱟᱹᱜ ᱢᱮᱱᱟᱜ ᱟᱠᱟᱫᱟ? 10 ᱢᱤᱴᱟᱨ ᱯᱟᱨ ᱥᱮᱠᱮᱱᱰ ᱥᱠᱚᱭᱟᱨ᱾ ᱛᱟᱦᱞᱮ 10 ᱤᱱᱴᱩ t ᱛᱤᱱᱟᱹᱜ ᱢᱮᱱᱟᱜ ᱟᱠᱟᱫᱟ? 0.8᱾ ᱛᱟᱦᱞᱮ 10 ᱤᱱᱴᱩ 0.8, ᱢᱟᱱᱮ 8 ᱢᱤᱴᱟᱨ ᱯᱟᱨ ᱥᱮᱠᱮᱱᱰ᱾ ᱛᱟᱦᱞᱮ 8 ᱢᱤᱴᱟᱨ ᱯᱟᱨ ᱥᱮᱠᱮᱱᱰ, ᱚᱯᱥᱮᱱ B ᱦᱩᱭᱩᱜ ᱠᱟᱱ ᱛᱟᱵᱚᱱᱟ ᱥᱚᱴᱷᱤᱠ ᱮᱱᱥᱟᱨ᱾ ᱴᱷᱤᱠ ᱜᱮ ᱵᱩᱡᱷᱟᱹᱣ ᱧᱟᱢ ᱠᱟᱱᱟ ᱥᱮ ᱵᱟᱝ? ᱞᱟᱹᱭ ᱛᱟᱵᱚᱱ ᱯᱮ᱾ ᱦᱳᱭ ᱜᱚᱢᱠᱮ᱾ ᱴᱷᱤᱠ᱾ A ball is thrown vertically upward at a velocity of 20 meter per second. What will be the perimeter of displacement after 3 seconds? ᱛᱟᱦᱚᱞᱮ ᱪᱮᱫ ᱢᱮᱱᱫᱟᱭ ᱡᱮ a ball is thrown vertically upward, ᱢᱟᱱᱮ ᱞᱚᱢᱵᱚ ᱵᱷᱟᱵᱮ ᱪᱮᱛᱟᱱ ᱥᱮᱱ ᱢᱤᱫᱴᱮᱱ ᱵᱚᱞ ᱠᱚ ᱛᱷᱨᱳ ᱟᱠᱟᱫᱮᱭᱟ, ᱡᱟᱦᱟᱸ ᱨᱮᱱᱟᱜ ᱯᱨᱟᱛᱷᱚᱢᱤᱠ ᱵᱮᱜᱽ ᱪᱮᱫ ᱢᱮᱱᱫᱟᱭ, upward at the velocity of 20 meter per second. ᱛᱟᱦᱚᱞᱮ u ᱥᱚᱢᱟᱱ ᱛᱤᱱᱟᱹᱜ ᱢᱮᱱᱟᱜ ᱟᱠᱟᱫᱟ? 20 meter per second. What will be the perimeter of displacement? ᱛᱟᱦᱚᱞᱮ ᱛᱤᱱᱟᱹᱜ ᱦᱟᱭᱤᱴ ᱭᱟ ᱰᱤᱥᱯᱞᱮᱥᱢᱮᱱᱴ ᱛᱤᱱᱟᱹᱜ? ᱛᱟᱦᱚᱞᱮ ᱛᱤᱱᱟᱹᱜ ᱦᱩᱭᱩᱜ ᱠᱟᱱᱟ ᱡᱮ t ᱥᱚᱢᱟᱱ ᱛᱤᱱᱟᱹᱜ ᱢᱮᱱᱟᱜ ᱟᱠᱟᱫᱟ? 3 ᱥᱮᱠᱮᱱᱰ᱾ g ᱥᱚᱢᱟᱱ m ᱢᱮᱱᱟᱜ ᱟᱠᱟᱫᱟ 10 ᱢᱤᱴᱟᱨ ᱯᱟᱨ ᱥᱮᱠᱮᱱᱰ ᱥᱠᱚᱭᱟᱨ᱾ ᱛᱟᱦᱚᱞᱮ H ᱥᱚᱢᱟᱱ ᱛᱤᱱᱟᱹᱜ ᱦᱩᱭᱩᱜᱼᱟ? ᱛᱟᱦᱚᱞᱮ H ᱥᱚᱢᱟᱱ ᱛᱤᱱᱟᱹᱜ ᱦᱩᱭᱩᱜᱼᱟ ᱞᱟᱹᱭ ᱛᱟᱵᱚᱱ ᱯᱮ? H height ᱥᱚᱢᱟᱱ ᱪᱮᱫ ᱵᱚᱱ ᱵᱟᱲᱟᱭᱟ? UT, ᱡᱮᱦᱮᱛᱩ ᱪᱮᱛᱟᱱ ᱥᱮᱱᱮ ᱪᱟᱞᱟᱜ ᱠᱟᱱᱟ, ᱛᱟᱦᱚᱞᱮ ᱢᱟᱭᱱᱟᱥ 1/2 g into t square. ᱟᱪᱪᱷᱟ, ᱯᱨᱚᱥᱱᱚ ᱵᱩᱡᱷᱟᱹᱣ ᱠᱟᱱᱟ ᱥᱮ ᱵᱟᱝ? ᱢᱟᱱᱮ ᱵᱩᱡᱷᱟᱹᱣ ᱧᱟᱢ ᱠᱟᱱᱟ ᱥᱮ ᱵᱟᱝ? ᱱᱟᱥᱮᱱᱟᱜ ᱞᱟᱹᱭ ᱛᱟᱵᱚᱱ ᱞᱟᱹᱜᱤᱫ ᱯᱮ, ᱛᱟᱨᱯᱚᱨᱮᱧ ᱠᱚᱨᱟᱣ ᱮᱫᱟ᱾ ᱛᱟᱦᱞᱮ a ball is thrown vertically, ᱢᱟᱱᱮ ᱞᱚᱢᱵᱚ ᱵᱷᱟᱵᱮ, upward, ᱢᱟᱱᱮ ᱪᱮᱛᱟᱱ ᱥᱮᱱ ᱪᱟᱯᱟᱫ ᱟᱠᱟᱫᱮᱭᱟ, ᱡᱟᱦᱟᱸ ᱨᱮᱱᱟᱜ ᱯᱨᱟᱛᱷᱚᱢᱤᱠ ᱵᱮᱜᱽ, velocity of 20 meter per second. What will be the perimeter of displacement? ᱛᱟᱦᱞᱮ ᱛᱤᱱᱟᱹᱜ ᱜᱟᱱ ᱰᱤᱥᱯᱞᱮᱥᱢᱮᱱᱴ ᱦᱩᱭᱩᱜ ᱠᱟᱱᱟ ᱟᱯᱷᱴᱟᱨ 3 ᱥᱮᱠᱮᱱᱰ, ᱢᱟᱱᱮ 3 ᱥᱮᱠᱮᱱᱰ ᱯᱚᱨᱮ ᱛᱤᱱᱟᱹᱜ ᱵᱷᱮᱞᱳ, ᱢᱟᱱᱮ ᱛᱤᱱᱟᱹᱜ ᱜᱟᱱ ᱪᱮᱛᱟᱱ ᱥᱮᱱᱮ ᱪᱟᱞᱟᱜ ᱠᱟᱱᱟ ᱟᱨᱠᱤ᱾ ᱛᱟᱦᱚᱞᱮ U ᱛᱤᱱᱟᱹᱜ ᱢᱮᱱᱟᱜ ᱟᱠᱟᱫᱟ? 20 ᱢᱤᱴᱟᱨ ᱯᱟᱨ ᱥᱮᱠᱮᱱᱰ᱾ ᱛᱟᱦᱞᱮ 20, ᱴᱟᱭᱤᱢ ᱛᱤᱱᱟᱹᱜ ᱢᱮᱱᱟᱜ ᱟᱠᱟᱫᱟ? 3 ᱢᱟᱭᱱᱟᱥ 1/2, g ᱨᱮᱱᱟᱜ ᱢᱟᱱ ᱱᱚᱰᱮ ᱮᱢ ᱢᱮᱱᱟᱜ ᱟᱠᱟᱫᱟ 10, ᱤᱱᱴᱩ ᱛᱤᱱᱟᱹᱜ ᱦᱩᱭᱩᱜᱼᱟ? T ᱦᱩᱭᱩᱜ ᱠᱟᱱᱟ 3 ᱨᱮᱱᱟᱜ ᱥᱠᱚᱭᱟᱨ᱾ ᱛᱟᱦᱚᱞᱮ 60 ᱢᱟᱭᱱᱟᱥ 5, ᱛᱟᱦᱞᱮ 5 ᱟᱨ 3 ᱛᱤᱨᱠᱮ 9, 5 9 45, ᱛᱟᱦᱞᱮ 60 ᱢᱟᱭᱱᱟᱥ 45 ᱢᱟᱱᱮ 15 ᱢᱤᱴᱟᱨ᱾ ᱵᱩᱡᱷᱟᱹᱣ ᱧᱟᱢ ᱠᱟᱱᱟ ᱥᱮ ᱵᱟᱝ ᱞᱟᱹᱭ ᱛᱟᱵᱚᱱ ᱯᱮ? ᱵᱩᱡᱷᱟᱹᱣ ᱠᱟᱱᱟ᱾ ᱴᱷᱤᱠ᱾ ᱟᱪᱪᱷᱟ, ᱱᱮᱠᱥᱴ ᱠᱚᱥᱪᱮᱱ ᱦᱩᱭᱩᱜ ᱠᱟᱱᱟ, an object is thrown above the initial velocity u, ᱛᱟᱦᱚᱞᱮ ᱯᱨᱟᱛᱷᱚᱢᱤᱠ ᱵᱮᱜᱽ u ᱢᱮᱱᱟᱜ ᱟᱠᱟᱫᱟ, and reach a maximum height of h, find the value of h. ᱛᱟᱦᱚᱞᱮ ᱪᱮᱫ ᱢᱮᱱᱫᱟᱭ? ᱡᱮ ᱢᱤᱫᱴᱮᱱ ᱚᱵᱡᱮᱠᱴ ᱡᱚᱠᱷᱚᱱ ᱵᱷᱮᱞᱳᱥᱤᱴᱤ u ᱵᱮᱜᱽ ᱛᱮ ᱡᱩᱫᱤ ᱪᱮᱛᱟᱱ ᱥᱮᱱᱮᱢ ᱪᱟᱯᱟᱜᱟ, ᱡᱩᱫᱤ ᱪᱮᱛᱟᱱ ᱥᱮᱫ ᱪᱟᱞᱟᱜᱼᱟ, ᱛᱟᱦᱞᱮ ᱢᱮᱠᱥᱤᱢᱟᱢ ᱛᱤᱱᱟᱹᱜ ᱦᱟᱭᱤᱴ ᱥᱮᱴᱮᱨᱚᱜᱼᱟ ᱟᱨᱠᱤ᱾ ᱛᱟᱦᱞᱮ u ᱢᱟᱱᱮ ᱯᱨᱟᱛᱷᱚᱢᱤᱠ ᱵᱮᱜᱽ ᱮᱢ ᱢᱮᱱᱟᱜ ᱟᱠᱟᱫᱟ u, ᱛᱟᱦᱞᱮ ᱚᱱᱛᱤᱢ ᱵᱮᱜᱽ v ᱥᱚᱢᱟᱱ ᱛᱤᱱᱟᱹᱜ ᱦᱩᱭᱩᱜᱼᱟ? 0᱾ ᱢᱮᱠᱥᱤᱢᱟᱢ ᱵᱮᱜᱽ ᱨᱮᱫᱚ v ᱥᱚᱢᱟᱱ ᱛᱤᱱᱟᱹᱜ ᱦᱩᱭᱩᱜ ᱠᱟᱱᱟ? 0 ᱦᱩᱭᱩᱜᱼᱟ᱾ ᱛᱟᱦᱚᱞᱮ h ᱥᱚᱢᱟᱱ ᱛᱤᱱᱟᱹᱜ ᱦᱩᱭᱩᱜᱼᱟ? ᱛᱟᱦᱚᱞᱮ ᱪᱮᱫ ᱵᱚᱱ ᱵᱟᱲᱟᱭᱟ? ᱦᱟᱭᱤᱴ ᱨᱮᱱᱟᱜ ᱡᱟᱦᱟᱸ ᱯᱷᱚᱨᱢᱩᱞᱟ, ᱚᱱᱟ ᱫᱚ ᱪᱮᱫ ᱦᱩᱭᱩᱜ ᱠᱟᱱᱟ? ut plus, ᱟᱪᱪᱷᱟ, ᱡᱮᱦᱮᱛᱩ ᱪᱮᱛᱟᱱ ᱥᱮᱱᱮ ᱪᱟᱞᱟᱜ ᱠᱟᱱᱟ, ᱛᱟᱦᱚᱞᱮ ᱠᱷᱟᱱ ᱫᱚ ᱚᱸᱰᱮ ᱫᱚ ᱯᱞᱟᱥ ᱫᱚ ᱵᱟᱝ ᱦᱩᱭᱩᱜᱼᱟ, ᱪᱮᱫ ᱦᱩᱭᱩᱜᱼᱟ? ᱢᱟᱭᱱᱟᱥ 1/2 gt square. ᱯᱨᱟᱛᱷᱚᱢᱤᱠ ᱵᱮᱜᱽ u. If an object is thrown above the initial velocity u, reach the maximum height. Sorry, ᱱᱚᱣᱟ ᱫᱚ ᱵᱟᱝ ᱞᱟᱜᱟᱜᱼᱟ᱾ ᱴᱟᱭᱤᱢ ᱡᱮᱦᱮᱛᱩ ᱵᱟᱹᱱᱩᱜ ᱟᱠᱟᱫ ᱜᱮᱭᱟ, ᱱᱚᱰᱮ ᱫᱚ ᱪᱮᱫ ᱞᱟᱜᱟᱜ ᱛᱟᱵᱚᱱᱟ? ᱛᱟᱦᱞᱮ ᱯᱨᱚᱛᱷᱚᱢ ᱡᱟᱦᱟᱸ ᱞᱚ, ᱪᱮᱫ ᱢᱮᱱᱫᱟᱭ ᱡᱮ an object is thrown above the initial velocity, ᱛᱟᱦᱞᱮ u ᱵᱮᱜᱽ ᱛᱮᱠᱚ ᱪᱷᱩᱲᱟᱣ ᱮᱫᱟ, ᱛᱟᱦᱞᱮ ᱡᱮᱦᱮᱛᱩ ᱢᱮᱠᱥᱤᱢᱟᱢ ᱮ ᱪᱟᱞᱟᱜ ᱠᱟᱱᱟ, ᱛᱟᱦᱞᱮ ᱠᱷᱟᱱ v ᱥᱚᱢᱟᱱ 0 ᱦᱩᱭᱩᱜ ᱠᱟᱱᱟ, ᱛᱟᱦᱚᱞᱮ h ᱥᱚᱢᱟᱱ ᱛᱤᱱᱟᱹᱜ ᱦᱩᱭᱩᱜᱼᱟ? ᱴᱟᱭᱤᱢ ᱛᱚ ᱡᱮᱦᱮᱛᱩ ᱵᱟᱹᱱᱩᱜ ᱟᱠᱟᱫᱟ, ᱛᱟᱦᱞᱮ ᱚᱠᱟᱴᱟᱜ ᱥᱩᱛᱨᱚ ᱵᱚᱱ ᱞᱟᱜᱟᱣᱟ? v square ᱥᱚᱢᱟᱱ u square minus 2gh᱾ ᱛᱟᱦᱚᱞᱮ v ᱡᱮᱦᱮᱛᱩ 0 ᱠᱟᱱᱟ, ᱛᱟᱦᱞᱮ v ᱥᱚᱢᱟᱱ 0, ᱛᱟᱦᱚᱞᱮ u square ᱥᱚᱢᱟᱱ ᱛᱤᱱᱟᱹᱜ ᱦᱩᱭᱩᱜᱼᱟ? ᱱᱚᱣᱟ ᱫᱚ ᱞᱮᱯᱷᱴ ᱥᱟᱭᱤᱰ ᱵᱚᱱ ᱟᱹᱜᱩ ᱞᱮᱠᱷᱟᱱ 2gh, ᱛᱟᱦᱚᱞᱮ H ᱥᱚᱢᱟᱱ ᱛᱤᱱᱟᱹᱜ ᱦᱩᱭᱩᱜᱼᱟ? U square by 2G᱾ ᱛᱟᱦᱚᱞᱮ ᱢᱮᱠᱥᱤᱢᱟᱢ ᱦᱟᱭᱤᱴ ᱛᱤᱱᱟᱹᱜ ᱦᱩᱭᱩᱜᱼᱟ? U square by 2G᱾ ᱵᱩᱡᱷᱟᱹᱣ ᱧᱟᱢ ᱠᱟᱱᱟ? ᱦᱳᱭ ᱜᱚᱝᱠᱮ᱾ ᱟᱪᱪᱷᱟ, a boy standing on top of 20 meter high tower throw a stone with which velocity of stone hit the ground? ᱛᱟᱦᱚᱞᱮ ᱪᱮᱫ ᱢᱮᱱᱫᱟᱭ? ᱡᱮ 20 ᱢᱤᱴᱟᱨ ᱪᱮᱛᱟᱱ ᱨᱮ ᱢᱮᱱᱟᱭ ᱠᱟᱫᱮᱭᱟ, throw a stone with which velocity of the stone? ᱛᱟᱦᱚᱞᱮ ᱛᱤᱱᱟᱹᱜ ᱪᱮᱛᱟᱱ ᱨᱮ ᱢᱮᱱᱟᱭ ᱠᱟᱫᱮᱭᱟ? 20 ᱢᱤᱴᱟᱨ ᱦᱟᱭᱤᱴ ᱨᱮ ᱢᱮᱱᱟᱭ ᱠᱟᱫᱮᱭᱟ᱾ ᱛᱟᱦᱚᱞᱮ ᱤᱱᱤᱥᱤᱭᱟᱞ ᱵᱷᱮᱞᱳᱥᱤᱴᱤ U ᱥᱚᱢᱟᱱ ᱫᱚ 0 ᱦᱩᱭᱩᱜᱼᱟ᱾ V ᱥᱚᱢᱟᱱ ᱩᱰᱩᱠ ᱮ ᱢᱮᱱ ᱮᱫᱟ᱾ ᱦᱟᱭᱤᱴ G ᱥᱚᱢᱟᱱ ᱛᱤᱱᱟᱹᱜ ᱢᱮᱱᱟᱜ ᱟᱠᱟᱫᱟ? H ᱥᱚᱢᱟᱱ ᱛᱤᱱᱟᱹᱜ ᱢᱮᱱᱟᱜ ᱟᱠᱟᱫᱟ? 20 ᱢᱤᱴᱟᱨ᱾ V ᱥᱚᱢᱟᱱ ᱛᱤᱱᱟᱹᱜ ᱦᱩᱭᱩᱜᱼᱟ? ᱟᱨ G ᱨᱮᱱᱟᱜ ᱢᱟᱱ ᱮᱢ ᱢᱮᱱᱟᱜ ᱟᱠᱟᱫᱟ ᱛᱤᱱᱟᱹᱜ? 10 ᱢᱤᱴᱟᱨ ᱯᱟᱨ ᱥᱮᱠᱮᱱᱰ ᱥᱠᱚᱭᱟᱨ᱾ ᱠᱚᱨᱟᱣ ᱛᱟᱵᱚᱱ ᱯᱮ᱾ ᱛᱤᱱᱟᱹᱜ ᱦᱩᱭᱩᱜᱼᱟ ᱛᱟᱦᱚᱞᱮ? ᱡᱮ U ᱢᱮᱱᱟᱜ ᱟᱠᱟᱫᱟ 0, V ᱩᱰᱩᱠ ᱮ ᱢᱮᱱᱫᱟ, G ᱨᱮᱱᱟᱜ ᱢᱟᱱ ᱮᱢ ᱢᱮᱱᱟᱜ ᱟᱠᱟᱫᱟ᱾ ᱛᱟᱦᱚᱞᱮ ᱪᱮᱫ ᱵᱚᱱ ᱠᱚᱨᱟᱣ ᱫᱟᱲᱮᱭᱟᱜᱼᱟ? V ᱥᱚᱢᱟᱱ U plus gt᱾ ᱛᱟᱦᱚᱞᱮ U initial velocity 0, ᱛᱟᱦᱚᱞᱮ V ᱥᱚᱢᱟᱱ G ᱛᱤᱱᱟᱹᱜ ᱢᱮᱱᱟᱜ ᱟᱠᱟᱫᱟ? 10 ᱤᱱᱴᱩ, ᱥᱚᱨᱤ, T ᱛᱚ ᱵᱟᱹᱱᱩᱜ ᱟᱠᱟᱫᱟ, M᱾ ᱠᱤ ᱱᱚᱣᱟᱴᱟᱜ ᱛᱮᱫᱚ ᱦᱩᱭᱩᱜᱼᱟ? ᱱᱚᱣᱟ ᱫᱚ ᱵᱟᱝ ᱦᱩᱭᱩᱜᱼᱟ᱾ ᱱᱚᱣᱟ ᱫᱚ ᱦᱩᱭᱩᱜᱼᱟ ᱛᱟᱦᱞᱮ V square ᱥᱚᱢᱟᱱ U square minus, ᱟᱨ ᱱᱚᱰᱮ ᱫᱚ ᱛᱟᱦᱞᱮ ᱪᱮᱫ ᱦᱩᱭᱩᱜᱼᱟ? ᱡᱮᱦᱮᱛᱩ ᱪᱮᱛᱟᱱ ᱥᱮᱫ ᱠᱷᱚᱱ ᱞᱟᱛᱟᱨ ᱥᱮᱫ ᱦᱤᱡᱩᱜ ᱠᱟᱱᱟ, ᱯᱞᱟᱥ 2GH᱾ ᱛᱟᱦᱞᱮ U ᱦᱩᱭᱩᱜ ᱠᱟᱱᱟ 0, ᱛᱟᱦᱞᱮ V square ᱥᱚᱢᱟᱱ ᱛᱤᱱᱟᱹᱜ ᱦᱩᱭᱩᱜᱼᱟ? 2GH᱾ 2 ᱤᱱᱴᱩ G ᱨᱮᱱᱟᱜ ᱢᱟᱱ ᱛᱤᱱᱟᱹᱜ ᱢᱮᱱᱟᱜ ᱟᱠᱟᱫᱟ? 10᱾ ᱦᱟᱭᱤᱴ ᱢᱮᱱᱟᱜ ᱟᱠᱟᱫᱟ 20᱾ ᱛᱟᱦᱚᱞᱮ ᱛᱤᱱᱟᱹᱜ ᱦᱩᱭᱩᱜ ᱠᱟᱱᱟ? 2 ᱫᱩᱜᱩᱱᱮ 400᱾ ᱛᱟᱦᱚᱞᱮ V square ᱥᱚᱢᱟᱱ ᱛᱤᱱᱟᱹᱜ ᱦᱩᱭᱩᱜ ᱠᱟᱱᱟ? V square ᱥᱚᱢᱟᱱ ᱦᱩᱭᱩᱜ ᱠᱟᱱᱟ 400᱾ ᱛᱟᱦᱚᱞᱮ V ᱥᱚᱢᱟᱱ ᱛᱤᱱᱟᱹᱜ ᱦᱩᱭᱩᱜᱼᱟ? ᱨᱩᱴ ᱳᱵᱷᱟᱨ 400, ᱢᱟᱱᱮ 20 ᱢᱤᱴᱟᱨ ᱯᱟᱨ ᱥᱮᱠᱮᱱᱰ᱾ ᱛᱟᱦᱚᱞᱮ 20 ᱢᱤᱴᱟᱨ ᱯᱟᱨ ᱥᱮᱠᱮᱱᱰ ᱦᱩᱭᱩᱜᱼᱟ᱾ ᱴᱷᱤᱠ ᱜᱮᱭᱟ? ᱵᱩᱡᱷᱟᱹᱣ ᱧᱟᱢ ᱠᱟᱱᱟ? ᱦᱮᱸ ᱜᱚᱢᱠᱮ᱾ ᱟᱪᱪᱷᱟ, a truck slip off the edge and fall to the ground in 1.6 second. Which height will the edge be from the ground? ᱛᱟᱦᱚᱞᱮ ᱪᱮᱫ ᱢᱮᱱᱫᱟ ᱡᱮ ᱢᱤᱫᱴᱮᱱ ᱴᱨᱟᱠ ᱥᱞᱤᱯ ᱠᱟᱱᱟ ᱢᱤᱫᱴᱮᱱ ᱮᱡᱽ ᱠᱷᱚᱱᱟᱜ, ᱢᱟᱱᱮ ᱡᱮ ᱠᱳᱱᱳ ᱠᱚᱱᱟ ᱠᱷᱚᱱᱟᱜ, ᱢᱟᱱᱮ ᱫᱷᱟᱨ ᱠᱷᱚᱱᱟᱜ, ᱪᱮᱫ ᱢᱮᱱᱫᱟᱭ ᱡᱮ 1.6 ᱥᱮᱠᱮᱱᱰ ᱨᱮ ᱧᱩᱨᱦᱟᱣ ᱟᱠᱟᱱᱟ, ᱛᱟᱦᱚᱞᱮ ᱦᱟᱭᱤᱴ ᱛᱤᱱᱟᱹᱜ ᱛᱟᱦᱮᱸ ᱠᱟᱱᱟ? ᱛᱟᱦᱚᱞᱮ ᱯᱨᱟᱛᱷᱚᱢᱤᱠ ᱵᱮᱜᱽ U ᱥᱚᱢᱟᱱ 0 ᱢᱮᱱᱟᱜ ᱟᱠᱟᱫᱟ, T ᱥᱚᱢᱟᱱ 1.6 ᱥᱮᱠᱮᱱᱰ, G ᱨᱮᱱᱟᱜ ᱢᱟᱱ ᱮᱢ ᱢᱮᱱᱟᱜ ᱟᱠᱟᱫᱟ 10 ᱢᱤᱴᱟᱨ ᱯᱟᱨ ᱥᱮᱠᱮᱱᱰ ᱥᱠᱚᱭᱟᱨ, ᱛᱟᱦᱚᱞᱮ H ᱥᱚᱢᱟᱱ ᱛᱤᱱᱟᱹᱜ ᱦᱩᱭᱩᱜᱼᱟ? H ᱥᱚᱢᱟᱱ ᱪᱮᱫ ᱵᱚᱱ ᱵᱟᱲᱟᱭᱟ? H ᱥᱚᱢᱟᱱ ᱦᱩᱭᱩᱜ ᱠᱟᱱᱟ UT plus 1/2 GT square. ᱛᱟᱦᱚᱞᱮ ᱤᱭᱩ ᱡᱮᱦᱮᱛᱩ ᱤᱱᱤᱥᱤᱭᱟᱞ ᱵᱷᱮᱞᱳᱥᱤᱴᱤ, ᱛᱟᱦᱚᱞᱮ ᱤᱭᱩ ᱫᱚ ᱦᱩᱭᱩᱜ ᱠᱟᱱᱟ 0, ᱛᱟᱦᱚᱞᱮ 0 ᱥᱟᱶᱛᱮ ᱴᱤ ᱜᱩᱱ ᱞᱮᱠᱷᱟᱱ ᱥᱮ 0 ᱜᱮ ᱦᱩᱭᱩᱜᱼᱟ᱾ ᱛᱟᱦᱚᱞᱮ 1 ᱵᱟᱭ 2 ᱤᱱᱴᱩ ᱡᱤ ᱨᱮᱱᱟᱜ ᱢᱟᱱ ᱛᱤᱱᱟᱹᱜ ᱢᱮᱱᱟᱜ ᱟᱠᱟᱫᱟ? 10 ᱤᱱᱴᱩ ᱴᱤ ᱦᱩᱭᱩᱜ ᱠᱟᱱᱟ 1.6᱾ ᱛᱟᱦᱚᱞᱮ 2 ᱛᱮ 5 ᱫᱩᱜᱩᱱᱟ 10᱾ ᱟᱪᱪᱷᱟ, ᱱᱚᱣᱟ ᱨᱮᱱᱟᱜ ᱥᱠᱚᱭᱟᱨ ᱠᱟᱱᱟ, 1.6 ᱨᱮᱱᱟᱜ ᱥᱠᱚᱭᱟᱨ᱾ ᱛᱟᱦᱚᱞᱮ 5 ᱤᱱᱴᱩ 16 ᱨᱮᱱᱟᱜ ᱥᱠᱚᱭᱟᱨ ᱛᱤᱱᱟᱹᱜ ᱦᱩᱭᱩᱜᱼᱟ? 256᱾ ᱛᱟᱦᱚᱞᱮ ᱛᱤᱱᱟᱹᱜ ᱦᱩᱭᱩᱜ ᱠᱟᱱᱟ? 5 ᱪᱚᱠ 30, 5 ᱯᱟᱸᱪᱮ 25, 5 ᱪᱚᱠ 30, 5 ᱯᱟᱸᱪᱮ 25, 26, 27, 28, ᱟᱨ 5 ᱫᱩᱜᱩᱱᱮ 10, 11, 12, ᱫᱩᱭ ᱜᱷᱚᱨ ᱯᱚᱨᱮ ᱫᱚᱥᱚᱢᱤᱠ, ᱛᱟᱦᱚᱞᱮ 12.8 ᱢᱤᱴᱟᱨ᱾ ᱟᱪᱪᱷᱟ, ᱴᱷᱤᱠ ᱜᱮᱭᱟ, ᱛᱟᱦᱚᱞᱮ ᱟᱹᱰᱤ ᱜᱟᱱ ᱵᱚᱱ ᱠᱚᱨᱟᱣ ᱠᱮᱫᱟ᱾ ᱛᱮᱦᱮᱧ ᱫᱚ ᱱᱤᱱ ᱜᱟᱱ ᱜᱮᱵᱚᱱ ᱢᱩᱪᱟᱹᱫ ᱠᱟᱜ ᱵᱚᱱ ᱛᱟᱦᱚᱞᱮ, ᱦᱮᱸ᱾